ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱫᱤᱥᱚᱢ ᱨᱮ ᱟᱹᱰᱤ ᱜᱟᱱ ᱦᱚᱲ ᱢᱮᱱᱟᱜ ᱟᱠᱟᱫ ᱠᱚᱣᱟ᱾ ᱫᱤᱥᱚᱢ ᱨᱮ ᱦᱚᱲ ᱱᱤᱡᱮᱨᱟᱜ ᱡᱤᱣᱤ ᱠᱷᱟᱸᱰᱟᱣ ᱞᱟᱹᱜᱤᱫ ᱛᱮ ᱱᱟᱯᱟᱭ ᱱᱟᱯᱟᱭ ᱠᱟᱹᱢᱤᱭ ᱫᱟᱠᱚ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱟᱹᱫᱤᱵᱟᱹᱥᱤ ᱨᱮ ᱱᱚᱝᱠᱟᱱᱟᱜ ᱢᱤᱫᱴᱟᱝ ᱥᱟᱹᱜᱟᱹᱭ ᱢᱮᱱᱟᱜ ᱟᱠᱟᱫᱟ, ᱡᱟᱦᱟᱸ ᱛᱚᱯᱚᱞ ᱞᱮᱱᱠᱷᱟᱱ ᱦᱚᱲ ᱱᱤᱡᱮᱨᱟᱜ ᱡᱤᱭᱚᱱ ᱟᱹᱰᱤ ᱱᱟᱯᱟᱭ ᱥᱮᱫ ᱠᱚ ᱠᱷᱟᱸᱰᱟᱣᱟ᱾ ᱤᱧ ᱜᱟᱞᱢᱟᱨᱟᱜ ᱠᱟᱱᱟ ᱵᱟᱯᱞᱟ ᱨᱮᱭᱟᱜ᱾ ᱡᱟᱦᱟᱸ ᱵᱟᱯᱞᱟ ᱦᱩᱭᱩᱜ ᱠᱟᱱᱟ ᱡᱮ ᱡᱟᱦᱟᱱ ᱵᱟᱨᱭᱟ ᱡᱟᱦᱟᱸ ᱡᱮ ᱢᱟᱱᱣᱟ ᱠᱤᱱ ᱛᱟᱦᱮᱱ ᱠᱟᱱᱟ, ᱢᱤᱫᱴᱟᱝ ᱠᱚᱲᱟ ᱢᱤᱫᱴᱟᱝ ᱠᱩᱲᱤ, ᱩᱱᱠᱤᱱ ᱛᱟᱞᱟᱨᱮ ᱡᱟᱦᱟᱸ ᱥᱟᱹᱜᱟᱹᱭ ᱛᱚᱯᱚᱞᱚᱜ ᱠᱟᱱᱟ, ᱟᱨ ᱚᱱᱟ ᱫᱩᱞᱟᱹᱲ ᱥᱟᱹᱜᱟᱹᱭ ᱛᱚᱯᱚᱞ ᱠᱟᱛᱮ ᱡᱟᱦᱟᱸ ᱢᱚᱬᱮ ᱦᱚᱲ ᱛᱟᱞᱟᱨᱮ ᱡᱟᱦᱟᱸ ᱥᱟᱹᱜᱩᱱ ᱵᱟᱯᱞᱟ ᱦᱩᱭᱩᱜ ᱠᱟᱱᱟ, ᱱᱚᱣᱟ ᱵᱟᱯᱞᱟ ᱫᱚ ᱵᱟᱨ ᱢᱟᱦᱟ ᱨᱮᱭᱟᱜ ᱠᱷᱮᱞᱳᱰ ᱫᱚ ᱵᱟᱝ ᱠᱟᱱᱟ᱾ ᱱᱚᱣᱟ ᱵᱟᱯᱞᱟ ᱫᱚ ᱠᱟᱱᱟ ᱡᱟᱭᱡᱩᱜᱽ, ᱟᱭᱟᱜ ᱡᱟᱦᱟᱸ ᱛᱤᱱᱟᱹᱜ ᱡᱤᱣᱤ ᱛᱟᱦᱮᱱᱟ ᱩᱱ ᱵᱷᱳᱨ ᱱᱟᱯᱟᱭ ᱥᱟᱹᱦᱤᱡ ᱟᱭᱟᱜ ᱡᱤᱭᱚᱱ ᱠᱷᱟᱸᱰᱟᱣ ᱞᱟᱹᱜᱤᱫ ᱛᱮ, ᱟᱨ ᱩᱱᱤᱭᱟᱜ ᱠᱚᱲᱟ ᱠᱩᱲᱤ ᱩᱱᱤᱭᱟᱜ ᱥᱩᱠ ᱟᱨ ᱫᱩᱠ ᱨᱮ ᱵᱟᱱᱟ ᱦᱚᱲ ᱢᱤᱫ ᱛᱮᱠᱤᱱ ᱛᱟᱲᱟᱢᱟ᱾ ᱛᱟᱲᱟᱢ ᱦᱚᱨ ᱨᱮ ᱡᱟᱦᱟᱸ ᱞᱮᱠᱟᱱᱟᱜ ᱮᱴᱠᱮᱴᱚᱬᱮ ᱦᱩᱭᱩᱜᱼᱟ, ᱟᱨ ᱚᱱᱟ ᱮᱴᱠᱮᱴᱚᱬᱮ ᱥᱟᱱᱟᱢ ᱫᱮᱭᱟ ᱠᱟᱛᱮ ᱵᱟᱱᱟ ᱦᱚᱲ ᱢᱤᱫ ᱛᱮᱠᱤᱱ ᱛᱟᱲᱟᱢ ᱢᱟ᱾ ᱱᱚᱣᱟ ᱞᱟᱹᱜᱤᱫ ᱛᱮᱜᱮ ᱥᱟᱱᱟᱢ ᱟᱛᱳ ᱦᱚᱲ, ᱵᱟᱱᱟᱨ ᱟᱛᱳ ᱨᱮᱱ ᱢᱟᱹᱡᱷᱤ ᱵᱟᱵᱟ, ᱯᱟᱨᱟᱱᱤᱠ ᱠᱚ ᱥᱟᱱᱟᱢ ᱠᱩᱨᱩᱢᱩᱴᱩ ᱠᱟᱛᱮ ᱱᱚᱣᱟ ᱥᱟᱹᱜᱩᱱ ᱵᱟᱯᱞᱟ ᱠᱚ ᱠᱚᱨᱟᱣ ᱮᱫᱟ᱾ ᱟᱨ ᱱᱚᱣᱟ ᱥᱟᱹᱜᱩᱱ ᱵᱟᱯᱞᱟ ᱨᱮ ᱡᱟᱦᱟᱸ ᱛᱤᱱᱟᱹᱜ ᱜᱮ ᱦᱚᱲ ᱠᱚ ᱦᱤᱡᱩᱜ ᱠᱟᱱᱟ, ᱥᱟᱱᱟᱢ ᱠᱚ ᱨᱟᱹᱥᱠᱟᱹ ᱥᱟᱶᱛᱮ ᱥᱟᱱᱟᱢ ᱟᱥᱤᱥ ᱠᱚ ᱮᱢᱟ ᱠᱤᱱ ᱠᱟᱱᱟ, ᱡᱟᱛᱮ ᱩᱱᱠᱤᱱ ᱦᱚᱲ ᱱᱟᱯᱟᱭ ᱛᱮᱠᱤᱱ ᱛᱟᱦᱮᱱ ᱢᱟ᱾ ᱢᱮᱱᱠᱷᱟᱱ ᱛᱤᱦᱤᱧ ᱢᱤᱫᱴᱟᱝ ᱱᱚᱝᱠᱟᱱ ᱜᱷᱚᱴᱚᱱ ᱪᱮᱛᱟᱱ ᱨᱮ ᱫᱚᱨᱵᱟᱨ ᱥᱟᱛᱟᱢ ᱥᱟᱯᱲᱟᱣ ᱦᱩᱭ ᱠᱟᱱᱟ, ᱡᱟᱦᱟᱸ ᱧᱮᱞ ᱠᱟᱛᱮ ᱟᱯᱮᱭᱟᱜ ᱢᱚᱱᱮ ᱡᱤᱣᱤ ᱠᱚᱨᱮ ᱦᱟᱦᱟᱲᱟ ᱜᱚᱫᱚᱜᱼᱟ᱾ ᱢᱮᱱ ᱜᱟᱱᱚᱜᱼᱟ ᱡᱮ ᱛᱤᱦᱤᱧ ᱤᱧ ᱜᱟᱞᱢᱟᱨᱟᱜ ᱠᱟᱱᱟ ᱵᱤᱦᱟᱨ ᱯᱚᱱᱚᱛ ᱨᱮᱭᱟᱜ, ᱡᱟᱦᱟᱸ ᱨᱮ ᱢᱤᱫᱴᱟᱝ ᱥᱩᱱᱤᱛᱟ ᱢᱟᱨᱟᱱᱰᱤ ᱧᱩᱛᱩᱢᱟᱱ ᱢᱤᱫᱴᱟᱝ ᱛᱤᱨᱞᱟᱹ ᱢᱮᱱᱟᱭ ᱠᱟᱫᱮᱭᱟ᱾ ᱩᱱᱤ ᱱᱤᱛᱚᱜ ᱟᱡ ᱨᱮᱱ ᱡᱟᱶᱟᱭ ᱟᱜ ᱦᱟᱨᱠᱮᱛ ᱨᱮ ᱢᱮᱱᱟᱭ ᱠᱟᱫᱮᱭᱟ ᱟᱨ ᱩᱱᱤ ᱱᱤᱛᱚᱜ ᱱᱮᱭᱟᱭ ᱞᱟᱹᱜᱤᱫ ᱟᱡ ᱫᱟᱹᱵᱤ ᱨᱟᱠᱟᱵ ᱠᱟᱫᱟᱭ᱾ ᱮᱠᱟᱞ ᱡᱟᱦᱟᱸ ᱞᱮᱠᱟ ᱧᱮᱞ ᱜᱟᱱᱚᱜ ᱠᱟᱱᱟ ᱡᱮ ᱵᱤᱦᱟᱨ ᱯᱚᱱᱚᱛ ᱨᱤᱱᱤᱡ ᱡᱟᱦᱟᱸ ᱥᱩᱱᱤᱛᱟ ᱢᱟᱨᱟᱱᱰᱤ ᱢᱮᱱᱟᱭ ᱠᱟᱫᱮᱭᱟ, ᱩᱱᱤ ᱫᱟᱨᱟᱭ ᱠᱟᱱ ᱱᱚᱜᱼᱚᱭ ᱡᱮ ᱠᱤᱪᱷᱩ ᱫᱤᱱ ᱠᱷᱚᱱᱟᱜ ᱩᱱᱤᱭᱟᱜ ᱡᱤᱭᱚᱱ ᱨᱮ ᱟᱹᱰᱤ ᱜᱟᱱ ᱮᱯᱮᱨᱦᱮᱸᱰᱮᱡ ᱥᱤᱨᱡᱟᱹᱣ ᱠᱟᱱᱟ᱾ ᱟᱨ ᱩᱱᱤ 20 ᱡᱟᱱᱩᱣᱟᱨᱤ 2017 ᱨᱮ ᱟᱡ ᱵᱟᱯᱞᱟ ᱞᱮᱱᱟᱭ᱾ ᱩᱱᱤᱭᱟᱜ ᱧᱩᱛᱩᱢ ᱦᱩᱭᱩᱜ ᱠᱟᱱᱟ ᱫᱤᱱᱮᱥ ᱢᱩᱨᱢᱩ, ᱡᱟᱦᱟᱸᱭ ᱫᱚ ᱱᱤᱛ CRPF ᱨᱮ ᱢᱮᱱᱟᱭ ᱠᱟᱫᱮᱭᱟ᱾ ᱟᱨ ᱩᱱᱤ ᱵᱟᱯᱞᱟ ᱠᱟᱛᱮ ᱡᱟᱛᱮ ᱟᱹᱠᱤᱱᱟᱜ ᱡᱤᱭᱚᱱ ᱱᱟᱯᱟᱭ ᱥᱟᱺᱦᱤᱡ ᱠᱤᱱ ᱠᱷᱟᱸᱰᱟᱣ ᱢᱟ, ᱚᱱᱟ ᱞᱟᱹᱜᱤᱫ ᱛᱮ ᱵᱟᱱᱟ ᱦᱚᱲ ᱟᱹᱰᱤ ᱱᱟᱯᱟᱭ ᱥᱟᱺᱦᱤᱡ ᱛᱮ ᱟᱹᱠᱤᱱᱟᱜ ᱱᱚᱣᱟ ᱥᱟᱹᱜᱟᱹᱭ ᱨᱮᱠᱤᱱ ᱛᱚᱯᱚᱞ ᱞᱮᱱᱟ᱾ ᱢᱮᱱᱠᱷᱟᱱ ᱱᱤᱛᱚᱜ ᱧᱮᱞ ᱧᱟᱢᱚᱜ ᱠᱟᱱᱟ ᱡᱮ ᱱᱚᱣᱟ ᱥᱟᱹᱜᱟᱹᱭ ᱨᱮ ᱱᱤᱛᱚᱜ ᱟᱹᱰᱤ ᱜᱟᱱ ᱮᱯᱮᱨᱦᱮᱸᱰᱮᱡ ᱥᱤᱨᱡᱟᱹᱣ ᱠᱟᱱᱟ᱾ ᱟᱨ ᱱᱚᱣᱟ ᱵᱟᱵᱚᱛ ᱛᱮᱜᱮ ᱢᱤᱫᱴᱟᱝ ᱵᱟᱭᱤᱴ ᱵᱚᱱ ᱧᱮᱞ ᱞᱮᱜᱮ᱾ और मैं इस समय अपने ससुराल में हूँ। ससुराल में ही आपके सामने में हूँ। मेरे पति का नाम दिनेश कुमार मुर्मू है। जो सीआरपीएफ का जवान है, और मेरी तीन बेटी है, गुड्डी, खुशी, रूही। मेरा पति सीआरपीएफ का जवान होते हुए आज वो दूसरी शादी करके रखा है, जो कि मेरी तीन बेटी है, इस वजह से। उसे बेटा की चाह थी, वो एक अकेला बेटा, इस वजह से उसने मुझे धक्के मार के घर से बाहर निकाल दिया। कहा कि तुम्हारी तीन बेटी है, मैं तुम्हें नहीं रखूँगा, मुझे दूसरी शादी करनी है, जो कि मुझे बेटा चाहिए। इस वजह से उसने मुझे धक्के मार के बाहर निकाला, दूसरी शादी करी और उससे भी एक उसकी बच्ची है, उसको भी इसी घर में ही रखा हुआ है। और उस दूसरी शादी का मेरे ससुराल वाले, ये गांव वाले भरपूर सपोर्ट कर रहे हैं, पूरा उसका सहयोग कर रहे हैं, जिसको वो मान्यता दे रहे हैं कि वो दूसरी शादी किया, ठीक है। वो भी मुझसे तलाक लिए बगैर, ना उसने मुझसे तलाक लिया है, ना इस गांव समाज में मेरी शादी इसी गांव समाज वाले लोग कराए थे। बाकायदा अच्छे से देख सुन करके अच्छे से मुझे इस गांव में शादी करके लाया गया। अभी दूसरी शादी जो इसने किया है, वो भी इस गांव वाले ही कराने वाले हैं दूसरी शादी को। और इसमें इस गांव के कुछ लोग जो हैं, जो इस चीज़ को और ज़्यादा बढ़ावा देते हैं, जिसमें उनका नाम है छोटे लाल हो गए, देवना जो मेरे देवर हैं, सोने लाल मेरे जेठ हैं, मोहन देव, सुदर्शन, और इन सब का और भी ज़्यादा सहयोग करते हैं हमारे यहाँ के सरपंच, जो हमारे इस बीच में यहाँ पे रहने के बावजूद भी बहुत सारी तकलीफ़ें जो मुझे होती थी, उसको मैंने सरपंच जी को खबर भी करती थी कि सरपंच जी, मेरे साथ परेशानी ऐसे ऐसे। कई बार हमारे यहाँ पंचायती भी हुआ, मम्मी पापा के साथ भी हुआ। वो हमारे यहाँ पंचायती करवाते थे, पर हमारे मम्मी पापा से पैसे की मांग करते थे कि आप हमें 4000, 5000 रुपये दीजिए, हम आपके पक्ष में बोलेंगे, सब आप ही की तरफ से अच्छा से होगा। तो हमारे मम्मी पापा जो भी हैं, कहते, "ठीक है, हमारा जो भी है, मेरी बच्ची का न्याय कर दीजिए, वो अपने घर पे रहे सुख शांति से, उसे तकलीफ़ ना हो।" हमारे यहाँ से भी लेते थे और यहाँ भी आता था दिनेश, जो उनको बोलता था, क्या बोलता था, उनको अलग साइड में लेके जाएगा, क्या खिलाएगा, पिलाएगा, कुछ करेगा, जो भी है, फिर उनकी बोली बदल जाती थी। फिर वो उनके पक्ष में होकर के बोलने लगते थे। इस तरह से एक बार नहीं, कई बार हुआ, कई बार, जो हर गलती को देख के भी नकार देते थे, किसी चीज़ को नहीं मानते थे। हर बात पे मुझे ही दोषी ठहराया जाता था, हर बात में मुझे ही दोषी ठहराया जाता था। यहाँ आने के बाद हम अपने घर में आते हैं तो लोग, पूरे गांव के लोग जुट जाते हैं, सारे सब कोई जुट जाते हैं। सरपंच जी आते हैं, वो मुझसे उल्टा सीधा अपशब्द बात करते हैं, जबकि वो बुजुर्ग हैं, पिता समान हैं, वो मुझसे अभद्र बातें करते हैं, बोलते हैं, पति पत्नी के संबंध को लेकर के छेड़ देते हैं मुझसे, जो बोला नहीं जा सकता इस समय, हम जो बोल नहीं सकते हैं। और इन सब में वो मुझे भरपूर विरोध करते हैं कि जो तुम्हें अब नहीं रखेगा, अब जो इसको दूसरा शादी कर लिया है, तुम जहाँ से आई हो वहीं जाओ। सरपंच जी हमारे कहते हैं कि, सरपंच जी का कहना है हमारे, तुम यहाँ जो तुम तीन बेटी लेकर आई हो, रह रही हो, अब यहाँ से तुम्हारा कुछ नहीं होने वाला है, अब तुम जहाँ हो वहीं जाओ। अब मेरा कहना है कि मेरा दूसरा शादी कर लिए, कम से कम मुझे मेरा हक दे दो, मुझे भी तो घर चाहिए रहने के लिए। कुछ नहीं, ये गांव वाले कुछ नहीं करने के लिए तैयार हैं इस चीज़ को लेकर के सब कुछ। मुझे इंसाफ, न्याय चाहिए। मैं किसके पास जाऊं, किसके द्वार खटखटाऊं? अब आप ही लोग बताइए, मैं कहाँ जाऊं? अभी कुछ समय पहले ही हमारे यहाँ आए, मुझे जबरन धक्के मार के घर से निकाला जाता है कि नहीं है, दिनेश नहीं है, तुम यहाँ से निकलो, यहाँ से जाओ, तुम यहाँ रह नहीं सकती हो, इस तरह से। आज इस समय मैं अपने ससुराल में हूँ, मुझे कुछ भी होता है, किसी तरह का दुख, तकलीफ, परेशानी, कुछ भी होता है, मेरे साथ अभद्र व्यवहार भी, कुछ भी होता है, उसके जिम्मेदार छोटेलाल, देवना, मोहनदेव, सुदर्शन, सोनेलाल, ये सारे सब कोई उसके जिम्मेदार होंगे। और इन लोगों को, ये सारे सब दिनेश के इशारे पे चलते हैं। जैसा जैसा दिनेश इनको बोलता है, वैसा वैसा ये सब काम करते हैं। और मैं यहाँ के जो सरपंच हैं, उनका, वो भी दिनेश का हर एक काम संभालता है, थाना, पुलिस, हर तरह का सारा मैटर उसका संभालता है। दिनेश मेंटेन करता है यहाँ के सरपंच को, और सरपंच उनका सारा काम मेंटेन करता है। दिनेश का थाना, पुलिस, यहाँ के गांव, समाज को, सब चीज़ को वो लेके संभाल लेता है। कि तुम कहीं भी रहो, मैं तुम्हारा यहाँ सारा काम संभालूंगा, तुम्हें टेंशन लेने की ज़रूरत नहीं है। अब मैं कहाँ जाऊँ, आप ही बताइए ना। मैं तो यहाँ अपने बच्चों के साथ अकेली हूँ, मैं और मेरी तीन बेटी। मेरे साथ यहाँ कोई नहीं है, मेरे सपोर्ट में कोई नहीं है। और यहाँ पूरा गांव समाज एक तरफ, सरपंच एक तरफ, दिनेश एक तरफ, हम अकेले एक तरफ। मुझे न्याय चाहिए। मैं आप लोगों से गुजारिश करती हूँ, विनती करती हूँ कि मुझे कम से कम आप लोग न्याय दिलवाइए। मैं कहाँ जाऊँ? मैं तकलीफ़ में हूँ। मेरे तीन तीन बच्चे हैं, उनकी पढ़ाई लिखाई छूटी हुई है, उनकी सारा सब कुछ मेंटेन छूटा हुआ है। इस समय मैं अपने मम्मी पापा के यहाँ रह रही हूँ, वही मेरी देख रेख, सारा सब कुछ बच्चे की परवरिश कर रहे हैं। पर कब तक? आज मैं यहाँ अपने ससुराल में आई हुई हूँ, यहाँ भी आते हैं, मुझे हर हमेशा मार के निकालने की बात कही जाती है, अभद्र बातें बोली जाती है। बहुत सारे लोग हैं जो यहाँ तुरंत जुटते हैं, धक्के मार के निकालने की कोशिश करते हैं कि तुम यहाँ से जाओ, तुम्हारे यहाँ कुछ नहीं होने वाला है। अब मुझे हर एक समय, हर एक घड़ी मुझे और मेरे बच्चों को अपने जान का डर बना हुआ रहता है कि मैं कब क्या हो जाए, कहाँ नहीं जा सकता। और यहाँ की सरसी थाना, यहाँ की पुलिस भी नहीं सुनती है। मैं भी यहाँ से भी कई बार उनको मैंने कॉल किया है, पर अपनी परेशानी बताई है कि आप आइए, यहाँ लोग जुटे हैं, गांव आंगन में आ रखे हैं, कब मेरे साथ क्या हो जाए, कब किस तरह की मारपीट करेंगे ये लोग मेरे साथ, कहना मुश्किल है। वो घटना का मुआवजा करने के लिए भी तक नहीं आते थे, देखने के लिए भी नहीं आते थे कि यहाँ क्या हो रहा है, कुछ नहीं। मुझे यहाँ की सरसी थाना पुलिस से भी कोई उम्मीद नहीं है। अब मेरी आस उम्मीद अब आप ही लोग हैं, अब आप ही लोग मेरी सहायता करिए, मुझे न्याय दिलवाइए। ᱧᱮᱞ ᱠᱮᱜᱼᱟ ᱵᱚᱱ ᱥᱮ ᱥᱩᱱᱤᱛᱟ ᱢᱟᱨᱟᱱᱰᱤᱭᱟᱜ ᱡᱟᱦᱟᱸ ᱞᱮᱠᱟᱱᱟᱜ ᱮᱴᱠᱮᱴᱚᱬᱮ ᱥᱟᱢᱟᱝ ᱨᱮ ᱥᱚᱫᱚᱨ ᱠᱟᱱᱟ, ᱢᱮᱱ ᱜᱟᱱᱚᱜᱼᱟ ᱡᱮ ᱩᱱᱤᱭᱟᱜ ᱢᱮᱱ ᱚᱡᱮ ᱫᱚ ᱱᱚᱣᱟ ᱦᱩᱭᱩᱜ ᱠᱟᱱᱟ, ᱡᱟᱦᱟᱸ ᱮᱯᱮᱨᱦᱮᱸᱰᱮᱡ ᱫᱚ ᱥᱤᱨᱡᱟᱹᱣ ᱠᱟᱱᱟ, ᱱᱚᱣᱟ ᱞᱟᱹᱜᱤᱫ ᱛᱮ ᱟᱡ ᱯᱮᱭᱟ ᱠᱩᱲᱤ ᱜᱤᱫᱽᱨᱟᱹ ᱡᱟᱱᱟᱢ ᱠᱟᱜ ᱠᱚᱣᱟᱭ, ᱱᱚᱣᱟ ᱞᱟᱹᱜᱤᱫ ᱛᱮ ᱟᱡ ᱡᱟᱢᱟᱭ ᱵᱟᱝ ᱫᱚᱦᱚᱭᱮᱫᱮ ᱠᱟᱱᱟᱭ᱾ ᱢᱮᱱᱠᱷᱟᱱ ᱱᱚᱣᱟ ᱡᱟᱦᱟᱸ ᱢᱮᱱᱴᱟᱞᱤᱴᱤ ᱢᱮᱱᱟᱜ ᱠᱟᱫᱟ, ᱱᱚᱣᱟ ᱡᱚ ᱦᱩᱫᱤᱥ ᱢᱮᱱᱟᱜ ᱠᱟᱫᱟ, ᱪᱮᱫ ᱱᱟᱦᱟᱜ ᱡᱩᱜᱽ ᱨᱮᱦᱚᱸ ᱧᱮᱞ ᱧᱟᱢᱚᱜ ᱠᱟᱱᱟ? ᱪᱮᱫᱟᱜ ᱧᱮᱞ ᱧᱟᱢᱚᱜ ᱠᱟᱱᱟ? ᱪᱮᱫᱟᱜ ᱥᱩᱱᱤᱛᱟ ᱞᱮᱠᱟᱱ ᱟᱨᱦᱚᱸ ᱛᱤᱱᱟᱹᱜ ᱜᱟᱱ ᱥᱩᱱᱤᱛᱟ ᱢᱮᱱᱟᱜ ᱠᱟᱜ ᱠᱚᱣᱟ, ᱡᱟᱦᱟᱸᱭ ᱫᱚ ᱱᱤᱡᱮᱨᱟᱜ ᱡᱟᱶᱟᱭᱟᱜ ᱡᱟᱦᱟᱸ ᱦᱟᱛᱠᱮᱛ ᱠᱷᱟᱹᱛᱤᱨ ᱛᱮ ᱛᱤᱦᱤᱧ ᱦᱟᱞᱮ ᱰᱟᱞᱮ ᱨᱮ ᱢᱮᱱᱟᱜ ᱠᱟᱜ ᱠᱚᱣᱟ? ᱱᱚᱣᱟ ᱤᱫᱤ ᱠᱟᱛᱮ ᱱᱤᱛᱚᱜ ᱜᱟᱞᱢᱟᱨᱟᱣ ᱫᱚ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱟᱨ ᱛᱤᱦᱤᱧ ᱤᱧ ᱥᱟᱶᱛᱮ ᱥᱩᱱᱤᱛᱟ ᱢᱟᱨᱟᱱᱰᱤ ᱥᱟᱶᱛᱮ ᱟᱨᱦᱚᱸ ᱟᱭᱢᱟ ᱦᱚᱲ ᱠᱚ ᱡᱩᱲᱟᱹᱜᱼᱟ ᱟᱨ ᱱᱚᱣᱟ ᱥᱟᱶᱛᱮ ᱵᱚᱱ ᱜᱟᱯᱟᱞ ᱢᱟᱨᱟᱣᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱵᱤᱦᱟᱨ ᱯᱩᱨᱱᱤᱭᱟ ᱨᱮᱭᱟᱜ, ᱡᱟᱦᱟᱸ ᱨᱮ ᱥᱩᱱᱤᱛᱟ ᱢᱟᱨᱟᱱᱰᱤ ᱟᱡ ᱡᱟᱶᱟᱭᱟᱜ ᱦᱟᱨᱠᱮᱛ ᱛᱮ ᱱᱤᱛᱚᱜ ᱟᱡ ᱟᱹᱰᱤ ᱮᱴᱠᱮᱴᱚᱬᱮ ᱨᱮ ᱢᱮᱱᱟᱭ ᱠᱟᱫᱮᱭᱟ᱾ ᱢᱮᱱ ᱜᱟᱱᱚᱜᱼᱟ ᱡᱮ ᱛᱤᱦᱤᱧ ᱩᱱᱤ ᱟᱛᱳ ᱢᱚᱬᱮ ᱦᱚᱲ ᱥᱟᱶᱛᱮ ᱛᱷᱟᱱᱟ ᱯᱩᱞᱤᱥ ᱨᱮᱦᱚᱸ ᱪᱟᱞᱟᱣ ᱠᱟᱛᱮ ᱱᱚᱣᱟᱭ ᱟᱨᱫᱟᱥ ᱠᱟᱱᱟ ᱡᱮ ᱡᱟᱦᱟᱸᱭ ᱱᱤᱛᱚᱜ ᱟᱡ ᱡᱟᱶᱟᱭ ᱢᱮᱱᱟᱭ ᱠᱟᱫᱮᱭᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱫᱤᱱᱮᱥ ᱢᱩᱨᱢᱩ, ᱡᱟᱦᱟᱸᱭ ᱱᱤᱛᱚᱜ CRPF ᱨᱮ ᱢᱮᱱᱟᱭ ᱠᱟᱫᱮᱭᱟ, ᱢᱮᱱᱠᱷᱟᱱ ᱩᱱᱤ ᱱᱤᱛᱚᱜ ᱟᱡ ᱵᱟᱭ ᱟᱯᱱᱟᱨ ᱤᱫᱤ ᱠᱟᱱᱟ᱾ ᱢᱮᱱ ᱜᱟᱱᱚᱜᱼᱟ ᱡᱮ 20 ᱡᱟᱱᱩᱣᱟᱨᱤ 2017 ᱨᱮ ᱟᱹᱠᱤᱱ ᱠᱤᱱ ᱢᱤᱫ ᱞᱮᱱᱟ ᱠᱤᱱ, ᱢᱮᱱᱫᱚ ᱟᱹᱠᱤᱱ ᱛᱟᱞᱟᱨᱮ ᱫᱩᱞᱟᱹᱲ ᱥᱟᱹᱜᱟᱹᱭ, ᱢᱮᱱᱫᱚ ᱟᱹᱠᱤᱱ ᱠᱤᱱ ᱵᱟᱹᱦᱩ ᱡᱟᱶᱟᱭ ᱞᱮᱱᱟ, ᱚᱱᱟ ᱦᱚᱸ ᱛᱟᱞᱟ ᱢᱚᱬᱮ ᱦᱚᱲ ᱥᱟᱢᱟᱝ ᱨᱮ᱾ ᱟᱨ ᱢᱮᱱ ᱜᱟᱱᱚᱜᱼᱟ ᱡᱮ ᱱᱚᱣᱟ ᱡᱟᱦᱟᱸ ᱥᱟᱨ ᱥᱟᱹᱜᱩᱱ ᱵᱟᱯᱞᱟ ᱦᱩᱭ ᱠᱟᱱ ᱛᱟᱦᱮᱱᱟ, ᱱᱚᱣᱟ ᱵᱟᱯᱞᱟ ᱨᱮ ᱵᱟᱱᱟ ᱦᱚᱲᱟᱜ ᱜᱮ ᱟᱹᱰᱤ ᱱᱟᱯᱟᱭ ᱨᱟᱹᱡᱤ ᱟᱨ ᱵᱟᱝ ᱠᱷᱩᱥᱤ ᱛᱟᱦᱮᱸ ᱠᱟᱱᱟ᱾ ᱱᱩᱠᱤᱱᱟᱜ ᱡᱟᱦᱟᱸ ᱚᱱᱛᱚᱨ ᱢᱚᱱᱮ ᱢᱤᱞᱟᱹᱣ ᱮᱱᱟ, ᱢᱤᱞᱟᱹᱣ ᱠᱟᱛᱮ ᱱᱤᱛᱚᱜ ᱧᱮᱞ ᱧᱟᱢᱚᱜ ᱠᱟᱱᱟ ᱡᱮ ᱱᱩᱠᱤᱱᱟᱜ ᱛᱟᱞᱟᱨᱮ ᱮᱯᱮᱨᱦᱮᱸᱰᱮᱡ ᱥᱤᱨᱡᱟᱹᱣ ᱠᱟᱱᱟ᱾ ᱟᱨ ᱱᱤᱛᱚᱜ ᱥᱩᱱᱤᱛᱟ ᱢᱟᱨᱟᱱᱰᱤ ᱱᱤᱛᱚᱜ ᱱᱮᱭᱟᱭ ᱧᱟᱢ ᱞᱟᱹᱜᱤᱫ ᱛᱮ ᱦᱟᱱᱟ ᱫᱩᱣᱟᱹᱨ ᱱᱚᱣᱟ ᱫᱩᱣᱟᱹᱨᱚᱜ ᱠᱟᱱᱟᱭ᱾ ᱢᱮᱱ ᱜᱟᱱᱚᱜᱼᱟ ᱛᱤᱦᱤᱧ ᱩᱱᱤᱭᱟᱜ ᱱᱚᱣᱟ ᱵᱤᱪᱟᱹᱨ ᱟᱡ ᱱᱟᱯᱟᱭ ᱥᱟᱹᱦᱤᱡ ᱛᱮ ᱵᱟᱭ ᱧᱟᱢᱮᱫ ᱠᱟᱱᱟ᱾ ᱢᱮᱱ ᱜᱟᱱᱚᱜᱼᱟ ᱡᱮ ᱛᱤᱦᱤᱧ ᱫᱤᱱᱮᱥ ᱢᱩᱨᱢᱩ ᱡᱟᱦᱟᱸᱭ ᱢᱮᱱᱟᱭ ᱠᱟᱫᱮᱭᱟ, ᱩᱱᱤ ᱱᱤᱛᱚᱜ ᱟᱡ ᱢᱤᱫᱴᱟᱝ ᱪᱷᱩᱴᱠᱤ ᱟᱹᱜᱩ ᱠᱟᱫᱮᱭᱟ, ᱢᱮᱱᱫᱚ ᱦᱤᱨᱟᱹᱢ ᱠᱟᱫᱮᱭᱟᱭ᱾ ᱟᱨ ᱱᱤᱛᱚᱜ ᱡᱟᱦᱟᱸ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ, ᱱᱚᱣᱟ ᱪᱤᱛᱟᱹᱨ ᱨᱮ ᱟᱹᱰᱤᱜᱟᱱ ᱠᱩᱠᱞᱤ ᱨᱟᱠᱟᱵᱚᱜ ᱠᱟᱱᱟ ᱡᱮ ᱪᱮᱫ ᱱᱤᱛ ᱡᱟᱦᱟᱸ ᱞᱮᱠᱟ ᱩᱱᱠᱤᱱᱟᱜ ᱡᱟᱦᱟᱸ ᱥᱟᱨ ᱥᱟᱹᱜᱩᱱ ᱵᱟᱯᱞᱟ ᱱᱟᱯᱟᱭ ᱥᱟᱹᱦᱤᱡ ᱦᱩᱭ ᱠᱟᱱᱟ, ᱟᱨ ᱱᱤᱛᱚᱜ ᱩᱱᱠᱩ ᱜᱮ ᱛᱟᱞᱟ ᱢᱟᱹᱡᱷᱤ ᱦᱟᱲᱟᱢ ᱠᱚ ᱱᱤᱛᱚᱜ ᱩᱱᱠᱩ ᱜᱮ ᱵᱟᱝ ᱠᱚ ᱟᱯᱱᱟᱨ ᱫᱮ ᱠᱟᱱᱟ ᱥᱩᱱᱤᱛᱟ ᱢᱟᱨᱟᱱᱰᱤ᱾ ᱱᱚᱣᱟ ᱵᱟᱵᱚᱛ ᱛᱮᱜᱮ ᱜᱟᱞᱢᱟᱨᱟᱣ ᱦᱩᱭᱩᱜ ᱠᱟᱱᱟ ᱟᱨ ᱤᱧ ᱥᱟᱶᱛᱮ ᱱᱤᱛ ᱡᱚᱯᱲᱟᱣ ᱢᱮᱱᱟᱭ ᱠᱟᱫᱮᱭᱟ ᱡᱟᱢᱥᱮᱫᱽᱯᱩᱨ ᱠᱷᱚᱱᱟᱜ ᱥᱟᱶᱛᱟ ᱥᱩᱥᱟᱹᱨᱤᱭᱟᱹ ᱯᱷᱟᱹᱠᱤᱨ ᱪᱚᱸᱫᱽᱨᱚ ᱢᱟᱹᱡᱷᱤ ᱜᱚᱢᱠᱮ᱾ ᱜᱚᱢᱠᱮ, ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ ᱜᱚᱢᱠᱮ᱾ ᱦᱳᱭ, ᱤᱧ ᱜᱮ ᱫᱚᱞᱢᱟ ᱵᱩᱨᱩ ᱡᱟᱯᱟᱜ ᱟᱥᱨᱚᱢ ᱡᱟᱢᱥᱮᱫᱽᱯᱩᱨ ᱠᱷᱚᱱ᱾ ᱮᱠᱟᱞ᱾ ᱱᱚᱣᱟ ᱡᱟᱦᱟᱸ ᱠᱚ ᱟᱸᱡᱚᱢᱮᱭᱟ, ᱨᱟᱲᱟᱭᱮᱫᱼᱟ ᱠᱚ, ᱡᱚᱛᱚ ᱠᱚ ᱤᱧᱟᱹᱜ ᱡᱚᱦᱟᱨ᱾ ᱮᱠᱟᱞ ᱥᱟᱹᱨᱤ ᱠᱟᱛᱷᱟ᱾ ᱟᱨ ᱱᱤᱛᱚᱜ ᱡᱚᱦᱟᱨ ᱜᱮ ᱜᱚᱢᱠᱮ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱮᱯᱮᱨᱦᱮᱸᱰᱮᱡ ᱧᱮᱞ ᱧᱟᱢᱚᱜ ᱠᱟᱱᱟ ᱥᱩᱱᱤᱛᱟ ᱢᱟᱨᱟᱱᱰᱤ ᱤᱫᱤ ᱠᱟᱛᱮ, ᱥᱟᱶᱛᱮ ᱱᱚᱝᱠᱟᱱᱟᱜ ᱮᱯᱮᱨᱦᱮᱸᱰᱮᱡ ᱥᱟᱶᱛᱮ ᱟᱨᱦᱚᱸ ᱧᱮᱞ ᱧᱟᱢᱚᱜ ᱠᱟᱱᱟ, ᱡᱟᱦᱟᱸ ᱨᱮ ᱧᱮᱞ ᱧᱟᱢᱚᱜ ᱠᱟᱱᱟ ᱡᱮ ᱱᱚᱝᱠᱟᱱᱟᱜ ᱦᱩᱰᱤᱧ ᱦᱩᱰᱤᱧ ᱵᱮᱯᱟᱨ ᱤᱫᱤ ᱠᱟᱛᱮ ᱢᱟᱨᱟᱝ ᱢᱟᱨᱟᱝ ᱵᱤᱵᱟᱹᱫ ᱥᱤᱨᱡᱟᱹᱜ ᱠᱟᱱᱟ ᱢᱤᱫᱴᱟᱝ ᱜᱷᱟᱨᱚᱸᱡᱽ ᱨᱮ᱾ ᱱᱚᱣᱟ ᱡᱟᱦᱟᱸ ᱮᱯᱮᱨᱦᱮᱸᱰᱮᱡ ᱥᱤᱨᱡᱟᱹᱣ ᱠᱟᱱᱟ, ᱱᱚᱣᱟ ᱮᱯᱮᱨᱦᱮᱸᱰᱮᱡ ᱢᱤᱫᱴᱟᱝ ᱜᱷᱟᱨᱚᱸᱡᱽ ᱫᱚ ᱵᱟᱝ, ᱟᱨᱦᱚᱸ ᱱᱚᱝᱠᱟᱱᱟᱜ ᱟᱹᱰᱤᱜᱟᱱ ᱜᱷᱟᱨᱚᱸᱡᱽ ᱢᱮᱱᱟᱜ ᱠᱟᱫᱟ ᱡᱟᱦᱟᱸ ᱨᱮ ᱱᱚᱝᱠᱟᱱᱟᱜ ᱜᱷᱚᱴᱚᱱᱟ ᱧᱮᱞ ᱧᱟᱢᱚᱜ ᱠᱟᱱᱟ᱾ ᱢᱮᱱ ᱜᱟᱱᱚᱜᱼᱟ, ᱡᱩᱫᱤ ᱱᱚᱝᱠᱟᱱᱟᱜ ᱪᱤᱛᱟᱹᱨ ᱡᱩᱫᱤ ᱵᱟᱨ ᱵᱟᱨ ᱧᱮᱞ ᱧᱟᱢᱚᱜᱼᱟ, ᱛᱚ ᱪᱮᱫ ᱫᱟᱨᱟᱭ ᱠᱟᱱ ᱫᱤᱱ ᱨᱮ ᱥᱟᱶᱛᱟ ᱨᱮᱭᱟᱜ ᱩᱯᱨᱩᱢ ᱪᱮᱫ ᱱᱟᱯᱟᱭ ᱛᱟᱦᱮᱸ ᱫᱟᱲᱮᱭᱟᱜᱼᱟ ᱜᱚᱢᱠᱮ? ᱜᱚᱢᱠᱮ, ᱡᱚᱦᱟᱨ᱾ ᱡᱚᱦᱟᱨ ᱜᱮ᱾ ᱛᱚ ᱡᱟᱦᱟᱸ ᱱᱚᱜᱼᱚᱭ ᱥᱩᱢᱤᱛᱨᱟ ᱢᱟᱨᱟᱱᱰᱤᱭᱟᱜ ᱤᱫᱤ ᱠᱟᱛᱮ ᱡᱟᱦᱟᱸ ᱵᱟᱲᱟᱭᱮᱱᱟ, ᱛᱚ ᱱᱚᱣᱟ ᱱᱚᱣᱟ ᱨᱮ ᱡᱩᱫᱤ ᱵᱤᱪᱟᱹᱨ ᱠᱟᱛᱮ ᱧᱮᱞᱟ, ᱱᱚᱣᱟ ᱢᱟ ᱦᱩᱭ ᱜᱮ ᱵᱟᱝ ᱦᱩᱭ ᱩᱪᱤᱛ ᱠᱟᱱᱟ ᱱᱚᱝᱠᱟᱱᱟᱜ ᱜᱷᱚᱴᱚᱱᱟ ᱫᱚ᱾ ᱟᱫᱚ ᱮᱱᱦᱚᱸ ᱱᱚᱜᱼᱚᱭ ᱡᱮ ᱵᱟᱱᱟᱨ ᱯᱟᱦᱴᱟ ᱨᱤᱱᱤᱡ ᱟᱹᱛᱩ ᱢᱚᱬᱮ ᱦᱚᱲ ᱫᱩᱲᱩᱵ ᱠᱟᱛᱮ ᱡᱟᱦᱟᱸ ᱜᱟᱞᱢᱟᱨᱟᱣ ᱠᱟᱛᱮ ᱡᱟᱦᱟᱸ ᱵᱟᱯᱞᱟ ᱥᱟᱹᱜᱩᱱ ᱟᱠᱟᱱᱟ, ᱟᱨ ᱚᱱᱟ ᱥᱟᱹᱜᱩᱱ ᱛᱟᱞᱟᱨᱮ ᱛᱮᱦᱮᱧ ᱱᱚᱝᱠᱟᱱ ᱢᱤᱫᱴᱟᱝ ᱟᱱᱟᱴ ᱦᱤᱡᱩᱜ ᱠᱟᱱᱟ, ᱱᱚᱣᱟ ᱫᱚ ᱵᱟᱝ ᱦᱩᱭ ᱫᱚᱨᱠᱟᱨ ᱠᱟᱱᱟ᱾ ᱵᱟᱠᱤ ᱪᱮᱫᱟᱜ ᱦᱤᱡᱩᱜ ᱠᱟᱱᱟ ᱟᱨ ᱪᱮᱫ ᱞᱮᱠᱟᱨᱮ ᱱᱚᱣᱟ ᱱᱤᱛᱚᱝ ᱫᱷᱟᱹᱵᱤᱡ ᱱᱚᱣᱟ ᱟᱱᱟᱴ ᱛᱮᱫ ᱠᱚ ᱟᱠᱚ ᱛᱟᱞᱟᱨᱮ ᱦᱮᱡ ᱮᱱᱟ, ᱱᱚᱣᱟ ᱴᱷᱤᱠ ᱫᱷᱟᱨᱟ ᱦᱟᱸᱜ ᱵᱟᱝ ᱵᱩᱡᱷᱟᱹᱜ ᱠᱟᱱᱟ᱾ ᱜᱚᱢᱠᱮ, ᱢᱟᱱᱮ ᱵᱟᱝ ᱵᱩᱡᱷᱟᱹᱜ ᱨᱮᱱᱟᱜ ᱜᱚᱢᱠᱮ ᱠᱟᱨᱚᱱ ᱫᱚ ᱱᱚᱣᱟ ᱟᱱᱟᱴ ᱫᱚ ᱱᱚᱣᱟ ᱞᱟᱹᱜᱤᱫ ᱮᱯᱮᱨᱦᱮᱸᱰᱮᱡ ᱫᱚ ᱮᱛᱚᱦᱚᱵ ᱠᱟᱱᱟ ᱡᱮ ᱥᱩᱱᱤᱛᱟ ᱢᱟᱨᱟᱱᱰᱤ ᱱᱤᱛᱚᱜ ᱯᱮᱭᱟ ᱠᱩᱲᱤ ᱜᱤᱫᱽᱨᱟᱹ ᱡᱟᱱᱟᱢ ᱠᱮᱫ ᱠᱤᱱᱟᱭ᱾ ᱯᱮᱭᱟ ᱠᱩᱲᱤ ᱜᱤᱫᱽᱨᱟᱹ ᱡᱟᱱᱟᱢ ᱛᱟᱭᱚᱢ ᱱᱤᱛᱚᱜ ᱟᱡ ᱡᱟᱢᱟᱭ ᱟᱹᱲᱤᱥᱟᱭ ᱠᱟᱱᱟᱭ᱾ ᱢᱮᱱᱫᱚ ᱟᱭᱟᱜ ᱡᱟᱦᱟᱸ ᱞᱮᱠᱟ ᱵᱟᱲᱟᱭᱚᱜ ᱠᱟᱱᱟ, ᱟᱭᱟᱜ ᱥᱩᱱᱤᱛᱟ ᱢᱟᱨᱟᱱᱰᱤᱭᱟᱜ ᱡᱟᱦᱟᱸ ᱞᱮᱠᱟ ᱠᱟᱛᱷᱟ ᱫᱚ ᱵᱟᱲᱟᱭᱚᱜ ᱠᱟᱱᱟ ᱡᱮ ᱟᱡ ᱫᱚ, ᱟᱡ ᱡᱟᱢᱟᱭ ᱫᱚᱭ ᱢᱮᱱᱮᱫ ᱠᱟᱱᱟ ᱡᱮ ᱤᱧ ᱫᱚ ᱠᱚᱲᱟ ᱪᱟᱹᱭ᱾ ᱢᱮᱱ ᱜᱟᱱᱚᱜᱼᱟ, ᱱᱩᱱᱟᱹᱜ ᱦᱩᱰᱤᱧ ᱦᱩᱫᱤᱥᱟᱱ ᱦᱚᱲ ᱠᱚ ᱪᱮᱫ ᱞᱮᱠᱟᱛᱮ ᱥᱚᱝᱥᱟᱨ ᱠᱚ ᱪᱟᱹᱞᱩᱭᱟ ᱟᱨ ᱪᱤᱠᱟᱹᱛᱮ ᱥᱟᱶᱛᱟ ᱨᱮᱭᱟᱜ ᱧᱩᱛᱩᱢ ᱢᱟᱲᱟᱝ ᱥᱮᱫ ᱠᱚ ᱤᱫᱤᱭᱟ? ᱜᱚᱢᱠᱮ᱾ ᱦᱳᱭ, ᱚᱱᱟᱜᱤᱧ ᱢᱮᱱᱮᱫᱼᱟ, ᱡᱟᱦᱟᱸ ᱞᱮᱠᱟ ᱱᱚᱣᱟ ᱵᱟᱝ ᱵᱟᱲᱟᱭ ᱨᱮᱱᱟᱜ ᱠᱟᱛᱷᱟ ᱫᱚ ᱦᱩᱭᱩᱜ ᱠᱟᱱᱟ ᱱᱚᱣᱟ ᱤᱧᱟᱹᱜ ᱫᱚ, ᱡᱮ ᱛᱮᱦᱮᱧ ᱡᱚᱠᱷᱚᱱ ᱵᱟᱱᱟᱨ ᱯᱟᱦᱴᱟ ᱢᱟᱺᱡᱷᱤ ᱫᱩᱲᱩᱵ ᱠᱟᱛᱮ ᱱᱚᱣᱟ ᱠᱟᱹᱢᱤ ᱠᱚ ᱥᱩᱥᱟᱹᱨ ᱟᱠᱟᱫ, ᱵᱟᱯᱞᱟ ᱨᱮᱱᱟᱜ ᱠᱟᱹᱢᱤ ᱠᱚ ᱥᱩᱥᱟᱹᱨ ᱠᱟᱱᱟ, ᱟᱨ ᱛᱮᱦᱮᱧ ᱱᱚᱣᱟ ᱡᱤᱱᱤᱥ ᱞᱟᱹᱜᱤᱫ ᱛᱮ, ᱢᱟᱱᱮ, ᱡᱟᱦᱟᱸ ᱮᱴᱠᱮᱴᱚᱬᱮ ᱨᱟᱠᱟᱵ ᱟᱠᱟᱱᱟ, ᱱᱚᱣᱟ ᱤᱫᱤ ᱠᱟᱛᱮ ᱱᱚᱜᱼᱚᱭ ᱡᱮ ᱥᱩᱢᱤᱛᱨᱟ, ᱡᱮ ᱥᱩᱱᱤᱛᱟ ᱢᱟᱨᱟᱱᱰᱤ ᱦᱟᱸᱰᱮ ᱱᱟᱰᱮ ᱞᱟᱹᱭ ᱵᱟᱲᱟᱭᱮᱫᱼᱟ ᱡᱮ ᱤᱧ ᱱᱮᱭᱟᱭ ᱤᱧ ᱫᱚᱨᱠᱟᱨ ᱠᱟᱱᱟ᱾ ᱟᱫᱚ ᱱᱚᱣᱟ ᱱᱮᱭᱟᱭ ᱧᱟᱢ ᱨᱮᱱᱟᱜ ᱫᱚ ᱯᱟᱱᱛᱮ ᱨᱮᱱᱟᱜ ᱡᱟᱦᱟᱸ ᱩᱱᱤ ᱠᱩᱨᱩᱢᱩᱴᱩ ᱟᱠᱟᱫ, ᱟᱫᱚ ᱚᱱᱟ ᱤᱫᱤ ᱠᱟᱛᱮ ᱫᱚ ᱤᱧ ᱫᱚᱧ ᱞᱟᱹᱭᱟ, ᱛᱮᱦᱮᱧ ᱡᱚᱛᱚ ᱠᱷᱚᱱ ᱢᱟᱲᱟᱝ ᱫᱚ ᱦᱩᱭᱩᱜ ᱠᱟᱱᱟ ᱡᱮ ᱠᱚᱲᱟ ᱜᱤᱫᱽᱨᱟᱹ ᱠᱩᱲᱤ ᱜᱤᱫᱽᱨᱟᱹ ᱨᱮᱱᱟᱜ ᱯᱷᱚᱨᱚᱠ ᱱᱚᱰᱮ ᱫᱚ ᱦᱩᱭᱩᱜ ᱠᱟᱱᱟ ᱡᱮ ᱤᱧ ᱫᱚ ᱠᱚᱲᱟ ᱜᱤᱫᱽᱨᱟᱹ ᱪᱟᱹᱭ᱾ ᱥᱩᱱᱤᱛᱟ ᱨᱮᱱ ᱫᱚ ᱪᱮᱫ ᱦᱩᱭᱩᱜ ᱠᱟᱱᱟ ᱡᱮ ᱱᱤᱛᱚᱝ ᱫᱷᱟᱹᱵᱤᱡ ᱫᱚ ᱯᱮᱭᱟ ᱠᱩᱲᱤ ᱜᱤᱫᱽᱨᱟᱹ ᱢᱮᱱᱟᱜ ᱠᱚᱣᱟ᱾ ᱟᱨ ᱚᱱᱟ ᱯᱮᱭᱟ ᱠᱩᱲᱤ ᱜᱤᱫᱽᱨᱟᱹ ᱢᱮᱱᱟᱜ ᱠᱚ ᱤᱫᱤ ᱠᱟᱛᱮ ᱜᱮ ᱦᱟᱸᱜ ᱫᱚᱥᱟᱨᱟ ᱪᱷᱩᱴᱠᱤ ᱟᱫᱮᱭᱟ᱾ ᱛᱚ ᱱᱤᱛᱚᱝᱟᱜ ᱱᱚᱜᱼᱚᱭ ᱵᱚᱨᱛᱚᱢᱟᱱ ᱥᱚᱢᱚᱭ ᱡᱟᱦᱟᱸ ᱪᱟᱞᱟᱜ ᱠᱟᱱᱟ, ᱱᱤᱛᱚᱝ ᱫᱚ ᱡᱟᱦᱟᱸ ᱞᱮᱠᱟ ᱥᱚᱢᱟᱡᱽ ᱵᱚᱱ ᱞᱟᱹᱭᱟ, ᱱᱤᱛᱚᱝ ᱱᱚᱣᱟ ᱥᱤᱠᱷᱱᱟᱹᱛ ᱥᱚᱢᱟᱡᱽ ᱨᱮ, ᱱᱚᱣᱟ ᱞᱟᱦᱟᱱᱛᱤᱭᱟᱜ ᱥᱚᱢᱟᱡᱽ ᱨᱮ ᱠᱚᱲᱟ ᱜᱤᱫᱽᱨᱟᱹ ᱦᱩᱭᱩᱜ ᱟᱨ ᱠᱩᱲᱤ ᱜᱤᱫᱽᱨᱟᱹ ᱦᱩᱭᱩᱜ, ᱱᱤᱛᱚᱝ ᱫᱚ ᱥᱚᱢᱟᱱ ᱵᱚᱱ ᱧᱮᱞᱮᱫ ᱠᱚᱣᱟ᱾ ᱠᱚᱲᱟ ᱜᱤᱫᱽᱨᱟᱹ ᱦᱚᱸ ᱡᱟᱦᱟᱸ ᱞᱮᱠᱟ, ᱠᱩᱲᱤ ᱜᱤᱫᱽᱨᱟᱹ ᱦᱚᱸ ᱤᱱᱟᱹᱜᱮ᱾ ᱮᱱᱠᱷᱟᱱ ᱵᱟᱨᱟᱵᱟᱨᱤ ᱵᱚᱱ ᱧᱮᱞ ᱠᱟᱜᱼᱟ᱾ ᱮᱱᱠᱷᱟᱱ ᱡᱚᱠᱷᱚᱱ ᱵᱟᱨᱟᱵᱟᱨᱤ ᱦᱤᱥᱟᱹᱵ ᱛᱮᱵᱚᱱ ᱧᱮᱞᱮᱫ ᱠᱚᱣᱟ, ᱮᱱᱠᱷᱟᱱ ᱱᱚᱣᱟ ᱪᱷᱩᱴᱭᱟᱹᱨ ᱠᱚᱨᱮᱱᱟᱜ ᱢᱟ ᱠᱳᱱᱳ ᱠᱟᱛᱷᱟ ᱜᱮ ᱵᱟᱝ ᱦᱤᱡᱩᱜ ᱠᱟᱱᱟ᱾ ᱟᱫᱚ ᱡᱚᱠᱷᱚᱱ ᱱᱚᱰᱮ ᱠᱟᱛᱷᱟ ᱵᱟᱝ ᱦᱤᱡᱩᱜ ᱠᱟᱱᱟ, ᱮᱱᱠᱷᱟᱱ ᱦᱮᱡ ᱮᱱᱟ ᱪᱮᱫ ᱞᱟᱹᱜᱤᱫ ᱛᱮ? ᱱᱚᱣᱟ ᱤᱫᱤ ᱠᱟᱛᱮ ᱟᱨ ᱱᱚᱣᱟ ᱞᱟᱹᱜᱤᱫ ᱛᱮ ᱱᱚᱜᱼᱚᱭ ᱡᱮ ᱩᱱᱤ ᱠᱷᱚᱡᱚᱜ ᱠᱟᱱᱟ ᱤᱧᱟᱹᱜ ᱱᱮᱭᱟᱭ, ᱟᱨ ᱛᱮᱦᱮᱧ ᱫᱷᱟᱹᱵᱤᱡ ᱱᱮᱭᱟᱭ ᱵᱟᱭ ᱧᱟᱢᱮᱜᱼᱟ᱾ ᱛᱚ ᱱᱚᱣᱟ ᱨᱮ ᱱᱚᱣᱟ ᱧᱮᱞᱚᱜ ᱠᱟᱱᱟ, ᱮᱱᱠᱷᱟᱱ ᱠᱩᱲᱤ ᱜᱤᱫᱽᱨᱟᱹ ᱪᱮᱛᱟᱱ ᱨᱮ ᱠᱤᱪᱷᱩ ᱡᱤᱱᱤᱥ ᱠᱚᱢᱤ ᱧᱮᱞᱚᱜ ᱠᱟᱱᱟ᱾ ᱱᱚᱰᱮ ᱫᱚ ᱦᱟᱸᱜ ᱧᱮᱞᱚᱜ ᱠᱟᱱᱟ, ᱤᱧᱟᱹᱜ ᱦᱤᱥᱟᱹᱵ ᱛᱮ ᱡᱟᱦᱟᱸᱧ ᱞᱟᱹᱭᱮᱜᱼᱟ, ᱠᱚᱢᱤ ᱫᱚ ᱱᱤᱭᱟᱹ ᱦᱩᱭᱩᱜ ᱠᱟᱱᱟ, ᱱᱤᱭᱟᱹ ᱡᱮ ᱛᱮᱦᱮᱧ ᱡᱟᱦᱟᱸ ᱡᱤᱱᱤᱥ ᱜᱮᱠᱚ ᱠᱚᱨᱟᱣ ᱟᱠᱟᱫ, ᱵᱟᱱᱟᱨ ᱵᱟᱨᱭᱟ ᱯᱚᱨᱤᱵᱟᱨ ᱠᱚ ᱢᱮᱱᱟᱜ ᱠᱚᱣᱟ, ᱯᱚᱨᱤᱵᱟᱨ ᱥᱟᱶᱛᱮ ᱟᱨᱮᱱ ᱢᱟᱹᱡᱷᱤ ᱠᱚ ᱢᱮᱱᱟᱜ ᱠᱚᱣᱟ, ᱢᱚᱬᱮ ᱦᱚᱲ ᱠᱚ ᱢᱮᱱᱟᱜ ᱠᱚᱣᱟ᱾ ᱛᱮ ᱮᱱᱠᱷᱟᱱ ᱱᱚᱣᱟ ᱡᱤᱱᱤᱥ ᱛᱮ ᱢᱚᱬᱮ ᱦᱚᱲ ᱪᱮᱛᱟᱱ ᱨᱮ ᱪᱮᱫᱟᱜ ᱵᱟᱭ ᱤᱫᱤᱭᱮᱫᱼᱟ? ᱦᱮᱞᱳ᱾ ᱦᱮᱸ ᱜᱚᱝᱠᱮ, ᱟᱸᱡᱚᱢᱚᱜ ᱠᱟᱱ ᱜᱮᱭᱟ ᱜᱚᱝᱠᱮ, ᱮᱠᱟᱞ ᱟᱸᱡᱚᱢᱚᱜ ᱠᱟᱱᱟ᱾ ᱦᱮᱸ, ᱛᱚ ᱮᱱᱠᱷᱟᱱ ᱢᱮᱱ ᱫᱚ ᱦᱩᱭᱩᱜ ᱠᱟᱱᱟ, ᱡᱚᱠᱷᱚᱱ ᱱᱚᱣᱟ ᱜᱟᱞᱢᱟᱨᱟᱣ ᱛᱮ, ᱮᱱᱠᱷᱟᱱ ᱱᱚᱜᱼᱚᱭ ᱡᱮ ᱠᱚ ᱠᱟᱛᱷᱟ ᱦᱮᱡ ᱮᱱᱟ, ᱱᱩᱭ ᱫᱚ ᱥᱚᱨᱯᱚᱧᱪ ᱴᱷᱮᱱᱮ ᱪᱟᱞᱟᱜ ᱠᱟᱱᱟᱭ᱾ ᱥᱚᱨᱯᱚᱧᱪ ᱮ ᱢᱮᱛᱟ ᱠᱚ ᱠᱟᱱᱟ, ᱮᱭᱟ ᱚᱲᱟᱜ ᱦᱚᱲ ᱠᱚᱭ ᱢᱮᱛᱟ ᱠᱚ ᱠᱟᱱᱟ ᱡᱮ, "ᱤᱧ ᱫᱚ ᱪᱮᱫᱟᱜ ᱯᱮ ᱵᱟᱦᱨᱮᱧ ᱠᱟᱱᱟ ᱫᱷᱟᱠᱟ ᱢᱚᱠᱟ ᱠᱟᱛᱮᱫ, ᱟᱨ ᱪᱮᱫᱟᱜ ᱯᱮ ᱚᱰᱚᱠ ᱜᱤᱰᱤ ᱠᱟᱹᱧ ᱠᱟᱱᱟ?" ᱛᱚ ᱱᱚᱣᱟ ᱨᱮᱱᱟᱜ ᱵᱤᱪᱟᱹᱨ ᱨᱮᱱᱟᱜ ᱫᱚ ᱢᱮᱱ ᱦᱩᱭ ᱠᱟᱱᱟ, ᱛᱚᱠᱷᱚᱱ ᱯᱚᱨᱤᱵᱟᱨ ᱢᱮᱱᱟᱜ ᱠᱚᱣᱟ, ᱛᱚ ᱯᱚᱨᱤᱵᱟᱨ ᱥᱟᱶᱛᱮ ᱢᱟᱹᱡᱷᱤ ᱢᱮᱱᱟᱭᱟ, ᱢᱟᱹᱡᱷᱤ ᱠᱷᱚᱱ ᱢᱚᱬᱮ ᱦᱚᱲ ᱢᱮᱱᱟᱜ ᱠᱚᱣᱟ, ᱢᱚᱬᱮ ᱠᱷᱚᱱ ᱯᱚᱲᱚᱥ ᱯᱩᱲᱥᱤ ᱟᱵᱚᱣᱟᱜ ᱡᱟᱦᱟᱸ ᱵᱤᱪᱟᱨ ᱫᱷᱟᱨᱟ ᱢᱮᱱᱟᱜᱼᱟ, ᱯᱟᱨᱜᱟᱱᱟ ᱠᱚ ᱢᱮᱱᱟᱜ ᱠᱚᱣᱟ, ᱟᱫᱚ ᱱᱚᱛᱮ ᱫᱚ ᱪᱮᱫᱟᱜ ᱵᱟᱭ ᱢᱚᱦᱰᱟᱜ ᱠᱟᱱᱟ? ᱛᱚ ᱱᱚᱣᱟ ᱨᱮᱱᱟᱜ ᱟᱱᱟᱴ ᱫᱚ ᱱᱚᱰᱮ ᱦᱩᱭᱩᱜ ᱠᱟᱱᱟ᱾ ᱮᱱᱠᱷᱟᱱ ᱡᱩᱫᱤ ᱨᱮᱱᱟᱜ ᱠᱟᱛᱷᱟ ᱦᱩᱭᱩᱜ ᱠᱟᱱᱟ, ᱡᱚᱛᱚ ᱠᱷᱚᱱ ᱱᱚᱣᱟ ᱡᱮ ᱪᱷᱩᱴᱠᱤ ᱟᱹᱜᱩ ᱠᱮᱫᱮᱭᱟ, ᱮᱱᱠᱷᱟᱱ ᱪᱷᱩᱴᱠᱤ ᱫᱚ ᱛᱤᱱᱟᱹᱜ ᱫᱤᱱ ᱢᱟᱲᱟᱝ ᱮ ᱟᱹᱜᱩ ᱠᱮᱫᱮᱭᱟ? ᱟᱪᱪᱷᱟ, ᱱᱚᱣᱟ ᱟᱹᱜᱩ ᱡᱚᱠᱷᱚᱱ ᱱᱚᱣᱟ ᱵᱤᱨᱳᱫᱷ ᱞᱮᱫᱟᱭ ᱥᱮ ᱵᱟᱝ ᱜᱮ? ᱱᱚᱣᱟ ᱦᱚᱸ ᱩᱱ ᱡᱚᱠᱷᱚᱱ ᱱᱚᱣᱟ ᱫᱚᱨᱠᱟᱨ ᱛᱟᱦᱮᱸ ᱞᱮᱱᱟ ᱩᱱᱤᱭᱟᱜ᱾ ᱭᱟ ᱛᱚ ᱡᱟᱦᱟᱸᱭ ᱟᱡ ᱴᱷᱮᱱᱮ ᱦᱮᱡ ᱮᱱᱟ, ᱡᱟᱦᱟᱸᱭ ᱪᱷᱩᱴᱠᱤ ᱮᱱᱟᱭ, ᱮᱱᱠᱷᱟᱱ ᱩᱱᱤ ᱫᱚ ᱵᱟᱲᱟᱭᱮᱫ ᱛᱟᱦᱮᱱᱟᱭ ᱥᱮ ᱵᱟᱭ ᱵᱟᱲᱟᱭᱮᱫ ᱛᱟᱦᱮᱱᱟ ᱡᱮ ᱱᱩᱭ ᱨᱮᱱ ᱦᱚᱸ ᱟᱨᱚ ᱢᱮᱱᱟᱜ ᱠᱚᱣᱟ ᱢᱮᱱᱛᱮ? ᱡᱩᱫᱤ ᱵᱟᱲᱟᱭ ᱠᱟᱛᱮᱫ ᱠᱚ ᱦᱤᱡᱩᱜ ᱠᱟᱱᱟ, ᱚᱱᱟ ᱦᱚᱸᱛᱚ ᱩᱪᱤᱛ ᱵᱟᱝ ᱠᱟᱱᱟ᱾ ᱛᱚ ᱮᱱ ᱨᱮᱦᱚᱸ ᱱᱚᱣᱟ ᱨᱮᱱᱟᱜ ᱥᱚᱢᱟᱫᱷᱟᱱ ᱫᱚ ᱟᱹᱛᱩ ᱨᱮᱜᱮ ᱢᱮᱱᱟᱜᱼᱟ᱾ ᱛᱚ ᱟᱹᱛᱩ ᱨᱮᱫᱚ ᱱᱚᱣᱟ ᱠᱟᱱᱟ ᱡᱮ ᱵᱟᱱᱟᱨ ᱥᱮᱱᱤᱡ ᱜᱟᱨᱡᱮᱱ ᱫᱩᱲᱩᱵ ᱛᱤᱸᱜᱩ ᱠᱟᱛᱮ ᱟᱨ ᱵᱟᱱᱟᱨ ᱥᱮᱱᱤᱡ ᱢᱟᱹᱡᱷᱤ ᱠᱚ ᱫᱩᱲᱩᱵ ᱠᱟᱛᱮ ᱟᱨ ᱱᱚᱣᱟ ᱫᱚ ᱜᱚᱴᱟ ᱨᱮᱱᱟᱜ ᱠᱟᱛᱷᱟ ᱠᱟᱱ ᱛᱟᱠᱚᱣᱟ, ᱵᱤᱪᱟᱹᱨ ᱨᱮᱱᱟᱜ ᱫᱚᱨᱠᱟᱨ ᱠᱟᱱᱟ᱾ ᱟᱫᱚ ᱱᱚᱣᱟ ᱠᱚ ᱠᱚᱨᱟᱣ ᱟᱠᱟᱫ ᱪᱮ ᱵᱟᱝ, ᱱᱚᱣᱟ ᱢᱟ ᱵᱟᱝ ᱵᱟᱲᱟᱭᱚᱜ ᱠᱟᱱᱟ ᱜᱚᱢᱠᱮ᱾ ᱢᱟᱥᱮ ᱮᱱᱠᱷᱟᱱ ᱠᱩᱞᱤᱭᱮ ᱢᱟᱥᱮ᱾ ᱦᱮᱞᱳ᱾ ᱠᱩᱞᱤ ᱦᱩᱭᱩᱜᱼᱟ ᱜᱚᱢᱠᱮ, ᱱᱤᱛᱚᱜ ᱤᱧ ᱥᱟᱶᱛᱮ ᱦᱟᱸᱜ ᱯᱷᱳᱱ ᱛᱮ ᱡᱚᱯᱲᱟᱣ ᱦᱟᱸᱜ ᱥᱩᱱᱤᱛᱟ ᱢᱟᱨᱰᱤ, ᱡᱟᱦᱟᱸ ᱫᱚ ᱟᱭᱟᱜ ᱱᱚᱣᱟ ᱡᱟᱦᱟᱸ ᱮᱴᱠᱮᱴᱚᱬᱮ ᱢᱮᱱᱟᱜ ᱠᱟᱫᱟ, ᱚᱱᱟ ᱵᱚᱱ ᱠᱩᱞᱤᱭᱮᱭᱟ᱾ ᱢᱮᱱᱠᱷᱟᱱ ᱱᱟᱥᱮᱭᱟᱜ ᱮᱴᱠᱮᱴᱚᱬᱮ ᱦᱩᱭᱩᱜ ᱠᱟᱱᱟ ᱡᱚᱯᱲᱟᱜ ᱛᱮ, ᱞᱚᱜᱚᱱ ᱜᱮ ᱦᱟᱸᱜ ᱡᱚᱯᱲᱟᱜ ᱠᱟᱱᱟᱭ ᱟᱨ ᱵᱚᱱ ᱠᱩᱞᱤᱭᱮᱭᱟ᱾ ᱢᱮᱱ ᱜᱟᱱᱚᱜᱼᱟ ᱜᱚᱢᱠᱮ, ᱱᱚᱝᱠᱟᱱᱟᱜ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱢᱮᱱ ᱜᱟᱱᱚᱜᱼᱟ ᱡᱮ ᱛᱤᱦᱤᱧ ᱥᱩᱱᱤᱛᱟ ᱢᱟᱨᱟᱱᱰᱤᱭᱟᱜ ᱡᱟᱦᱟᱸ ᱮᱯᱮᱨᱦᱮᱸᱰᱮᱡ ᱱᱚᱣᱟ ᱧᱮᱞ ᱧᱟᱢᱚᱜ ᱠᱟᱱᱟ, ᱟᱛᱳ ᱢᱚᱬᱮ ᱦᱚᱲ ᱵᱟᱨ ᱵᱟᱨ ᱩᱱᱤ ᱴᱷᱮᱱ ᱠᱚ ᱪᱟᱞᱟᱜ ᱠᱟᱱᱟ᱾ ᱡᱟᱦᱟᱸ ᱞᱮᱠᱟ ᱥᱩᱱᱤᱛᱟ ᱞᱟᱹᱭ ᱢᱮᱱᱟᱜ ᱠᱟᱫᱟ ᱡᱮ ᱟᱡ ᱚᱸᱰᱮ ᱪᱟᱞᱟᱜ ᱠᱟᱱᱟ, ᱪᱟᱞᱟᱣ ᱠᱟᱛᱮ ᱩᱱᱤ ᱚᱱᱟ ᱚᱲᱟᱜ ᱨᱮ ᱵᱟᱝ ᱠᱚ ᱵᱚᱞᱚ ᱦᱚᱪᱚᱣᱟᱭ ᱠᱟᱱᱟ, ᱢᱮᱛᱟᱭ ᱠᱟᱱᱟ ᱠᱚ ᱡᱮ ᱟᱢ ᱫᱚ ᱱᱚᱰᱮ ᱠᱷᱚᱱ ᱩᱰᱩᱠᱚᱜ ᱢᱮ ᱟᱨ ᱟᱢ ᱫᱚ ᱵᱟᱞᱮ ᱫᱚᱦᱚ ᱢᱮᱭᱟ᱾ ᱢᱮᱱᱠᱷᱟᱱ ᱱᱚᱣᱟ ᱡᱟᱦᱟᱸ ᱫᱩᱞᱟᱹᱲ, ᱢᱤᱫᱴᱮᱱ ᱡᱟᱦᱟᱸ ᱥᱟᱹᱜᱟᱹᱭ, ᱵᱟᱯᱞᱟ ᱛᱚᱯᱚᱞ ᱥᱟᱹᱜᱟᱹᱭ ᱢᱤᱫᱴᱮᱱ ᱡᱟᱦᱟᱸ ᱛᱟᱦᱮᱸ ᱠᱟᱱᱟ, ᱚᱱᱟ ᱥᱟᱹᱜᱟᱹᱭ ᱪᱮᱫ ᱢᱮᱱ ᱞᱮᱠᱷᱟᱱ ᱱᱚᱣᱟ ᱫᱚ ᱪᱮᱫ ᱨᱟᱹᱯᱩᱫᱚᱜᱼᱟ ᱜᱚᱢᱠᱮ? ᱵᱟᱝᱜᱮ, ᱨᱟᱹᱯᱩᱫ ᱥᱮᱱᱟᱜ ᱠᱟᱛᱷᱟ ᱢᱟ ᱵᱟᱝᱵᱚᱱ ᱪᱟᱞᱟᱜ ᱠᱟᱱᱟ᱾ ᱡᱚᱛᱚ ᱠᱷᱚᱱ ᱢᱟᱲᱟᱝ ᱚᱱᱟ ᱵᱤᱪᱟᱹᱨ ᱨᱮᱱᱟᱜ ᱠᱟᱛᱷᱟ ᱵᱚᱱ ᱪᱟᱞᱟᱜ ᱠᱟᱱᱟ᱾ ᱛᱮᱦᱮᱧ ᱚᱲᱟᱜ ᱦᱚᱲ ᱫᱚ ᱧᱮᱞ ᱵᱤᱱ, ᱩᱱᱠᱩ ᱫᱚᱠᱚ ᱴᱷᱟᱹᱣᱠᱟᱹ ᱟᱠᱟᱫ ᱱᱩᱭ ᱨᱮᱱ ᱫᱚ ᱠᱩᱲᱤ ᱜᱤᱫᱽᱨᱟᱹ ᱢᱮᱱᱟᱜ ᱠᱚᱣᱟ, ᱚᱱᱟᱛᱮ ᱱᱩᱭ ᱫᱚ ᱦᱚᱸ ᱞᱟᱜᱟ ᱠᱟᱭ ᱠᱟᱱᱟ᱾ ᱮᱱᱠᱷᱟᱱ ᱚᱲᱟᱜ ᱦᱚᱲᱟᱜ ᱢᱮᱱ ᱛᱮᱢᱟ ᱞᱟᱜᱟ ᱢᱟ ᱵᱟᱭ ᱞᱟᱜᱟᱜᱼᱟ, ᱪᱮᱫᱟᱜ ᱚᱱᱟ ᱩᱱᱤ ᱫᱚ ᱵᱟᱯᱞᱟ ᱠᱟᱛᱮ ᱵᱚᱱ ᱟᱹᱜᱩ ᱟᱠᱟᱫᱮᱭᱟ᱾ ᱟᱨ ᱚᱱᱟ ᱵᱟᱯᱞᱟ ᱨᱮ ᱟᱹᱛᱩ ᱢᱚᱬᱮ ᱦᱚᱲ ᱠᱚ ᱥᱟᱹᱠᱷᱤ ᱥᱚᱵᱷᱟ ᱟᱠᱟᱫᱼᱟ᱾ ᱮᱱᱠᱷᱟᱱ ᱱᱚᱜᱼᱚᱭ ᱡᱮ ᱱᱚᱝᱠᱟ ᱦᱩᱭᱩᱜ ᱠᱟᱱᱟ, ᱮᱱᱠᱷᱟᱱ ᱱᱚᱣᱟ ᱡᱤᱱᱤᱥ ᱛᱮᱫ ᱫᱚ ᱚᱸᱰᱮᱱᱟᱭ ᱡᱟᱦᱟᱸ ᱡᱟᱶᱟᱭ ᱠᱚᱲᱟ ᱟᱹᱛᱩ ᱨᱤᱱᱤᱡ ᱡᱟᱦᱟᱸ ᱜᱟᱶᱞᱟ ᱠᱚ ᱢᱮᱱᱟᱜ ᱠᱚᱣᱟ, ᱩᱱᱠᱩ ᱢᱟ ᱡᱟᱦᱟᱸ ᱞᱮᱠᱟ ᱞᱟᱹᱭ ᱠᱮᱭᱟ ᱡᱮ ᱩᱱᱤ ᱜᱮᱠᱚ ᱥᱟᱯᱳᱨᱴ ᱠᱟᱱᱟ, ᱢᱟᱱᱮ ᱦᱟᱱᱮ ᱪᱷᱩᱴᱠᱤᱭᱟᱜ ᱨᱮᱭᱟᱜ ᱩᱱᱠᱩ ᱚᱲᱟᱜ ᱥᱮᱱᱤᱡ ᱦᱚᱲ ᱠᱚ ᱱᱚᱣᱟ ᱠᱚ ᱥᱟᱯᱳᱨᱴ ᱠᱟᱱᱟ᱾ ᱮᱱᱠᱷᱟᱱ ᱚᱸᱰᱮ ᱡᱚᱠᱷᱚᱱ ᱪᱟᱞᱟᱜ ᱠᱟᱱᱟ, ᱮᱠᱞᱟ ᱪᱟᱞᱟᱜ ᱠᱟᱱ ᱱᱮᱭᱟᱣ ᱠᱟᱱᱟ, ᱮᱱᱠᱷᱟᱱ ᱱᱮᱭᱟᱣ ᱠᱟᱛᱮ ᱫᱚ ᱡᱟᱦᱟᱸ ᱫᱚ ᱥᱚᱢᱚᱥᱥᱟ ᱨᱮᱱᱟᱜ ᱥᱚᱢᱟᱫᱷᱟᱱ ᱫᱚ ᱵᱟᱝ ᱦᱩᱭᱩᱜᱼᱟ᱾ ᱛᱚᱛᱠᱷᱚᱱᱟᱛ ᱡᱟᱦᱟᱸ ᱧᱮᱞᱚᱜ ᱠᱟᱱᱟ, ᱚᱱᱮ ᱫᱤᱢ ᱟᱹᱱᱤ ᱨᱮᱱᱟᱜ ᱱᱚᱣᱟ ᱡᱚᱛᱚ ᱠᱷᱚᱱ ᱢᱟᱲᱟᱝ ᱢᱟᱹᱡᱷᱤ ᱦᱚᱸ ᱞᱟᱹᱭᱟᱭ ᱢᱟ, ᱤᱧ ᱛᱮᱦᱮᱧ ᱫᱷᱟᱠᱟ ᱫᱷᱩᱠᱤ ᱠᱟᱛᱮ ᱞᱟᱜᱟᱭ ᱠᱟᱱᱟ, ᱚᱱᱟ ᱤᱫᱤ ᱠᱟᱛᱮ ᱵᱟᱱᱟᱨ ᱢᱟᱹᱡᱷᱤ ᱠᱚ ᱫᱩᱲᱩᱵ ᱫᱚᱨᱠᱟᱨ᱾ ᱵᱷᱟᱹᱭ, ᱱᱚᱝᱠᱟ ᱛᱚ ᱵᱟᱝ ᱦᱮᱡ ᱟᱠᱟᱱᱟ, ᱥᱮ ᱵᱚᱱ ᱟᱹᱜᱩ ᱟᱠᱟᱫᱮᱭᱟ, ᱚᱱᱟ ᱤᱫᱤ ᱠᱟᱛᱮ ᱪᱮᱫ ᱠᱚ ᱢᱮᱱᱮᱜᱼᱟ, ᱛᱚ ᱱᱚᱣᱟ ᱦᱚᱸ ᱦᱩᱭᱩᱜ ᱫᱚᱨᱠᱟᱨ ᱠᱟᱱᱟ᱾ ᱟᱨ ᱱᱚᱜᱼᱚ ᱱᱚᱝᱠᱟ ᱨᱮᱫᱚ ᱪᱮᱫ ᱦᱩᱭᱩᱜ ᱠᱟᱱᱟ, ᱟᱠᱚ ᱟᱠᱚ ᱛᱮᱫᱚ ᱱᱮᱭᱟᱜ ᱜᱮᱭᱟ ᱠᱚ, ᱮᱱᱠᱷᱟᱱ ᱱᱮᱭᱟ ᱨᱮᱱᱟᱜ ᱡᱟᱦᱟᱸ ᱥᱚᱢᱚᱥᱥᱟ ᱨᱮᱱᱟᱜ ᱥᱚᱢᱟᱫᱷᱟᱱ ᱫᱚ ᱵᱟᱝ ᱦᱩᱭᱩᱜᱼᱟ ᱱᱚᱝᱠᱟ ᱨᱮᱫᱚ᱾ ᱫᱟᱞ ᱫᱟᱯᱟᱞᱟᱠᱚ, ᱵᱚᱦᱚᱜ ᱠᱚ ᱯᱚᱥᱟᱣ ᱠᱚᱜᱼᱟ, ᱛᱤ ᱠᱟᱴᱟ ᱠᱚ ᱨᱟᱹᱯᱩᱫᱚᱜᱼᱟ, ᱮᱱᱠᱷᱟᱱ ᱱᱚᱝᱠᱟ ᱛᱮᱜᱮ ᱥᱚᱢᱟᱡᱽ ᱪᱟᱞᱟᱜᱼᱟ? ᱟᱪᱪᱷᱟ, ᱱᱚᱣᱟ ᱤᱫᱤ ᱠᱟᱛᱮ ᱡᱟᱶᱟᱭ ᱠᱚᱲᱟ ᱟᱫᱚ ᱪᱮᱫ ᱮ ᱢᱮᱱᱟ, ᱡᱮ ᱩᱱᱤ ᱫᱚ ᱞᱟᱜᱟ ᱩᱛᱟᱹᱨ ᱜᱮ ᱥᱮ ᱩᱱᱤ ᱫᱚᱦᱚ ᱨᱩᱣᱟᱹᱲᱮ ᱢᱮᱱᱮᱜᱼᱟ? ᱩᱱᱤ ᱵᱟᱝ ᱪᱮᱫ ᱮ ᱢᱮᱱᱮᱜᱼᱟ ᱱᱚᱣᱟ ᱨᱮ? ᱟᱨ ᱱᱚᱝᱠᱟ ᱨᱮᱢᱟ ᱵᱟᱝᱠᱷᱟᱱ ᱱᱚᱣᱟ ᱠᱩᱲᱤ ᱜᱤᱫᱽᱨᱟᱹ ᱠᱷᱟᱹᱛᱤᱨ ᱛᱮᱜᱮ ᱞᱟᱜᱟ ᱜᱩᱰᱟᱹ ᱱᱚᱣᱟ ᱫᱚ ᱵᱟᱝ ᱩᱪᱤᱛ ᱠᱟᱱᱟ, ᱟᱨ ᱱᱚᱣᱟ ᱫᱚ ᱥᱚᱢᱟᱡᱽ ᱫᱚ ᱵᱟᱭ ᱢᱮᱱᱮᱜᱼᱟ ᱱᱚᱣᱟ ᱫᱚ ᱦᱟᱸᱜ᱾ ᱮᱱᱠᱷᱟᱱ ᱚᱸᱰᱮᱱᱤᱡ ᱦᱚᱲ ᱪᱮᱫ ᱠᱚ ᱢᱮᱱᱟ? ᱩᱱᱤ ᱨᱮᱱ ᱚᱲᱟᱜ ᱦᱚᱲ ᱡᱮᱛᱮ ᱦᱚᱲ ᱠᱚ ᱢᱮᱱᱮᱜᱼᱟ ᱡᱮ ᱱᱚᱣᱟ ᱞᱟᱜᱟ ᱠᱚᱣᱟ᱾ ᱦᱮᱞᱳ᱾ ᱟᱸᱡᱚᱢᱚᱜ ᱠᱟᱱᱟ ᱜᱚᱢᱠᱮ, ᱦᱳᱭ, ᱦᱳᱭ, ᱮᱠᱟᱞ ᱟᱸᱡᱚᱢᱚᱜ ᱠᱟᱱᱟ, ᱟᱸᱡᱚᱢᱚᱜ ᱠᱟᱱᱟ ᱜᱚᱢᱠᱮ᱾ ᱦᱳᱭ, ᱛᱚ ᱮᱱᱠᱷᱟᱱ ᱪᱮᱫ ᱚᱱᱟ ᱠᱤ ᱞᱟᱹᱭ ᱟᱠᱟᱫ ᱠᱚᱣᱟᱭ? ᱮᱠᱟᱞ, ᱮᱠᱟᱞ, ᱮᱠᱟᱞ᱾ ᱵᱟᱝᱜᱮ, ᱡᱟᱦᱟᱸ ᱞᱮᱠᱟ ᱟᱡ ᱟᱯᱟᱵᱟᱨᱮ ᱠᱚ ᱱᱚᱣᱟ ᱤᱫᱤ ᱠᱟᱛᱮ ᱪᱮᱫ ᱥᱴᱮᱯ ᱠᱚ ᱦᱟᱛᱟᱣ ᱟᱠᱟᱫ ᱱᱤᱛᱚᱝ ᱫᱷᱟᱹᱵᱤᱡ? ᱟᱨ ᱱᱚᱰᱮᱱᱟᱜ ᱢᱟᱹᱡᱷᱤ ᱪᱮᱫ ᱥᱴᱮᱯ ᱦᱟᱛᱟᱣ ᱠᱮᱭᱟ? ᱚᱲᱟᱜ ᱦᱚᱲ ᱨᱮᱱ ᱫᱚ ᱵᱟᱫ ᱠᱟᱭ ᱢᱟ, ᱥᱚᱨᱯᱚᱧᱪ ᱫᱚ ᱢᱟᱹᱡᱷᱤ ᱦᱟᱲᱟᱢ ᱫᱚ ᱵᱟᱝ ᱠᱟᱱᱟᱭ᱾ ᱛᱚᱵᱮ ᱥᱚᱨᱯᱚᱧᱪ ᱴᱷᱮᱱᱮ ᱠᱷᱚᱡᱽ ᱠᱟᱱᱟ ᱱᱮᱭᱟᱭ ᱥᱮ ᱟᱹᱛᱩ ᱜᱟᱢᱞᱟ ᱴᱷᱮᱱᱮ? ᱮᱠᱟᱞ, ᱮᱠᱟᱞ ᱜᱮ ᱱᱚᱣᱟ ᱜᱚᱢᱠᱮ ᱡᱟᱦᱟᱸ ᱞᱮᱠᱟᱱᱟᱜ ᱢᱮᱱᱟᱜ ᱠᱟᱫᱟ, ᱱᱤᱛᱚᱜ ᱟᱡ ᱵᱚᱱ ᱠᱩᱞᱤᱭᱮᱭᱟ, ᱱᱤᱛᱚᱜ ᱟᱵᱚ ᱥᱟᱶᱛᱮ ᱞᱟᱭᱤᱵᱷ ᱮ ᱡᱚᱯᱲᱟᱣ ᱮᱱᱟ ᱥᱮ ᱮᱴᱠᱮᱴᱚᱬᱮ ᱦᱩᱭᱩᱜ ᱠᱟᱱᱟ ᱡᱚᱯᱲᱟᱣ ᱞᱟᱹᱜᱤᱫ ᱛᱮ, ᱢᱮᱱᱠᱷᱟᱱ ᱱᱚᱣᱟ ᱡᱟᱦᱟᱸ ᱜᱟᱞᱢᱟᱨᱟᱣ ᱢᱮᱱᱟᱜ ᱠᱟᱫᱟ, ᱱᱚᱣᱟ ᱡᱟᱦᱟᱸ ᱥᱩᱱᱤᱛᱟ ᱢᱟᱨᱟᱱᱰᱤᱭᱟᱜ ᱡᱟᱦᱟᱸ ᱮᱴᱠᱮᱴᱚᱬᱮ ᱢᱮᱱᱟᱜ ᱠᱟᱫᱟ, ᱞᱚᱜᱚᱱ ᱟᱵᱚ ᱥᱟᱶᱛᱮ ᱱᱤᱛᱚᱜ ᱡᱚᱯᱲᱟᱣ ᱠᱟᱛᱮ ᱥᱟᱱᱟᱢ ᱰᱤᱴᱮᱞ ᱟᱵᱚ ᱵᱚᱱ ᱞᱟᱹᱭ ᱟᱵᱚᱱᱟᱭ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱟᱯᱮ ᱫᱚᱦᱲᱟ ᱛᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱱᱤᱛᱚᱜ ᱵᱚᱱ ᱜᱟᱞᱢᱟᱨᱟᱜ ᱠᱟᱱ ᱛᱟᱦᱮᱱᱟ ᱡᱮ ᱡᱟᱦᱟᱸ ᱫᱚ ᱵᱤᱦᱟᱨ ᱯᱚᱱᱚᱛ ᱨᱮᱭᱟᱜ ᱡᱟᱦᱟᱸ ᱯᱩᱨᱱᱤᱭᱟ ᱨᱤᱱᱤᱡ ᱡᱟᱦᱟᱸ ᱫᱚ ᱥᱩᱱᱤᱛᱟ ᱢᱟᱨᱟᱱᱰᱤ, ᱱᱤᱛᱚᱜ ᱟᱡ ᱡᱟᱶᱟᱭᱟᱜ ᱦᱟᱨᱠᱮᱛ ᱠᱷᱟᱹᱛᱤᱨ ᱛᱮ ᱱᱤᱛᱚᱜ ᱟᱹᱰᱤ ᱜᱮ ᱮᱴᱠᱮᱴᱚᱬᱮ ᱨᱮ ᱢᱮᱱᱟᱭ ᱠᱟᱫᱮᱭᱟ᱾ ᱢᱮᱱ ᱜᱟᱱᱚᱜᱼᱟ ᱡᱮ ᱥᱟᱹᱜᱩᱱ ᱵᱟᱯᱞᱟ ᱛᱟᱭᱚᱢ ᱦᱚᱸ ᱱᱤᱛᱚᱜ ᱟᱡ ᱡᱟᱶᱟᱭ ᱱᱟᱯᱟᱭ ᱥᱟᱺᱦᱤᱡ ᱛᱮ ᱵᱟᱭ ᱫᱚᱦᱚᱭᱮᱫᱮ ᱠᱟᱱᱟ᱾ ᱟᱨ ᱛᱤᱦᱤᱧᱟᱜ ᱱᱚᱣᱟ ᱜᱟᱞᱚᱪ ᱥᱟᱛᱟᱢ ᱫᱚ ᱦᱩᱭᱩᱜ ᱠᱟᱱᱟ, ᱢᱮᱱ ᱜᱟᱱᱚᱜᱼᱟ ᱡᱮ ᱛᱤᱦᱤᱧ ᱱᱚᱝᱠᱟᱱᱟᱜ ᱟᱹᱰᱤ ᱜᱟᱱ ᱮᱯᱮᱨᱦᱮᱸᱰᱮᱡ ᱢᱮᱱᱟᱜ ᱠᱟᱫᱟ, ᱡᱮ ᱟᱹᱰᱤ ᱜᱟᱱ ᱜᱷᱟᱨᱚᱸᱡᱽ ᱨᱮ ᱱᱚᱝᱠᱟᱱᱟᱜ ᱮᱯᱮᱨᱦᱮᱸᱰᱮᱡ ᱢᱮᱱᱟᱜ ᱠᱟᱫᱟ᱾ ᱢᱮᱱᱠᱷᱟᱱ ᱪᱮᱫᱟᱜ ᱦᱩᱭᱩᱜ ᱠᱟᱱᱟ, ᱪᱮᱫ ᱞᱟᱹᱜᱤᱫ ᱦᱩᱭᱩᱜ ᱠᱟᱱᱟ, ᱟᱨ ᱱᱚᱣᱟ ᱨᱮᱭᱟᱜ ᱥᱚᱞᱦᱮ ᱰᱟᱦᱟᱨ ᱪᱮᱫ ᱢᱮᱱᱟᱜ ᱠᱟᱫᱟ, ᱱᱚᱣᱟ ᱵᱟᱵᱚᱫ ᱛᱮᱜᱮ ᱛᱤᱦᱤᱧ ᱜᱟᱞᱚᱪ ᱦᱩᱭᱩᱜ ᱠᱟᱱᱟ᱾ ᱤᱧ ᱥᱟᱶᱛᱮ ᱱᱤᱛᱚᱜ ᱡᱚᱯᱲᱟᱣ ᱢᱮᱱᱟᱭ ᱠᱟᱫᱮᱭᱟ ᱟᱨ ᱢᱤᱫ ᱯᱮᱲᱟ ᱨᱚᱡᱽᱱᱤ ᱢᱮᱢ, ᱟᱨ ᱥᱟᱶᱛᱮ ᱢᱮᱱᱟᱭ ᱠᱟᱫᱮᱭᱟ ᱯᱷᱚᱠᱤᱨ ᱪᱚᱸᱫᱽᱨᱚ ᱢᱟᱹᱡᱷᱤ ᱜᱚᱢᱠᱮ᱾ ᱵᱟᱱᱟ ᱦᱚᱲ ᱜᱮ ᱥᱟᱹᱜᱩᱱ ᱫᱟᱨᱟᱢ᱾ ᱮᱠᱟᱞ, ᱮᱠᱟᱞ, ᱨᱚᱡᱽᱱᱤ ᱢᱮᱢ, ᱡᱟᱦᱟᱸ ᱞᱮᱠᱟ ᱱᱤᱛᱚᱜ ᱡᱟᱦᱟᱸ ᱞᱮᱠᱟᱱᱟᱜ ᱮᱯᱮᱨᱦᱮᱸᱰᱮᱡ ᱧᱮᱞ ᱧᱟᱢᱚᱜ ᱠᱟᱱᱟ, ᱟᱨ ᱡᱟᱦᱟᱸ ᱞᱮᱠᱟᱱᱟᱜ ᱠᱷᱟᱹᱯᱟᱹᱨᱤᱭᱟᱹ ᱡᱟᱦᱟᱸ ᱞᱮᱠᱟ ᱧᱮᱞ ᱧᱟᱢᱚᱜ ᱠᱟᱱᱟ ᱟᱹᱠᱤᱱᱟᱜ ᱜᱷᱟᱨᱚᱸᱡᱽ ᱛᱟᱞᱟᱨᱮ, ᱱᱚᱣᱟ ᱟᱹᱰᱤ ᱢᱟᱲᱟᱝ ᱠᱷᱚᱱ ᱜᱮ ᱢᱮᱱᱟᱜ ᱠᱟᱫᱟ᱾ ᱤᱧ ᱥᱟᱶᱛᱮ ᱱᱤᱛᱚᱜ ᱥᱩᱱᱤᱛᱟ ᱢᱟᱨᱟᱱᱰᱤ ᱡᱚᱯᱲᱟᱣ ᱢᱮᱱᱟᱭ ᱠᱟᱫᱮᱭᱟ, ᱡᱟᱦᱟᱸ ᱫᱚ ᱵᱤᱦᱟᱨ ᱯᱚᱱᱚᱛ ᱠᱷᱚᱱᱟᱜ᱾ ᱥᱩᱱᱤᱛᱟ ᱫᱤᱫᱤ, ᱟᱸᱡᱚᱢᱚᱜ ᱠᱟᱱᱟ ᱤᱧᱟᱹᱜ ᱨᱚᱲ? ᱡᱤ ᱥᱟᱨ, ᱟᱸᱡᱚᱢᱚᱜ ᱠᱟᱱᱟ᱾ ᱮᱠᱟᱞ, ᱱᱚᱣᱟ ᱡᱟᱦᱟᱸ ᱮᱴᱠᱮᱴᱚᱬᱮ ᱢᱮᱱᱟᱜ ᱠᱟᱫᱟ, ᱱᱚᱣᱟ ᱡᱟᱦᱟᱸ ᱟᱵᱮᱱᱟᱜ ᱡᱟᱦᱟᱸ ᱮᱴᱠᱮᱴᱚᱬᱮ ᱢᱮᱱᱟᱜ ᱠᱟᱫᱟ, ᱱᱚᱣᱟ ᱮᱴᱠᱮᱴᱚᱬᱮ ᱛᱤᱱ ᱠᱷᱚᱱ ᱮᱛᱚᱦᱚᱵ ᱠᱟᱱᱟ? ᱱᱚᱣᱟ ᱫᱚ ᱵᱟᱯᱞᱟ ᱠᱮ ᱛᱷᱚᱲᱮ ᱫᱤᱱ ᱠᱮ ᱵᱟᱫ ᱜᱮ ᱛᱷᱚᱲᱟ ᱛᱷᱚᱲᱟ ᱫᱚ ᱦᱩᱭᱩᱜ ᱠᱟᱱ ᱛᱤᱧ ᱛᱟᱦᱮᱱᱟ᱾ ᱞᱟᱦᱟ ᱵᱤᱴᱤ ᱦᱩᱭᱱᱟᱭ ᱚᱯᱟᱨᱮᱥᱚᱱ ᱛᱮ᱾ ᱤᱧᱟᱹᱜ ᱵᱟᱯᱞᱟ ᱫᱚ 2007 ᱨᱮ ᱦᱩᱭ ᱠᱟᱱᱟ, 20 ᱡᱟᱱᱩᱣᱟᱨᱤ 2007 ᱨᱮ᱾ ᱟᱨ ᱵᱟᱯᱞᱟ ᱫᱚ ᱢᱚᱡᱽ ᱜᱮ, ᱧᱮᱞ ᱧᱮᱯᱮᱞ ᱠᱟᱛᱮ ᱜᱮ ᱵᱟᱹᱲᱦᱤᱭᱟᱹ ᱜᱮ ᱦᱩᱭᱱᱟ᱾ ᱟᱨ ᱱᱚᱣᱟ ᱨᱮ ᱜᱤᱫᱽᱨᱟᱹ ᱦᱩᱭ ᱠᱟᱱᱟ ᱚᱯᱟᱨᱮᱥᱚᱱ ᱠᱮ ᱵᱟᱫ᱾ ᱚᱯᱟᱨᱮᱥᱚᱱ ᱠᱮ ᱵᱟᱫ ᱦᱩᱭᱮᱱ ᱠᱷᱟᱡ ᱫᱚ ᱱᱩᱠᱩᱣᱟᱜ ᱢᱚᱱ ᱵᱤᱪᱟᱨ ᱨᱮ ᱦᱩᱭᱱᱟ, ᱚᱯᱟᱨᱮᱥᱚᱱ ᱠᱟᱛᱮ ᱜᱤᱫᱽᱨᱟᱹ ᱦᱩᱭ ᱠᱟᱱᱟ ᱟᱨ ᱱᱩᱭ ᱤᱧ ᱡᱟᱶᱟᱭ ᱩᱱᱤ ᱫᱚ ᱟᱡ ᱢᱚᱛᱚᱡ ᱜᱮᱭᱟ᱾ ᱛᱷᱚᱲᱟ ᱵᱚᱦᱩᱛ ᱢᱚᱱ ᱤᱭᱟᱹᱭᱮᱱ ᱛᱟᱠᱚᱣᱟ᱾ ᱟᱨ ᱦᱟᱨ ᱦᱟᱢᱮᱥᱟ ᱵᱚᱞᱮ ᱫᱟᱵᱟᱣ ᱫᱚ ᱛᱟᱦᱮᱱᱚᱜ ᱠᱟᱱ ᱛᱟᱦᱮᱸᱫ, ᱪᱮᱫ ᱠᱚᱪᱚ ᱦᱟᱱᱟ ᱱᱚᱣᱟ ᱠᱚᱭ ᱠᱚ ᱨᱮᱭᱟᱜ, ᱚᱱᱟ ᱫᱚ ᱟᱞᱟᱜᱽ ᱜᱮ ᱛᱟᱦᱮᱸ ᱠᱟᱱᱟ᱾ ᱩᱥᱠᱮ ᱵᱟᱫ ᱴᱷᱤᱠ ᱜᱮᱭᱟ, ᱯᱷᱤᱨ ᱛᱟᱦᱮᱸ ᱛᱟᱦᱮᱸ ᱛᱮ ᱯᱷᱤᱨ ᱫᱩᱥᱨᱤ ᱵᱮᱴᱤ ᱦᱩᱭᱱᱟ, ᱩᱱᱤ ᱦᱚᱸ ᱚᱯᱟᱨᱮᱥᱚᱱ ᱛᱮᱜᱮ ᱦᱩᱭᱱᱟ᱾ ᱚᱯᱟᱨᱮᱥᱚᱱ ᱛᱮ ᱦᱩᱭ ᱠᱟᱛᱮ ᱛᱟᱵ ᱩᱥᱠᱮ ᱵᱟᱫ ᱥᱯᱚᱥᱴ ᱨᱩᱯ ᱛᱮ ᱩᱱᱠᱩ ᱦᱚᱸᱠᱚ ᱯᱮᱲᱟ ᱥᱮᱸᱫᱽᱨᱟ ᱠᱚ ᱮᱦᱚᱵ ᱱᱟ ᱠᱤ ᱚᱯᱟᱨᱮᱥᱚᱱ ᱠᱟᱛᱮ ᱜᱤᱫᱽᱨᱟᱹ ᱦᱩᱭᱩᱜᱚᱜ ᱠᱟᱱᱟ, ᱚᱱᱟ ᱦᱚᱸ ᱠᱩᱲᱤ ᱜᱤᱫᱽᱨᱟᱹ ᱦᱩᱭᱩᱜᱚᱜ ᱠᱟᱱᱟ᱾ ᱟᱡ ᱜᱚᱜᱚ ᱵᱟᱵᱟ ᱛᱟᱠᱚ ᱠᱩᱲᱤ ᱠᱚ ᱥᱮᱸᱫᱽᱨᱟ ᱠᱚ ᱮᱦᱚᱵ ᱱᱟ᱾ ᱛᱟᱵ ᱯᱷᱤᱨ ᱚᱱᱟ ᱵᱤᱪ ᱨᱮ ᱟᱭᱢᱟ ᱫᱷᱚᱢ ᱱᱚᱰᱮ ᱠᱚ ᱵᱚᱞᱮ ᱯᱚᱧᱪᱟᱭᱮᱛᱤ ᱦᱩᱭ ᱵᱟᱲᱟᱭᱮᱱᱟ, ᱫᱩᱲᱩᱵ ᱧᱟᱯᱟᱢ ᱦᱩᱭ ᱵᱟᱲᱟᱭᱮᱱᱟ᱾ ᱟᱫᱚ ᱱᱩᱭ ᱫᱚ ᱱᱚᱣᱟ ᱟᱛᱳ ᱨᱮ ᱢᱟᱱᱟ ᱡᱟᱱᱟ ᱵᱚᱞᱮ ᱠᱟᱱᱟᱭ, CRPF ᱨᱮᱱ ᱡᱟᱣᱟᱱ ᱠᱟᱱᱟᱭ ᱫᱤᱱᱮᱥ ᱠᱩᱢᱟᱨ ᱢᱩᱨᱢᱩ᱾ ᱱᱚᱣᱟ ᱟᱰᱮ ᱯᱟᱥᱮ ᱨᱮᱱ ᱡᱚ ᱜᱮ ᱦᱮᱱᱟᱜ ᱠᱚᱣᱟ, ᱱᱩᱭᱟᱜ ᱠᱟᱛᱷᱟ ᱜᱮᱠᱚ ᱟᱸᱡᱚᱢ ᱮᱫᱟ᱾ ᱚᱱᱟ ᱤᱭᱟᱹᱛᱮ ᱱᱩᱭᱟᱜ ᱠᱟᱛᱷᱟ ᱛᱮ ᱵᱟᱦᱨᱮ ᱵᱟᱠᱚ ᱪᱟᱞᱟᱜᱚᱜ ᱠᱟᱱᱟ᱾ ᱠᱟᱭ ᱠᱤ ᱱᱩᱭᱟᱜ ᱡᱟᱢᱤᱱ ᱨᱮᱜᱮ ᱠᱷᱮᱛᱤ ᱡᱚ ᱜᱮ ᱱᱩᱭᱟᱜ ᱟᱱᱰᱟᱨ ᱨᱮᱜᱮ᱾ ᱟᱫᱚ ᱡᱚ ᱜᱮ ᱢᱩᱠᱷᱤᱭᱟ ᱥᱚᱨᱯᱚᱧᱪ ᱡᱚ ᱜᱮ ᱡᱚ ᱱᱚᱣᱟ ᱨᱮᱠᱚ ᱛᱟᱦᱮᱸ ᱠᱟᱱᱟ ᱠᱚ, ᱤᱧ ᱡᱟᱦᱟᱸ ᱴᱷᱮᱡ ᱠᱟᱛᱷᱟ ᱤᱧ ᱪᱟᱞᱟᱜᱼᱟ ᱥᱮ ᱢᱚᱬᱮ ᱦᱚᱲ ᱴᱷᱮᱱ, ᱛᱚ ᱢᱚᱬᱮ ᱦᱚᱲ ᱦᱚᱸ ᱵᱟᱠᱚ ᱟᱸᱡᱚᱢᱮᱫ ᱠᱟᱱ ᱛᱤᱧ ᱛᱟᱦᱮᱱᱟ᱾ ᱵᱚᱞᱮ ᱟᱢᱟᱜ ᱫᱚ ᱱᱚᱰᱮ ᱫᱚ ᱚᱠᱚᱭ ᱦᱚᱸ ᱵᱟᱹᱱᱩᱜ ᱠᱚ ᱛᱟᱢᱟ, ᱵᱟᱠᱚ ᱟᱸᱡᱚᱢ ᱠᱚ ᱪᱟᱦᱟᱜᱼᱟ᱾ ᱥᱤᱫᱷᱮ ᱥᱚᱨᱯᱚᱧᱪ ᱦᱚᱸ ᱦᱤᱡᱩᱜᱼᱟ, ᱩᱱᱤ ᱦᱚᱸ ᱵᱟᱝ᱾ ᱚᱱᱠᱟ ᱚᱱᱠᱟ ᱛᱮᱜᱮ ᱠᱟᱛᱷᱟ ᱫᱚ ᱵᱟᱲᱦᱟᱣ ᱤᱫᱤᱭᱮᱱ ᱛᱟᱞᱮᱭᱟ, ᱵᱟᱲᱦᱟᱣ ᱤᱫᱤᱭᱮᱱ ᱛᱟᱞᱮᱭᱟ᱾ ᱵᱟᱝ, ᱛᱮᱥᱮ ᱛᱮᱥᱮ ᱞᱮ ᱛᱟᱦᱮᱱᱟ᱾ ᱤᱧᱟᱹᱜ ᱢᱮᱱ ᱛᱟᱦᱮᱸ ᱠᱟᱱᱟ, ᱜᱤᱫᱟᱹᱨ ᱯᱤᱫᱟᱹᱨ ᱦᱩᱭᱮᱱ ᱠᱷᱟᱡ ᱫᱚ ᱤᱧ ᱫᱚ ᱚᱠᱟᱛᱤᱧ ᱪᱟᱞᱟᱜᱼᱟ? ᱤᱧ ᱫᱚᱧ ᱛᱟᱦᱮᱱ ᱦᱚᱲ ᱠᱟᱱ ᱜᱤᱭᱟᱹᱧ ᱵᱷᱟᱭ, ᱤᱧ ᱫᱚ ᱵᱟᱝ ᱛᱟᱦᱮᱱ ᱦᱚᱲ ᱫᱚᱧ ᱵᱟᱝ ᱠᱟᱱᱟ᱾ ᱮᱥᱮ ᱮᱥᱮ ᱜᱮ ᱦᱩᱭᱱᱟ᱾ ᱯᱷᱤᱨ ᱟᱨᱦᱚᱸᱧ ᱢᱮᱱ ᱠᱮᱫᱟ ᱠᱤ ᱵᱚᱞᱮ ᱴᱷᱤᱠ ᱦᱮ, ᱟᱨᱦᱚᱸ ᱢᱤᱫᱴᱮᱡ ᱜᱤᱫᱽᱨᱟᱹ ᱦᱟᱛᱟᱣᱟ᱾ ᱛᱟᱵ 3 ᱥᱮ 4 ᱥᱟᱞ ᱵᱟᱫ ᱯᱷᱤᱨ ᱟᱨᱦᱚᱸ ᱵᱚᱞᱮ ᱰᱮᱡ ᱵᱤᱴᱤ ᱦᱩᱭᱱᱟ, ᱩᱱᱤ ᱦᱚᱸ ᱚᱯᱟᱨᱮᱥᱚᱱ ᱠᱟᱛᱮ ᱜᱮ ᱦᱩᱭᱱᱟ, ᱴᱟᱴᱟ ᱨᱮ ᱦᱩᱭᱱᱟ᱾ ᱡᱚᱵ ᱩᱱᱤ ᱡᱚᱵ ᱦᱩᱭᱱᱟ, ᱛᱟᱵ ᱢᱮᱱ ᱠᱮᱫᱟᱭ, ᱤᱧ ᱫᱚ ᱮᱴᱟᱜ ᱠᱚᱧ ᱟᱹᱜᱩ ᱠᱚᱣᱟ᱾ ᱪᱚᱣᱛᱷᱟ ᱫᱤᱱ ᱨᱮᱜᱮ, 8 ᱫᱤᱱ ᱨᱮ ᱥᱮ ᱴᱟᱠᱟ ᱠᱟᱴᱟᱜ ᱠᱟᱱᱟ, 4 ᱫᱤᱱ ᱨᱮ ᱚᱲᱟᱜ ᱮ ᱟᱹᱜᱩ ᱠᱤᱫᱤᱧ᱾ ᱟᱹᱜᱩ ᱠᱤᱫᱤᱧ ᱠᱷᱟᱡ ᱫᱚ ᱢᱮᱱ ᱠᱮᱫᱟ, ᱦᱟᱢᱠᱳ ᱫᱩᱥᱨᱟ ᱥᱟᱫᱤ ᱠᱟᱨᱱᱟ ᱦᱮ, ᱪᱟᱦᱮ ᱠᱤᱥᱤ ᱱᱚᱠᱨᱤ ᱠᱟᱨᱱᱮ ᱣᱟᱞᱤ ᱞᱟᱲᱠᱤ ᱥᱮ ᱭᱟ ᱠᱤᱥᱤ ᱥᱮ ᱵᱷᱤ ᱦᱟᱢ ᱠᱟᱨᱮᱝᱜᱮ ᱛᱚ ᱠᱟᱨᱮᱝᱜᱮ᱾ ᱛᱚ ᱚᱱᱟ ᱡᱚᱵ ᱤᱭᱟᱹ ᱠᱮᱫ ᱠᱷᱟᱡ ᱫᱚ ᱚᱱᱟ ᱫᱟᱵᱟᱣ ᱵᱟᱲᱦᱟᱣ ᱤᱫᱤᱭᱮᱱ ᱛᱟᱞᱮᱭᱟ᱾ ᱟᱨ ᱩᱥᱠᱮ ᱵᱟᱫ ᱩᱱᱤ ᱫᱚ ᱢᱮᱱᱫᱟ ᱮᱴᱟᱜ ᱵᱟᱯᱞᱟ, ᱟᱨ ᱤᱧ ᱫᱚ ᱠᱳᱭ ᱢᱮᱱᱴᱮᱱᱮᱱᱥ ᱵᱟᱝ, ᱪᱮᱫ ᱜᱮ ᱵᱟᱝ, ᱪᱟᱦᱮ ᱨᱩᱣᱟᱹᱜ ᱦᱟᱹᱥᱩ ᱠᱤᱪᱨᱤᱡ ᱠᱷᱟᱹᱱᱰᱩᱣᱟᱹ ᱪᱮᱫ ᱜᱮ ᱵᱟᱝ, ᱵᱟᱝ ᱫᱚ ᱜᱤᱫᱽᱨᱟᱹ, ᱵᱟᱝ ᱫᱚᱧ ᱯᱟᱲᱦᱟᱣ ᱞᱮᱠᱷᱟᱡ ᱡᱚᱛᱚᱣᱟᱜ ᱨᱚᱠᱟᱣ ᱠᱮᱫᱟ᱾ ᱮᱠᱟᱞ, ᱱᱚᱝᱠᱟᱱᱟᱜ ᱡᱟᱦᱟᱸ ᱞᱮᱠᱟᱱᱟᱜ ᱪᱤᱛᱟᱹᱨ, ᱡᱟᱦᱟᱸ ᱞᱮᱠᱟᱱᱟᱜ ᱜᱷᱚᱴᱚᱱᱟ ᱵᱟᱵᱚᱫ ᱛᱮ ᱡᱟᱦᱟᱸ ᱞᱮᱠᱟ ᱥᱩᱱᱤᱛᱟ ᱫᱤᱫᱤ ᱡᱟᱦᱟᱸ ᱞᱮᱠᱟ ᱞᱟᱹᱭ ᱠᱮᱜᱼᱟ ᱡᱮ ᱱᱚᱝᱠᱟᱱ ᱪᱤᱛᱟᱹᱨ, ᱢᱮᱱᱫᱚ ᱟᱭᱟᱜ ᱢᱚᱪᱟ ᱥᱟᱢᱟᱝ ᱨᱮ ᱩᱱᱤ ᱟᱡ ᱡᱟᱶᱟᱭ ᱢᱮᱱ ᱠᱟᱫᱮᱭᱟ, ᱢᱮᱱᱫᱚ ᱡᱮ ᱤᱧ ᱱᱤᱛᱚᱜ ᱪᱷᱩᱴᱠᱤᱧ ᱟᱹᱜᱩᱭᱟ᱾ ᱢᱮᱱ ᱜᱟᱱᱚᱜᱼᱟ ᱡᱮ ᱩᱱᱤ ᱨᱮᱱ ᱠᱚᱲᱟ ᱜᱤᱫᱽᱨᱟᱹ ᱵᱟᱠᱚ ᱦᱩᱭᱩᱜ ᱠᱟᱱᱟ ᱠᱷᱟᱱ ᱫᱚ ᱱᱚᱣᱟ ᱟᱭᱟᱜ ᱡᱟᱦᱟᱸ ᱢᱮᱱᱴᱟᱞᱤᱴᱤ ᱢᱮᱱᱟᱜ ᱟᱠᱟᱫ ᱛᱟᱭᱟ, ᱱᱚᱣᱟ ᱤᱫᱤ ᱠᱟᱛᱮ ᱤᱧ ᱨᱟᱡᱤ ᱢᱮᱢ ᱴᱷᱮᱱ ᱪᱟᱞᱟᱜᱼᱟ ᱡᱮ ᱱᱚᱝᱠᱟᱱᱟᱜ ᱦᱩᱫᱤᱥ ᱥᱮ ᱱᱚᱝᱠᱟᱱᱟᱜ ᱩᱭᱦᱟᱹᱨ, ᱡᱟᱦᱟᱸ ᱞᱮᱠᱟ ᱫᱤᱱᱮᱥ ᱢᱩᱨᱢᱩᱣᱟᱜ ᱱᱚᱝᱠᱟᱱᱟᱜ ᱠᱟᱛᱷᱟ ᱵᱟᱨᱛᱟ ᱡᱟᱦᱟᱸ ᱟᱸᱡᱚᱢᱚᱜ ᱠᱟᱱᱟ, ᱱᱚᱣᱟ ᱤᱫᱤ ᱠᱟᱛᱮ ᱢᱮᱰᱟᱢ ᱟᱢᱟᱜ ᱪᱮᱫ ᱞᱮᱠᱟᱱᱟᱜ ᱩᱭᱦᱟᱹᱨ, ᱪᱮᱫ ᱢᱮᱱ? ᱱᱚᱣᱟ ᱫᱚ ᱮᱠᱮᱱ ᱱᱩᱭᱟᱜ ᱯᱨᱚᱵᱞᱮᱢ ᱫᱚ ᱵᱟᱝ ᱠᱟᱱᱟ᱾ ᱥᱩᱱᱤᱛᱟ ᱵᱤᱴᱤ ᱥᱟᱶ ᱤᱱᱟᱹ ᱜᱟᱞᱢᱟᱨᱟᱣ ᱯᱷᱳᱱ ᱨᱮᱦᱚᱸ ᱟᱭᱢᱟ ᱫᱚᱢ ᱦᱩᱭ ᱵᱟᱲᱟ ᱟᱠᱟᱱᱟ᱾ ᱛᱚ ᱟᱵᱚ ᱥᱟᱱᱛᱟᱲ ᱥᱚᱢᱟᱡᱽ ᱨᱮᱫᱚ ᱱᱚᱣᱟ ᱟᱹᱰᱤ ᱡᱟᱹᱥᱛᱤ ᱯᱨᱚᱵᱞᱮᱢ ᱢᱮᱱᱟᱜᱼᱟ, ᱵᱚᱞᱮ ᱟᱜᱟᱨ ᱠᱚᱲᱟ ᱜᱤᱫᱽᱨᱟᱹ ᱵᱟᱭ ᱦᱩᱭᱩᱜ ᱠᱟᱱ ᱠᱷᱟᱡ ᱛᱚ ᱮᱴᱟᱜ ᱵᱟᱹᱦᱩ ᱚᱫᱷᱤᱠᱟᱨ ᱨᱮᱭᱟᱜ ᱱᱚᱝᱠᱟ ᱠᱟᱥᱴᱚᱢᱟᱨᱤ ᱞᱚ ᱦᱚᱸᱵᱚᱱ ᱢᱮᱱᱟ, ᱵᱚᱞᱮ ᱮᱴᱟᱜ ᱵᱟᱹᱦᱩ ᱟᱹᱜᱩ ᱨᱮᱭᱟᱜ ᱚᱫᱷᱤᱠᱟᱨ ᱢᱮᱱᱟᱜᱼᱟ᱾ ᱢᱮᱱᱠᱷᱟᱱ ᱱᱚᱣᱟ ᱫᱚ ᱟᱹᱰᱤ ᱚᱱᱱᱭᱟᱭᱯᱩᱨᱱᱚ ᱵᱮᱵᱚᱥᱛᱷᱟ ᱠᱟᱱᱟ᱾ ᱟᱨ ᱱᱚᱣᱟᱛᱮ ᱱᱚᱣᱟ ᱦᱚᱸ ᱥᱟᱵᱤᱛᱚᱜ ᱠᱟᱱᱟ ᱡᱮ ᱵᱚᱞᱮ ᱟᱵᱚ ᱥᱚᱢᱟᱡᱽ ᱨᱮ ᱡᱮᱵᱚᱱ ᱢᱮᱱᱟ ᱠᱚᱲᱟ ᱠᱩᱲᱤ ᱵᱟᱨᱟᱵᱟᱨ ᱵᱚᱱ ᱮᱢᱟ ᱠᱚᱣᱟ, ᱚᱫᱷᱤᱠᱟᱨ ᱵᱚᱱ ᱮᱢᱟ ᱠᱚᱣᱟ, ᱵᱟᱨᱟᱵᱟᱨ ᱵᱚᱱ ᱢᱟᱱᱚᱛ ᱠᱚᱣᱟ᱾ ᱛᱚ ᱱᱤᱭᱟᱹ ᱛᱮᱜᱮ ᱵᱩᱡᱩᱜᱚᱜ ᱠᱟᱱᱟ ᱵᱚᱞᱮ ᱥᱚᱢᱟᱡᱽ ᱨᱮ ᱵᱟᱨᱟᱵᱟᱨᱤ ᱨᱮᱭᱟᱜ ᱚᱱᱟ ᱡᱮ ᱫᱷᱟᱨᱱᱟ ᱢᱮᱱᱟᱜᱼᱟ, ᱱᱚᱣᱟ ᱫᱚ ᱠᱷᱟᱹᱞᱤ ᱮᱲᱮ ᱠᱟᱱᱟ, ᱟᱹᱣᱲᱤ ᱠᱟᱛᱷᱟ ᱠᱟᱱᱟ᱾ ᱟᱨ ᱜᱚᱴᱟ ᱴᱟᱺᱰᱤ ᱜᱮ ᱧᱮᱞᱚᱜᱚᱜ ᱠᱟᱱᱟ ᱡᱮ ᱵᱚᱞᱮ ᱡᱟᱦᱟᱸ ᱨᱮ ᱚᱱᱠᱟ ᱜᱮ ᱮᱠᱮᱱ ᱠᱩᱲᱤ ᱠᱚ ᱦᱩᱭᱩᱜ ᱠᱟᱱᱟ, ᱦᱚᱲ ᱵᱚᱦᱚᱛ ᱟᱥᱟᱱᱤ ᱛᱮ, ᱵᱚᱦᱚᱛ ᱟᱞᱜᱟ ᱛᱮ ᱮᱴᱟᱜ ᱵᱟᱹᱦᱩ ᱠᱚ ᱟᱹᱜᱩᱭᱮᱫ ᱠᱚᱣᱟ᱾ ᱟᱨ ᱞᱟᱦᱟ ᱵᱟᱹᱦᱩ, ᱴᱷᱤᱠ ᱜᱮᱭᱟ, ᱟᱢ ᱟᱜᱟᱨ ᱟᱹᱜᱩ ᱥᱟᱱᱟᱭᱮᱫ ᱢᱮ ᱠᱷᱟᱡ, ᱞᱮᱠᱤᱱ ᱞᱟᱦᱟ ᱵᱟᱹᱦᱩᱣᱟᱜ ᱡᱤᱢᱢᱮᱫᱟᱨᱤ ᱥᱮ ᱢᱮᱱᱴᱮᱱᱮᱱᱥ ᱫᱚ ᱩᱴᱷᱟᱹᱣ ᱞᱮᱠ ᱠᱟᱱᱟ᱾ ᱭᱟ ᱯᱷᱤᱨ ᱟᱜᱟᱨ ᱟᱢ ᱫᱩᱥᱨᱤᱢ ᱥᱟᱫᱤᱜ ᱠᱟᱱ ᱠᱷᱟᱡ, ᱛᱚ ᱯᱟᱹᱦᱤᱞ ᱵᱟᱹᱦᱩ ᱩᱱᱤ ᱵᱟᱹᱜᱤ ᱞᱟᱦᱟᱭᱮᱢ ᱢᱚᱡᱽ ᱛᱮ᱾ ᱛᱚ ᱱᱩᱭ ᱥᱟᱶ ᱫᱚ ᱯᱨᱚᱵᱞᱮᱢ ᱫᱚ ᱪᱮᱫ ᱦᱩᱭᱩᱜ ᱠᱟᱱᱟ, ᱵᱚᱞᱮ ᱩᱱᱟᱹᱜ ᱡᱟᱭᱜᱟ ᱨᱮ ᱱᱩᱭ ᱟᱭᱟᱜ ᱯᱷᱟᱨᱭᱟᱫ ᱮ ᱤᱫᱤᱭᱮᱫᱟ, ᱥᱚᱨᱯᱚᱧᱪ ᱴᱷᱮᱡ ᱦᱚᱸᱭ ᱪᱟᱞᱟᱜ ᱠᱟᱱᱟ, ᱢᱚᱬᱮ ᱦᱚᱲ ᱴᱷᱮᱡ ᱦᱚᱸᱭ ᱪᱟᱞᱟᱜ ᱠᱟᱱᱟ, ᱟᱨ ᱥᱟᱱᱟᱢ ᱚᱱᱟ ᱟᱭᱟᱜ ᱯᱨᱚᱵᱷᱟᱣ ᱟᱨ ᱯᱚᱭᱥᱟ ᱟᱨ ᱯᱨᱚᱵᱷᱟᱣ ᱨᱮ ᱥᱟᱱᱟᱢ ᱦᱚᱲ ᱧᱩ ᱵᱩᱞ ᱠᱟᱛᱮ ᱫᱚᱦᱚᱭᱮᱫ ᱠᱚᱣᱟ, ᱟᱨ ᱚᱠᱚᱭ ᱦᱚᱸ ᱨᱚᱲ ᱵᱟᱠᱚ ᱟᱸᱡᱚᱢᱮᱫ ᱠᱟᱱ ᱛᱟᱭᱟ᱾ ᱛᱚ ᱚᱱᱠᱟᱱ ᱥᱛᱷᱤᱛᱤ ᱨᱮ ᱡᱚᱵᱠᱤ ᱠᱳᱨᱴ ᱨᱮᱦᱚᱸᱭ ᱠᱮᱥ ᱠᱟᱜ ᱜᱮᱭᱟ ᱱᱩᱭ ᱫᱚ, ᱠᱳᱨᱴ ᱠᱷᱚᱡ ᱢᱮᱱᱴᱮᱱᱮᱱᱥ ᱚᱨᱰᱟᱨ ᱠᱟᱱᱟ, ᱢᱤᱫᱴᱟᱝ ᱥᱚᱨᱠᱟᱨᱤ ᱯᱚᱫᱟᱫᱷᱤᱠᱟᱨᱤ ᱠᱟᱱᱟᱭ, ᱠᱚᱨᱢᱪᱟᱨᱤ ᱠᱟᱱᱟᱭ, ᱤᱥᱠᱮ ᱵᱟᱣᱡᱩᱫ ᱠᱳᱨᱴ ᱨᱮᱭᱟᱜ ᱚᱨᱰᱟᱨ ᱦᱚᱸ ᱱᱩᱭ ᱫᱚ ᱵᱟᱭ ᱯᱷᱚᱞᱳᱭᱮᱫ ᱠᱟᱱᱟᱭ᱾ ᱛᱚ ᱦᱟᱨ ᱛᱚᱨᱚᱯ ᱠᱷᱚᱡ ᱱᱩᱭᱮ ᱞᱟᱸᱜᱟ ᱟᱠᱟᱫᱮᱭᱟ, ᱢᱚᱛᱞᱚᱵ, ᱟᱨ ᱱᱩᱭ ᱴᱷᱮᱡ ᱠᱳᱭ ᱚᱱᱠᱟ ᱟᱭ ᱨᱮᱭᱟᱜ ᱠᱳᱭ ᱥᱟᱫᱷᱚᱱ ᱵᱟᱹᱱᱩᱜᱼᱟ᱾ ᱛᱚ ᱚᱱᱠᱟᱱ ᱥᱛᱷᱤᱛᱤ ᱨᱮᱫᱚ ᱵᱚᱦᱚᱛ ᱢᱩᱥᱠᱤᱞ ᱜᱮᱭᱟ ᱱᱩᱭ ᱪᱮᱫ ᱮ ᱪᱤᱠᱟᱹᱭᱟ᱾ ᱛᱚ ᱵᱚᱦᱚᱛ ᱡᱟᱫᱟ ᱟᱵᱚ ᱥᱟᱱᱛᱟᱲ ᱥᱚᱢᱟᱡᱽ ᱨᱮᱢᱟ ᱱᱚᱣᱟ ᱡᱤᱱᱤᱥ ᱧᱮᱞᱚᱜ ᱠᱟᱱᱟ, ᱞᱟᱦᱟ ᱵᱟᱹᱦᱩᱣᱟᱜ ᱠᱚᱭ ᱡᱤᱢᱢᱮᱫᱟᱨᱤ ᱵᱟᱵᱚᱱ ᱩᱴᱷᱟᱹᱣᱟ, ᱫᱚᱥᱟᱨᱤᱡ ᱵᱚᱱ ᱟᱹᱜᱩ ᱠᱚᱣᱟ, ᱥᱤᱨᱯ ᱠᱚᱲᱟ ᱜᱤᱫᱽᱨᱟᱹ ᱞᱟᱹᱜᱤᱫ ᱭᱟ ᱫᱚᱥᱟᱨᱤᱡ ᱫᱚ ᱡᱟᱹᱥᱛᱤ ᱪᱮᱨᱦᱟᱣᱟ, ᱭᱟ ᱵᱚᱦᱚᱛ ᱥᱟᱨᱟ ᱠᱟᱨᱚᱱ ᱣᱟᱡᱟᱦ ᱛᱮ ᱱᱚᱝᱠᱟ ᱠᱚ ᱜᱷᱚᱴᱱᱟ ᱦᱩᱭᱩᱜ ᱠᱟᱱ ᱜᱮᱭᱟ᱾ ᱮᱠᱟᱞ, ᱱᱚᱣᱟ ᱮᱠᱟᱞ ᱜᱮ, ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱠᱟᱛᱷᱟ ᱫᱤᱫᱤ ᱡᱟᱦᱟᱸ ᱞᱮᱠᱟ ᱞᱟᱹᱭ ᱠᱮᱜᱼᱟ, ᱨᱚᱡᱽᱱᱤ ᱢᱮᱢ ᱡᱟᱦᱟᱸ ᱞᱮᱠᱟ ᱞᱟᱹᱭ ᱠᱮᱜᱼᱟ, ᱤᱧ ᱯᱷᱟᱹᱠᱤᱨ ᱜᱚᱢᱠᱮ ᱴᱷᱮᱱ ᱪᱟᱞᱟᱜ ᱠᱟᱱᱟ᱾ ᱯᱷᱟᱹᱠᱤᱨ ᱜᱚᱢᱠᱮ, ᱡᱟᱦᱟᱸ ᱞᱮᱠᱟ ᱥᱩᱱᱤᱛᱟ ᱢᱟᱨᱟᱱᱰᱤ ᱚᱸᱰᱮ ᱨᱮᱱ ᱢᱟᱹᱡᱷᱤ ᱢᱚᱬᱮ ᱴᱷᱮᱱ ᱠᱚ ᱪᱟᱞᱟᱣ ᱞᱮᱱᱟᱭ, ᱪᱟᱞᱟᱣ ᱠᱟᱛᱮ ᱱᱚᱣᱟ ᱟᱭᱟᱜ ᱡᱟᱦᱟᱸ ᱟᱨᱫᱟᱥ ᱢᱮᱱᱟᱜ ᱠᱟᱫᱟ, ᱱᱚᱣᱟ ᱪᱮᱛᱟᱱ ᱨᱮᱦᱚᱸ ᱵᱤᱪᱟᱹᱨ ᱞᱟᱹᱜᱤᱫ ᱛᱮ ᱢᱮᱛᱟᱜ ᱠᱚᱣᱟᱭ᱾ ᱢᱮᱱᱠᱷᱟᱱ ᱱᱚᱣᱟ ᱡᱮ ᱚᱸᱰᱮ ᱢᱟᱹᱡᱷᱤ ᱢᱚᱬᱮ ᱴᱷᱮᱱ ᱪᱟᱞᱟᱣ ᱠᱟᱛᱮ ᱦᱚᱸ ᱟᱡᱟᱜ ᱱᱚᱣᱟ ᱡᱟᱦᱟᱸ ᱵᱤᱵᱟᱫ ᱢᱮᱱᱟᱜ ᱠᱟᱫᱟ, ᱱᱚᱣᱟ ᱵᱟᱝ ᱢᱩᱪᱟᱹᱫ ᱠᱟᱱᱟ᱾ ᱵᱟᱫᱽᱫᱷᱚ ᱦᱩᱭᱩᱜ ᱚᱸᱰᱮ ᱨᱮᱱ ᱡᱟᱦᱟᱸ ᱛᱤᱱᱟᱹᱜ ᱜᱮ ᱥᱚᱨᱯᱚᱧᱪ ᱟᱨ ᱢᱩᱠᱷᱤᱭᱟᱹ ᱢᱮᱱᱟᱜ ᱠᱟᱜ ᱠᱚᱣᱟ, ᱩᱱᱠᱩ ᱴᱷᱮᱱ ᱪᱟᱞᱟᱣ ᱦᱩᱭ ᱠᱟᱱ ᱛᱟᱭᱟ᱾ ᱱᱚᱰᱮ ᱦᱟᱹᱵᱤᱡ ᱡᱮ ᱩᱱᱤ ᱠᱳᱨᱴ ᱦᱚᱸ ᱪᱟᱞᱟᱣ ᱠᱟᱱᱟ, ᱢᱮᱱᱠᱷᱟᱱ ᱱᱤᱛ ᱦᱟᱹᱵᱤᱡ ᱛᱮ ᱱᱩᱭ ᱥᱩᱱᱤᱛᱟ ᱢᱟᱨᱟᱱᱰᱤ ᱵᱤᱪᱟᱹᱨ ᱵᱟᱭ ᱧᱟᱢ ᱠᱟᱜ᱾ ᱢᱮᱱ ᱜᱟᱱᱚᱜᱼᱟ ᱡᱮ ᱱᱚᱝᱠᱟᱱᱟᱜ ᱡᱟᱦᱟᱸ ᱞᱮᱠᱟ ᱦᱩᱫᱤᱥ ᱥᱟᱶᱛᱟ ᱨᱮ ᱱᱤᱛᱚᱜ ᱪᱮᱫᱟᱜ ᱧᱮᱞ ᱧᱟᱢᱚᱜ ᱠᱟᱱᱟ ᱜᱚᱢᱠᱮ? ᱜᱚᱢᱠᱮ, ᱟᱹᱰᱤ ᱱᱟᱯᱟᱭ ᱠᱟᱛᱷᱟ ᱞᱟᱹᱭ ᱠᱮᱜᱼᱟ ᱱᱩᱭ ᱨᱚᱡᱽᱱᱤ ᱢᱮᱰᱟᱢ ᱦᱚᱸ᱾ ᱛᱚ ᱠᱟᱛᱷᱟ ᱦᱩᱭᱩᱜ ᱠᱟᱱᱟ ᱱᱚᱣᱟ, ᱡᱟᱦᱟᱸ ᱥᱩᱱᱤᱛᱟ ᱡᱟᱦᱟᱸ ᱞᱮᱠᱟᱭ ᱛᱟᱲᱟᱢ ᱠᱮᱜᱼᱟ ᱪᱮ, ᱱᱩᱭ ᱦᱚᱸ ᱵᱚᱞᱮ ᱡᱟᱦᱟᱸ ᱦᱚᱨᱛᱮ ᱛᱟᱲᱟᱢ ᱫᱚᱨᱠᱟᱨ ᱛᱟᱦᱮᱸ ᱞᱮᱱᱟ, ᱚᱱᱟ ᱦᱚᱨ ᱛᱮᱫᱚ ᱵᱟᱭ ᱛᱟᱲᱟᱢ ᱫᱟᱲᱮᱭᱟᱜᱼᱟ᱾ ᱟᱨ ᱡᱟᱦᱟᱸ ᱚᱱᱟᱛᱮ ᱱᱩᱭᱟᱜ ᱡᱟᱦᱟᱸ ᱱᱮᱭᱟᱭ ᱠᱷᱚᱡᱚᱜ ᱠᱟᱱᱟ, ᱚᱱᱟ ᱥᱟᱹᱦᱤ ᱨᱩᱯ ᱛᱮ ᱵᱟᱭ ᱧᱟᱢ ᱫᱟᱲᱮᱭᱟᱜ ᱠᱟᱱᱟ᱾ ᱚᱱᱟ ᱫᱚ ᱱᱚᱣᱟ ᱦᱩᱭᱩᱜ ᱠᱟᱱᱟ, ᱮᱠ ᱛᱚ ᱠᱩᱲᱤ ᱜᱤᱫᱽᱨᱟᱹ ᱜᱮ ᱢᱮᱱᱟᱜ ᱠᱚᱣᱟ, ᱱᱚᱣᱟ ᱤᱫᱤ ᱠᱟᱛᱮ ᱜᱮ ᱱᱩᱭᱟᱜ ᱰᱷᱮᱨ ᱫᱚ ᱮᱴᱠᱮᱴᱚᱬᱮ ᱦᱩᱭ ᱠᱟᱱᱟ᱾ ᱫᱚᱥᱟᱨ ᱦᱩᱭᱩᱜ ᱠᱟᱱᱟ, ᱛᱮᱦᱮᱧ ᱡᱟᱦᱟᱸ ᱞᱮᱠᱟ ᱢᱮᱱ ᱠᱮᱜᱼᱟ ᱡᱮ ᱟᱵᱚᱣᱟᱜ ᱥᱚᱢᱟᱡᱽ ᱨᱮ ᱢᱤᱫᱴᱟᱝ ᱚᱫᱷᱤᱠᱟᱨ ᱢᱮᱱᱟᱜᱼᱟ, ᱠᱚᱲᱟ ᱜᱤᱫᱽᱨᱟᱹ ᱫᱚ ᱮᱴᱟᱜ ᱵᱟᱹᱦᱩ ᱠᱚ ᱟᱹᱜᱩ ᱫᱟᱲᱮᱭᱟᱠᱚᱣᱟ᱾ ᱥᱚᱢᱟᱡᱽ ᱥᱮᱱ ᱠᱷᱚᱱ ᱢᱮᱱᱟᱜᱼᱟ, ᱚᱱᱟ ᱫᱚ ᱴᱷᱤᱠ ᱜᱮᱭᱟ, ᱢᱮᱱᱠᱷᱟᱱ ᱚᱱᱮ ᱡᱮ ᱪᱷᱩᱴᱠᱤ ᱵᱟᱹᱦᱩ ᱟᱹᱜᱩ ᱨᱮᱱᱟᱜ ᱟᱹᱭᱫᱟᱹᱨᱤ ᱫᱚ ᱛᱤᱱᱨᱮ ᱮᱢ ᱟᱠᱟᱫ ᱠᱚᱣᱟ, ᱱᱚᱣᱟ ᱦᱚᱸ ᱠᱟᱹᱴᱤᱡ ᱵᱤᱪᱟᱹᱨ ᱨᱮᱱᱟᱜ ᱞᱮᱠ ᱠᱟᱱ ᱜᱮᱭᱟ᱾ ᱡᱮ ᱡᱟᱦᱟᱸ ᱛᱤᱱ ᱨᱮᱜᱮᱢ ᱟᱹᱜᱩᱭᱟ, ᱚᱱᱟ ᱦᱚᱸ ᱵᱟᱝ ᱠᱟᱱᱟ᱾ ᱥᱚᱢᱟᱡᱽ ᱚᱱᱟ ᱤᱫᱤ ᱠᱟᱛᱮ ᱵᱟᱹᱦᱩ ᱟᱹᱜᱩ ᱨᱮᱱᱟᱜ ᱫᱚ ᱩᱱ ᱡᱚᱠᱷᱚᱱ ᱜᱮ ᱟᱹᱜᱩ ᱫᱟᱲᱮᱭᱟᱠᱚᱣᱟ, ᱡᱟᱦᱟᱸ ᱞᱮᱠᱟ ᱢᱚᱱᱮ ᱠᱚ ᱜᱤᱫᱟᱹᱨ ᱯᱤᱫᱟᱹᱨ ᱵᱟᱹᱱᱩᱜ ᱠᱚᱣᱟ, ᱮᱱᱠᱷᱟᱱ ᱚᱱᱟ ᱚᱠᱛᱚ ᱠᱚ ᱟᱹᱜᱩ ᱠᱚᱣᱟ᱾ ᱮᱱ ᱨᱮᱦᱚᱸ ᱴᱟᱴᱠᱟ ᱢᱟ ᱚᱱᱟ ᱦᱚᱸ ᱵᱟᱝ ᱠᱚ ᱟᱹᱜᱩ ᱠᱚᱣᱟ, ᱚᱱᱟ ᱦᱚᱸ ᱚᱲᱟᱜ ᱨᱮᱠᱚ ᱜᱟᱞᱢᱟᱨᱟᱣᱟ, ᱟᱹᱠᱤᱱ ᱠᱤᱱ ᱜᱟᱞᱢᱟᱨᱟᱣᱟ ᱪᱮᱫ ᱞᱮᱠᱟ ᱟᱞᱟᱝᱟᱜ ᱞᱟᱹᱠᱛᱤ ᱠᱟᱱᱟ ᱪᱮ ᱵᱟᱝ ᱞᱟᱹᱠᱛᱤ ᱠᱟᱱᱟ, ᱛᱚᱵᱮ ᱜᱟᱱᱤ ᱜᱮ ᱪᱷᱩᱴᱠᱤ ᱟᱹᱜᱩ ᱨᱮᱱᱟᱜ ᱫᱚ ᱞᱮᱠ ᱠᱟᱱᱟ, ᱡᱩᱫᱤ ᱠᱚᱵᱚᱱ ᱚᱫᱷᱤᱠᱟᱨ ᱵᱚᱱ ᱜᱟᱞᱢᱟᱨᱟᱣ ᱠᱟᱱᱟ᱾ ᱟᱨ ᱫᱚᱥᱟᱨ ᱦᱩᱭᱩᱜ ᱠᱟᱱᱟ, ᱱᱚᱜᱼᱚᱭ ᱡᱮ ᱜᱤᱫᱟᱹᱨ ᱯᱤᱫᱟᱹᱨ ᱡᱩᱫᱤ ᱵᱟᱹᱱᱩᱜ ᱠᱚᱣᱟ, ᱡᱮ ᱠᱚᱲᱟ ᱜᱤᱫᱽᱨᱟᱹ ᱜᱮ ᱞᱟᱹᱠᱛᱤ ᱠᱟᱱᱟ, ᱮᱱᱠᱷᱟᱱ ᱟᱹᱠᱤᱱᱟᱜ ᱥᱚᱦᱚᱢᱚᱛ ᱦᱩᱭᱩᱜ ᱫᱚᱨᱠᱟᱨ ᱛᱟᱦᱮᱸ ᱞᱮᱱᱟ ᱡᱮ ᱛᱚᱵᱮ ᱟᱞᱟᱝ ᱱᱚᱝᱠᱟ ᱜᱮ ᱦᱩᱭᱩᱜ ᱠᱟᱱ ᱫᱚ, ᱮᱱᱠᱷᱟᱱ ᱮᱴᱟᱜ ᱵᱚᱱ ᱟᱹᱜᱩ ᱠᱚᱣᱟ ᱪᱮ ᱵᱟᱝ ᱜᱮ, ᱮᱱᱠᱷᱟᱱ ᱱᱚᱣᱟ ᱦᱩᱭ ᱠᱚᱜᱼᱟ ᱡᱩᱫᱤ ᱚᱫᱷᱤᱠᱟᱨ ᱞᱮᱠᱟᱛᱮ᱾ ᱵᱟᱹᱠᱤ ᱮᱱᱠᱷᱟᱱ ᱚᱱᱟ ᱨᱮᱱᱟᱜ ᱡᱮ ᱵᱟᱯᱞᱟ ᱨᱮᱱᱟᱜ ᱡᱮ ᱯᱨᱚᱛᱷᱟ ᱢᱮᱱᱟᱜᱼᱟ, ᱚᱱᱟ ᱛᱚ ᱵᱟᱝ ᱦᱩᱭᱩᱜ ᱠᱟᱱᱟ᱾ ᱛᱚ ᱮᱱᱠᱷᱟᱱ ᱱᱚᱣᱟ ᱫᱚ ᱦᱩᱭᱩᱜ ᱠᱟᱱᱟ ᱟᱡᱟᱜ ᱤᱪᱪᱷᱟ ᱢᱚᱛᱚᱭ ᱠᱟᱹᱢᱤ ᱠᱟᱱᱟ᱾ ᱮᱠᱟᱞ, ᱮᱠᱟᱞ, ᱜᱚᱝᱠᱮ, ᱟᱹᱞᱤᱧ ᱱᱟᱥᱮᱭᱟᱜ ᱞᱤᱧ ᱠᱮᱪᱮᱫ ᱵᱮᱱᱟ ᱜᱚᱝᱠᱮ᱾ ᱢᱮᱱ ᱜᱟᱱᱚᱜᱼᱟ ᱡᱮ ᱱᱮᱛᱟᱨ ᱦᱟᱸᱜ ᱡᱩᱜᱽ ᱨᱮ ᱧᱮᱞ ᱧᱟᱢᱚᱜ ᱠᱟᱱᱟ ᱡᱮ ᱢᱤᱫᱴᱟᱝ ᱠᱩᱲᱤ ᱥᱮ ᱠᱚᱲᱟ ᱵᱟᱱᱟᱨ ᱨᱮ ᱪᱮᱫ ᱦᱚᱸ ᱰᱤᱯᱷᱟᱨᱮᱱᱥ ᱵᱟᱹᱱᱩᱜ ᱠᱟᱫᱟ᱾ ᱱᱚᱣᱟ ᱟᱵᱚᱣᱟᱜ ᱦᱩᱫᱤᱥ ᱢᱮᱱᱟᱜ ᱠᱟᱫᱟ᱾ ᱢᱮᱱᱠᱷᱟᱱ ᱱᱚᱣᱟ ᱨᱮ ᱟᱵᱚ ᱪᱮᱫᱟᱜ ᱵᱚᱱ ᱱᱚᱣᱟ ᱵᱚᱱ ᱠᱩᱨᱩᱢᱩᱴᱩᱭᱮᱫ ᱠᱟᱱᱟ ᱡᱮ ᱤᱧ ᱫᱚ ᱠᱚᱲᱟ ᱜᱮ ᱪᱟᱹᱭ, ᱠᱩᱲᱤ ᱵᱟᱝ ᱪᱟᱹᱭ? ᱱᱤᱛᱚᱜ ᱱᱟᱦᱟᱜ ᱡᱩᱜᱽ ᱨᱮ ᱡᱩᱜᱽ ᱵᱚᱫᱚᱞ ᱟᱠᱟᱱᱟ᱾ ᱛᱤᱦᱤᱧ ᱢᱤᱫᱴᱟᱝ ᱠᱩᱲᱤ ᱜᱤᱫᱽᱨᱟᱹ ᱢᱤᱫᱴᱟᱝ ᱥᱠᱩᱴᱤ ᱠᱷᱚᱱ ᱛᱤᱦᱤᱧ ᱦᱟᱣᱟᱭ ᱡᱟᱦᱟᱡᱽ ᱩᱰᱟᱹᱣᱮᱫ ᱠᱟᱱᱟ᱾ ᱢᱮᱱ ᱜᱟᱱᱚᱜᱼᱟ, ᱱᱚᱣᱟ ᱡᱟᱦᱟᱸ ᱢᱟᱭᱤᱱᱰᱥᱮᱴ ᱢᱮᱱᱟᱜ ᱠᱟᱫᱟ, ᱪᱮᱫ ᱠᱚᱲᱟ ᱜᱮ ᱡᱟᱱᱟᱢ ᱞᱮᱱᱠᱷᱟᱱ ᱛᱚᱵᱮ ᱜᱮ ᱥᱚᱝᱥᱟᱨ ᱠᱚ ᱪᱟᱹᱞᱩ ᱫᱟᱲᱮᱭᱟᱜᱼᱟ? ᱛᱤᱦᱤᱧ ᱠᱚᱲᱟ ᱦᱩᱭ ᱠᱟᱛᱮ ᱢᱟ ᱰᱚᱵᱚᱞ ᱵᱟᱹᱦᱩ ᱟᱹᱜᱩ ᱠᱮᱫ ᱠᱤᱱᱟᱭ, ᱱᱚᱣᱟ ᱠᱟᱛᱷᱟ ᱢᱮᱱᱟᱜ ᱠᱟᱫᱟ᱾ ᱢᱮᱱ ᱜᱟᱱᱚᱜᱼᱟ, ᱪᱮᱫ ᱥᱟᱶᱛᱟ ᱞᱟᱦᱟ ᱞᱟᱹᱜᱤᱫ ᱛᱮ ᱠᱩᱲᱤ ᱜᱤᱫᱽᱨᱟᱹ ᱦᱚᱸ ᱠᱚᱣᱟᱜ ᱵᱷᱟᱨ ᱮᱢ ᱵᱟᱝ ᱞᱟᱹᱠᱛᱤ ᱠᱟᱱᱟ ᱜᱚᱝᱠᱮ? ᱵᱟᱝ, ᱚᱱᱟᱜᱤᱧ ᱢᱮᱱᱮᱫ ᱛᱟᱦᱮᱱᱟ᱾ ᱠᱟᱛᱷᱟ ᱫᱚ ᱱᱚᱣᱟ ᱦᱩᱭᱩᱜ ᱠᱟᱱᱟ, ᱛᱮᱦᱮᱧᱟᱜ ᱥᱚᱢᱟᱡᱽ ᱨᱮ, ᱛᱮᱦᱮᱧᱟᱜ ᱱᱤᱛᱚᱜ ᱵᱚᱨᱛᱚᱢᱟᱱ ᱡᱟᱦᱟᱸ ᱥᱛᱷᱤᱛᱤ, ᱡᱟᱦᱟᱸ ᱵᱚᱱ ᱢᱮᱱᱮᱜᱼᱟ, ᱛᱮᱦᱮᱧ ᱫᱚ ᱚᱱᱟ ᱠᱚᱲᱟ ᱜᱤᱫᱽᱨᱟᱹ ᱠᱩᱲᱤ ᱜᱤᱫᱽᱨᱟᱹ ᱨᱮᱱᱟᱜ ᱯᱷᱚᱨᱚᱠ ᱫᱚ ᱵᱟᱝ ᱠᱟᱱᱟ᱾ ᱛᱮᱦᱮᱧ ᱡᱮ ᱠᱚᱲᱟ ᱜᱤᱫᱽᱨᱟᱹ ᱜᱮ ᱤᱧᱟᱹᱜ ᱞᱟᱹᱠᱛᱤ ᱠᱟᱱᱟ ᱥᱮ ᱠᱩᱲᱤ ᱜᱤᱫᱽᱨᱟᱹ ᱜᱮ, ᱚᱱᱠᱟ ᱫᱚ ᱵᱟᱝ ᱠᱟᱱᱟ᱾ ᱢᱮᱱᱮᱫ ᱞᱮᱠᱟ ᱱᱤᱛᱚᱜ ᱠᱩᱲᱤ ᱜᱤᱫᱽᱨᱟᱹ ᱦᱚᱸ ᱟᱹᱰᱤ ᱪᱮᱛᱟᱱ ᱠᱚ ᱪᱟᱞᱟᱣ ᱮᱱᱟ, ᱡᱟᱦᱟᱸ ᱠᱚᱲᱟ ᱜᱤᱫᱽᱨᱟᱹ ᱵᱟᱝ ᱠᱚ ᱠᱚᱨᱟᱣ ᱫᱟᱲᱮᱭᱟᱜ ᱠᱟᱱᱟ᱾ ᱚᱱᱟᱛᱮ ᱱᱤᱛᱚᱝᱟᱜ ᱥᱚᱢᱚᱭ ᱨᱮ ᱡᱮ ᱛᱮᱦᱮᱧᱟᱜ ᱚᱱᱟ ᱵᱷᱮᱫᱽ ᱵᱷᱟᱣ ᱵᱟᱝ ᱫᱚᱦᱚ ᱠᱟᱛᱮ ᱡᱟᱦᱟᱸ ᱞᱮᱠᱟ ᱠᱚ ᱛᱟᱦᱮᱸ ᱞᱮᱱᱟ, ᱚᱱᱟ ᱨᱮᱜᱮ ᱱᱩᱠᱩ ᱫᱚ ᱥᱩᱞᱩᱠ ᱥᱚᱝᱥᱟᱨ ᱫᱚᱦᱚ ᱨᱮᱱᱟᱜ ᱠᱟᱛᱷᱟ ᱛᱟᱦᱮᱸ ᱞᱮᱱᱟ, ᱴᱷᱤᱠᱟ? ᱛᱚ ᱚᱱᱟᱛᱮ ᱥᱚᱢᱟᱡᱽ ᱱᱚᱣᱟ ᱧᱮᱞ ᱫᱚᱨᱠᱟᱨ ᱠᱟᱱᱟ ᱡᱮ ᱚᱱᱟ ᱥᱮᱠᱮᱱᱰ ᱢᱮᱨᱮᱡᱽ ᱨᱮᱱᱟᱜ ᱢᱟ ᱵᱟᱝᱜᱮ ᱦᱩᱭᱩᱜ ᱫᱚᱨᱠᱟᱨ ᱠᱟᱱᱟ᱾ ᱟᱨ ᱠᱷᱟᱥ ᱠᱟᱛᱮ ᱱᱚᱜᱼᱚᱭ ᱠᱚᱲᱟ ᱜᱤᱫᱽᱨᱟᱹ ᱵᱟᱝ ᱠᱚ ᱦᱩᱭ ᱤᱫᱤ ᱠᱟᱛᱮ ᱟᱨᱚ ᱵᱟᱹᱦᱩᱢ ᱟᱹᱜᱩᱭᱟ, ᱱᱚᱣᱟ ᱢᱟ ᱮᱠᱟᱞ ᱜᱮ ᱵᱟᱝ ᱦᱩᱭᱩᱜ ᱫᱚᱨᱠᱟᱨ ᱠᱟᱱᱟ᱾ ᱱᱚᱣᱟ ᱫᱚ ᱥᱚᱢᱟᱡᱽ ᱦᱚᱸ ᱱᱚᱣᱟ ᱵᱤᱪᱟᱹᱨ ᱫᱚᱨᱠᱟᱨ ᱠᱟᱱᱟ ᱟᱨ ᱚᱱᱟ ᱯᱨᱚᱛᱷᱟ ᱨᱮᱫᱚ ᱵᱟᱝ ᱪᱟᱞᱟᱜ ᱫᱚᱨᱠᱟᱨ ᱠᱟᱱᱟ᱾ ᱟᱫᱚ ᱱᱮᱭᱟᱭ ᱨᱮᱱᱟᱜ ᱡᱟᱦᱟᱸ ᱠᱟᱛᱷᱟ ᱪᱟᱞᱟᱜ ᱠᱟᱱᱟ, ᱚᱱᱟ ᱫᱚ ᱚᱸᱰᱮᱧ ᱪᱟᱞᱟᱜ ᱠᱟᱱ ᱛᱟᱦᱮᱱᱟ᱾ ᱤᱧ ᱫᱚ ᱤᱧᱟᱹᱜ ᱢᱮᱱ ᱫᱚ ᱱᱚᱣᱟ ᱛᱟᱦᱮᱸ ᱞᱮᱱᱟ ᱡᱮ ᱱᱚᱜᱼᱚᱭ ᱡᱮ ᱢᱤᱫᱴᱟᱝ ᱠᱳᱨᱴ ᱠᱟᱪᱷᱟᱨᱤ ᱢᱤᱫᱴᱟᱝ ᱪᱟᱞᱟᱜ ᱠᱟᱱᱟ, ᱟᱡ ᱵᱟᱠᱚ ᱫᱚᱦᱚᱭᱮ ᱠᱟᱱ ᱠᱷᱟᱹᱛᱤᱨ ᱛᱮ ᱠᱳᱨᱴ ᱮ ᱪᱟᱞᱟᱣ ᱜᱚᱫ ᱮᱱᱟ᱾ ᱟᱫᱚ ᱱᱚᱣᱟ ᱢᱟ ᱠᱳᱨᱴ ᱢᱟ ᱵᱷᱮᱜᱟᱨ ᱛᱮ ᱢᱮᱱᱟᱜ ᱜᱮᱭᱟ, ᱢᱮᱱᱴᱮᱱᱮᱱᱥ ᱢᱮᱱᱟᱜ ᱜᱮᱭᱟ᱾ ᱢᱮᱱᱴᱮᱱᱮᱱᱥ ᱫᱚ ᱩᱱ ᱡᱚᱠᱷᱚᱱ ᱜᱮ ᱮᱢᱟᱭᱟ ᱡᱚᱠᱷᱚᱱ ᱟᱡ ᱴᱷᱮᱱ ᱵᱟᱭ ᱛᱟᱦᱮᱱᱟ, ᱚᱱᱟ ᱵᱷᱚᱨᱚᱱ ᱯᱳᱥᱚᱱ ᱞᱟᱹᱜᱤᱫ ᱛᱮᱠᱚ ᱮᱢᱟᱭᱟ᱾ ᱛᱚ ᱟᱵᱚ ᱪᱮᱫ ᱚᱱᱟ ᱵᱷᱚᱨᱚᱱ ᱯᱳᱥᱚᱱ ᱦᱟᱛᱟᱣ ᱞᱟᱹᱜᱤᱫ ᱛᱮ ᱠᱳᱨᱴ ᱵᱚᱱ ᱪᱟᱞᱟᱜ ᱠᱟᱱᱟ? ᱚᱱᱟ ᱢᱟᱨᱟᱝ ᱫᱚ ᱯᱷᱮᱠᱴᱟᱨ ᱫᱚ ᱵᱟᱝ ᱠᱟᱱᱟ, ᱚᱱᱟ ᱫᱚ ᱡᱟᱦᱟᱸ ᱛᱤᱱ ᱨᱮᱜᱮ ᱵᱚᱱ ᱧᱟᱢᱟ᱾ ᱠᱟᱛᱷᱟ ᱫᱚ ᱦᱩᱭᱩᱜ ᱠᱟᱱᱟ ᱟᱵᱚ ᱥᱚᱢᱟᱡᱽ ᱠᱟᱱᱟ, ᱥᱚᱢᱟᱡᱽ ᱨᱮᱱᱟᱜ ᱵᱮᱵᱚᱥᱛᱷᱟ ᱪᱮᱫ ᱮ ᱢᱮᱱᱟ? ᱮᱱᱠᱷᱟᱱ ᱩᱱᱤ ᱠᱩᱲᱤ ᱜᱤᱫᱽᱨᱟᱹ ᱡᱮ ᱠᱩᱲᱤ ᱜᱤᱫᱽᱨᱟᱹ ᱠᱷᱟᱹᱛᱤᱨ ᱛᱮ ᱩᱱᱤ ᱠᱚ ᱞᱟᱜᱟᱭᱮ ᱠᱟᱱᱟ, ᱩᱱᱤ ᱠᱚ ᱥᱟᱦᱟᱭ ᱠᱟᱱᱟ, ᱡᱚᱛᱚ ᱠᱷᱚᱱ ᱢᱟᱨᱟᱝ ᱚᱱᱟ ᱡᱤᱱᱤᱥ ᱠᱟᱱᱟ᱾ ᱟᱨ ᱚᱱᱟ ᱨᱮᱱᱟᱜ ᱥᱚᱢᱟᱫᱷᱟᱱ ᱚᱠᱟ ᱞᱮᱠᱟ ᱦᱩᱭᱩᱜ ᱫᱚᱨᱠᱟᱨ ᱠᱟᱱᱟ, ᱟᱫᱚ ᱚᱱᱟ ᱦᱚᱨᱤᱧ ᱢᱮᱱᱮᱫ ᱛᱟᱦᱮᱱᱟ᱾ ᱚᱱᱟ ᱦᱚᱨ ᱫᱚ ᱱᱚᱣᱟ ᱠᱟᱱᱟ, ᱡᱚᱛᱚ ᱠᱷᱚᱱ ᱢᱟᱲᱟᱝ ᱚᱲᱟᱜ ᱨᱮᱢᱟ ᱠᱚ ᱱᱮᱭᱟᱜ ᱠᱟᱱ ᱜᱮᱭᱟ, ᱱᱚᱣᱟ ᱤᱫᱤ ᱠᱟᱛᱮ ᱡᱟᱦᱟᱸᱭ ᱡᱟᱶᱟᱭ ᱠᱚᱲᱟ ᱩᱱᱤ ᱦᱚᱸ ᱦᱚᱦᱚ ᱥᱩᱨ ᱠᱟᱛᱮ, ᱪᱷᱩᱴᱤ ᱦᱟᱛᱟᱣ ᱠᱟᱛᱮ ᱟᱛᱳ ᱨᱮᱠᱚ ᱫᱩᱲᱩᱵ ᱜᱮᱭᱟ᱾ ᱟᱛᱳ ᱨᱮᱱ ᱢᱟᱹᱡᱷᱤ ᱡᱚᱠᱷᱚᱱ ᱵᱟᱝ ᱠᱚ ᱫᱩᱲᱩᱵ ᱠᱟᱱᱟ ᱱᱚᱝᱠᱟ ᱨᱮᱦᱚᱸ, ᱮᱱᱠᱷᱟᱱ ᱟᱡ ᱨᱮᱱ ᱟᱯᱟᱵᱟᱨᱮ ᱢᱮᱱᱟᱜ ᱠᱚᱜᱮᱭᱟ, ᱡᱚᱠᱷᱚᱱ ᱟᱡ ᱨᱮᱱ ᱟᱯᱟᱵᱟᱨᱮ ᱢᱮᱱᱟᱜ ᱠᱚᱣᱟ, ᱮᱱᱠᱷᱟᱱ ᱩᱱᱠᱩ ᱫᱚ ᱪᱮᱫ ᱠᱚ ᱪᱮᱫ? ᱥᱚᱢᱟᱡᱽ ᱨᱮᱱᱟᱜ ᱢᱤᱫᱴᱟᱝ ᱵᱮᱵᱚᱥᱛᱷᱟ ᱢᱮᱱᱟᱜᱼᱟ᱾ ᱡᱩᱫᱤ ᱜᱟᱶᱞᱟ ᱵᱟᱝ ᱦᱚᱸ ᱫᱩᱲᱩᱵ ᱠᱟᱱᱟ ᱥᱮ, ᱮᱱᱠᱷᱟᱱ ᱯᱚᱲᱚᱥ ᱯᱩᱲᱥᱤ ᱟᱛᱮᱫ ᱠᱚ ᱫᱩᱲᱩᱵ ᱫᱚᱨᱠᱟᱨ ᱠᱟᱱᱟ᱾ ᱟᱨ ᱚᱱᱟᱨᱮ ᱡᱟᱦᱟᱸ ᱞᱮᱠᱟ ᱡᱚᱠᱷᱚᱱ ᱟᱵᱚ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱯᱟᱨᱜᱟᱱᱟ ᱠᱚ ᱢᱮᱱᱟᱜ ᱠᱚᱣᱟ, ᱯᱟᱨᱜᱟᱱᱟ ᱪᱮᱫ ᱮ ᱵᱤᱪᱟᱹᱨᱮᱭᱟ? ᱟᱡᱟᱜ ᱢᱟᱱᱮ ᱱᱚᱣᱟ ᱫᱳᱥ ᱠᱚ ᱧᱮᱞ ᱠᱟᱛᱮ ᱪᱮᱫ ᱟᱡ ᱦᱚᱸ ᱢᱮᱱᱮᱜᱼᱟ ᱡᱮ ᱠᱩᱲᱤ ᱜᱤᱫᱽᱨᱟᱹ ᱜᱮ ᱫᱚᱨᱠᱟᱨ, ᱠᱩᱲᱤ ᱜᱤᱫᱽᱨᱟᱹ ᱵᱟᱝ ᱜᱮ ᱠᱚᱲᱟ ᱜᱤᱫᱽᱨᱟᱹ ᱜᱮ ᱫᱚᱨᱠᱟᱨ, ᱱᱚᱣᱟᱭ ᱢᱮᱱᱮᱜᱼᱟ ᱥᱮ ᱪᱮᱫ ᱮ ᱢᱮᱱᱟ? ᱚᱱᱟ ᱫᱚᱨᱠᱟᱨ ᱛᱟᱦᱮᱱᱟ᱾ ᱟᱨ ᱢᱤᱫᱴᱮᱱ ᱠᱟᱱᱟ, ᱵᱟᱹᱦᱩ ᱞᱟᱜᱟ ᱨᱮᱱᱟᱜ ᱰᱟᱭᱵᱷᱚᱨᱥ ᱨᱮᱱᱟᱜ ᱢᱟ ᱠᱟᱛᱷᱟ ᱜᱮ ᱵᱟᱝ ᱦᱤᱡᱩᱜ ᱠᱟᱱᱟ, ᱢᱮᱱᱴᱮᱱᱮᱱᱥ ᱨᱮᱱᱟᱜ ᱠᱟᱛᱷᱟ ᱜᱮ ᱵᱟᱝ ᱦᱩᱭᱩᱜ ᱫᱚᱨᱠᱟᱨ ᱠᱟᱱᱟ᱾ ᱤᱧᱟᱹᱜ ᱢᱮᱱ ᱫᱚ ᱱᱚᱝᱠᱟ ᱦᱩᱭᱩᱜ ᱠᱟᱱᱟ, ᱡᱩᱫᱤ ᱜᱟᱞᱢᱟᱨᱟᱣ ᱛᱟᱞᱟᱛᱮ ᱡᱩᱫᱤ ᱠᱚ ᱥᱤᱵᱤᱞ ᱠᱚᱣᱟ, ᱮᱱᱠᱷᱟᱱ ᱡᱚᱛᱚ ᱜᱮ ᱟᱠᱚ ᱢᱤᱫᱴᱟᱝ ᱯᱚᱨᱤᱵᱟᱨ ᱨᱮᱠᱚ ᱛᱟᱦᱮᱸ ᱫᱚᱨᱠᱟᱨ ᱠᱟᱱᱟ᱾ ᱪᱷᱩᱴᱠᱤ ᱦᱩᱭᱩᱜ, ᱵᱩᱲᱠᱤ ᱦᱩᱭᱩᱜ, ᱢᱤᱫ ᱛᱮ ᱛᱟᱦᱮᱸ ᱠᱟᱛᱮ ᱡᱟᱦᱟᱸ ᱜᱮ ᱟᱠᱚᱣᱟᱜ ᱚᱲᱟᱜ ᱥᱚᱝᱥᱟᱨ ᱠᱟᱱᱟ, ᱚᱱᱟ ᱱᱟᱯᱟᱭ ᱛᱮ ᱚᱲᱟᱜ ᱥᱚᱝᱥᱟᱨ ᱧᱮᱞ ᱫᱚᱨᱠᱟᱨ ᱠᱟᱱᱟ᱾ ᱟᱨ ᱡᱟᱦᱟᱸ ᱜᱮ ᱜᱤᱫᱽᱨᱟᱹ ᱠᱚ ᱯᱤᱫᱟᱹᱨ ᱠᱚ ᱦᱟᱨᱟ ᱵᱩᱨᱩ ᱞᱟᱜᱟᱫ ᱚᱞᱚᱜ ᱯᱟᱲᱦᱟᱣ ᱫᱚᱨᱠᱟᱨ ᱠᱟᱱᱟ, ᱚᱱᱟ ᱢᱚᱦᱰᱟ ᱫᱚᱨᱠᱟᱨ ᱠᱟᱱᱟ᱾ ᱮᱱᱠᱷᱟᱱ ᱡᱚᱛᱚ ᱠᱷᱚᱱ ᱫᱚ ᱱᱚᱣᱟ ᱡᱤᱱᱤᱥ ᱛᱟᱦᱮᱱ ᱠᱟᱱᱟ᱾ ᱮᱱᱠᱷᱟᱱ ᱛᱚ ᱱᱚᱰᱮ ᱜᱮ ᱚᱠᱟ ᱞᱮᱠᱟ ᱦᱟᱱᱛᱮ ᱵᱟᱝ ᱠᱚ ᱪᱟᱞᱟᱣ ᱠᱟᱱᱟ, ᱱᱚᱣᱟ ᱜᱮ ᱵᱟᱝ ᱵᱟᱲᱟᱭᱚᱜ ᱠᱟᱱᱟ᱾ ᱪᱮᱫᱟᱜ ᱵᱟᱭ ᱪᱟᱞᱟᱜ ᱠᱟᱱᱟ ᱚᱱᱛᱮ? ᱩᱱᱠᱩ ᱪᱮᱫ ᱵᱟᱝ ᱠᱚ ᱢᱮᱱᱮᱜᱼᱟ? ᱮᱠᱟᱞ, ᱮᱠᱟᱞ᱾ ᱤᱧ ᱱᱤᱛᱚᱜ ᱫᱚᱦᱲᱟ ᱛᱮ ᱤᱧ ᱥᱩᱱᱤᱛᱟ ᱢᱟᱨᱟᱱᱰᱤ ᱴᱷᱮᱱ ᱪᱟᱞᱟᱜᱼᱟ᱾ ᱡᱟᱦᱟᱸ ᱞᱮᱠᱟ ᱥᱩᱱᱤᱛᱟ ᱢᱟᱨᱟᱱᱰᱤ ᱫᱤ, ᱡᱟᱦᱟᱸ ᱞᱮᱠᱟ ᱧᱮᱞᱚᱜ ᱠᱟᱱᱟ ᱡᱮ ᱡᱟᱦᱟᱸ ᱞᱮᱠᱟᱱᱟᱜ ᱮᱯᱮᱨᱦᱮᱸᱰᱮᱡ ᱥᱤᱨᱡᱟᱹᱜ ᱠᱟᱱᱟ, ᱱᱤᱛ ᱟᱢ ᱡᱟᱶᱟᱭ ᱚᱲᱟᱜ ᱨᱮᱢ ᱪᱟᱞᱟᱜ ᱠᱟᱱᱟ ᱥᱮ ᱚᱸᱰᱮ ᱠᱚ ᱫᱚᱦᱚᱭᱮᱫ ᱢᱮᱭᱟ ᱠᱚ ᱥᱮ ᱵᱟᱝ, ᱱᱚᱣᱟ ᱠᱩᱠᱞᱤ ᱟᱢ ᱴᱷᱮᱱ ᱠᱚ ᱠᱩᱞᱤᱭᱮᱫ ᱢᱮᱭᱟ, ᱥᱩᱱᱤᱛᱟ ᱫᱤ᱾ ᱡᱟᱵ ᱱᱚᱰᱮᱧ ᱦᱤᱡᱩᱜ ᱠᱟᱱᱟ, ᱤᱧ ᱦᱤᱡᱩᱜᱼᱟ, ᱡᱮᱭᱥᱮ ᱵᱤᱪ ᱵᱤᱪ ᱨᱮᱦᱚᱸ ᱡᱚ ᱜᱮ ᱡᱟᱵ ᱤᱧ ᱦᱤᱡᱩᱜᱼᱟ, ᱞᱟᱜᱟ ᱤᱫᱤᱧ ᱠᱟᱱᱟ᱾ ᱱᱚᱰᱮ ᱯᱟᱦᱞᱮ ᱟᱛᱳ ᱨᱮᱱ ᱡᱚᱛᱚ ᱟᱭᱳ ᱦᱚᱲ ᱢᱮᱛᱟᱣᱟᱫ ᱠᱚᱣᱟᱭ, ᱡᱚ ᱱᱩᱭ ᱟᱭᱳ ᱦᱚᱲ ᱦᱤᱡᱩᱜ ᱠᱷᱟᱡ ᱱᱩᱭ ᱫᱚ ᱚᱲᱟᱜ ᱨᱮ ᱟᱞᱚ ᱯᱮ ᱵᱚᱞᱚ ᱦᱚᱪᱚᱭᱟ, ᱞᱟᱜᱟᱭᱮ ᱯᱮ, ᱫᱟᱞᱮ ᱯᱮ᱾ ᱡᱟᱵ ᱤᱧ ᱟᱭᱟᱜ ᱤᱧᱟᱹᱜ ᱚᱲᱟᱜ ᱨᱤᱧ ᱵᱚᱞᱚᱜᱼᱟ, ᱛᱟᱵ ᱯᱩᱨᱟᱹ ᱚᱱᱟ ᱟᱛᱳ ᱨᱮᱱ ᱟᱥᱯᱟᱥ ᱨᱮᱱ, ᱚᱱᱟ ᱯᱚᱪᱷᱤᱢ ᱴᱚᱞᱟ ᱦᱮᱱᱟᱜ, ᱚᱱᱟ ᱠᱚᱨᱮᱱ ᱡᱚᱛᱚ ᱨᱮᱱ ᱟᱛᱳ ᱠᱚ ᱦᱮᱡ ᱡᱟᱨᱣᱟᱜᱼᱟ, ᱟᱭᱳ ᱦᱚᱲ ᱦᱮᱡ ᱡᱟᱨᱣᱟ ᱠᱚ, ᱪᱮᱫ ᱞᱟᱹᱜᱤᱫ ᱮᱢ ᱦᱮᱡ ᱠᱟᱱᱟ, ᱵᱟᱢ ᱛᱟᱦᱮᱸ ᱫᱟᱲᱮᱭᱟᱜᱼᱟ ᱱᱚᱰᱮ, ᱵᱟᱭ ᱫᱚᱦᱚ ᱢᱮᱭᱟ, ᱦᱟᱱᱠᱟ ᱱᱚᱝᱠᱟ ᱯᱨᱚᱠᱟᱨ ᱨᱮᱭᱟᱜ ᱤᱧ ᱨᱮ ᱟᱨᱳᱯ ᱞᱟᱜᱟᱣ ᱠᱟᱫᱟ᱾ ᱚᱱᱠᱟ ᱠᱟᱛᱮ ᱱᱚᱰᱮ ᱵᱟᱢ ᱛᱟᱦᱮᱸ ᱫᱟᱲᱮᱭᱟᱜᱼᱟ᱾ ᱯᱷᱤᱨ ᱤᱧ ᱢᱮᱱᱫᱟᱹᱧ ᱛᱟᱦᱮᱱᱟ, ᱡᱚ ᱤᱧᱟᱹᱜ ᱚᱲᱟᱜ ᱠᱟᱱᱟ, ᱤᱧᱟᱹᱜ ᱚᱲᱟᱜ ᱨᱮ ᱵᱟᱹᱧ ᱛᱟᱦᱮᱱ ᱠᱷᱟᱱ ᱫᱚ ᱚᱠᱟᱨᱤᱧ ᱛᱟᱦᱮᱱᱟ? ᱩᱥᱠᱮ ᱵᱟᱫ ᱜᱤᱫᱟᱹᱨ ᱯᱤᱫᱟᱹᱨ ᱥᱟᱶᱛᱮᱧ ᱦᱤᱡᱩᱜ ᱠᱟᱱᱟ, ᱯᱷᱤᱨ ᱱᱚᱰᱮᱱ ᱠᱚ ᱦᱩᱭᱩᱜᱚᱜ ᱠᱟᱱᱟ, ᱟᱹᱭᱩᱵ ᱵᱮᱲᱟ ᱦᱩᱭᱩᱜᱚᱜ ᱠᱟᱱᱟ, ᱵᱟᱵᱟ ᱦᱚᱲ ᱠᱚ ᱦᱟᱺᱰᱤ ᱯᱟᱹᱣᱨᱟᱹ ᱠᱚ ᱧᱩᱭᱮᱫᱟ, ᱦᱳ ᱦᱟᱞᱞᱟᱭᱮᱫᱟ ᱠᱚ, ᱜᱮᱴ ᱵᱟᱦᱨᱮ ᱨᱮ ᱠᱷᱩᱵ ᱠᱚ ᱜᱟᱹᱞᱤ ᱜᱟᱞᱚᱪ ᱫᱟᱠᱚ, ᱧᱤᱨ ᱵᱚᱞᱚᱜ ᱠᱟᱱᱟ ᱠᱚ᱾ ᱤᱧ ᱨᱮᱱ ᱵᱟᱵᱟ ᱦᱚᱲ ᱱᱚᱣᱟ ᱟᱛᱳ ᱨᱮ ᱱᱚᱰᱮ ᱦᱟᱺᱰᱤ ᱯᱟᱹᱣᱨᱟᱹ ᱧᱩ ᱦᱚᱪᱚᱭᱮᱫ ᱠᱚᱣᱟᱭ 10, 11 ᱵᱟᱡᱮ ᱨᱟᱛ ᱨᱮ᱾ ᱩᱱᱤᱭᱟᱜ ᱢᱟᱱᱥᱟ ᱦᱩᱭᱱᱟ ᱱᱩᱭ ᱢᱟ ᱢᱚᱡᱽ ᱛᱮ ᱵᱟᱹᱧ ᱩᱰᱩᱝ ᱫᱟᱲᱮᱣᱟᱭ ᱠᱷᱟᱡ ᱫᱚ ᱡᱟᱦᱟᱸ ᱞᱮᱠᱟᱛᱮ ᱡᱳᱨ ᱞᱮᱠᱟ ᱛᱮᱜᱮ ᱱᱩᱭ ᱫᱚ ᱡᱟᱦᱟᱸ ᱵᱩᱫᱽᱫᱷᱤ ᱞᱟᱜᱟᱣ ᱠᱟᱛᱮ ᱩᱰᱩᱝᱚᱜ ᱨᱮᱭᱟᱜ᱾ ᱟᱫᱚ ᱱᱚᱰᱮ 11 ᱵᱟᱡᱮ, 10 ᱵᱟᱡᱮ ᱧᱩ ᱦᱚᱪᱚᱭᱮᱫ ᱠᱚᱣᱟ ᱦᱟᱺᱰᱤ ᱯᱟᱹᱣᱨᱟᱹ᱾ ᱟᱡ ᱢᱟ ᱧᱩ ᱠᱟᱛᱮ ᱤᱭᱟᱹ, ᱟᱨ ᱤᱧ ᱢᱮᱛᱟᱣᱟᱭᱟ, "ᱪᱟᱠᱷᱱᱟ ᱵᱮᱱᱟᱣ ᱢᱮ", ᱦᱟᱺᱰᱤ ᱦᱚᱸ ᱫᱩᱞ ᱦᱚᱪᱚᱭᱮᱫᱤᱧ ᱠᱟᱱᱟ, ᱚᱸᱰᱮ ᱫᱩᱞ ᱢᱮ᱾ ᱟᱡ ᱢᱟ ᱧᱩ ᱠᱟᱛᱮ ᱰᱷᱮᱨ ᱠᱚᱜ ᱠᱟᱱᱟᱭ᱾ ᱟᱨ ᱩᱥᱠᱮ ᱵᱟᱫ ᱦᱟᱺᱰᱤ ᱯᱟᱹᱣᱨᱟᱹ ᱧᱩ ᱠᱟᱛᱮ ᱩᱱᱠᱩ ᱛᱟᱦᱮᱱᱚᱜ ᱠᱟᱱᱟ ᱠᱚ, ᱵᱟᱵᱟ ᱦᱚᱲ ᱠᱚ ᱛᱟᱦᱮᱱᱚᱜ ᱠᱟᱱᱟ᱾ ᱛᱤᱱᱟᱹᱜ ᱢᱟᱱ ᱥᱚᱢᱢᱟᱱ ᱤᱡᱽᱡᱚᱛ ᱯᱨᱚᱛᱤᱥᱴᱷᱟ ᱵᱟᱧᱪᱟᱣ ᱠᱟᱛᱮᱧ ᱛᱟᱦᱮᱱᱟ᱾ ᱩᱱᱤ ᱫᱚ ᱱᱚᱣᱟ ᱤᱭᱟᱹ ᱠᱮᱫᱟᱭ, ᱱᱩᱭ ᱫᱚ ᱡᱟᱦᱟᱸ ᱞᱮᱠᱟᱛᱮ ᱟᱨᱳᱯ ᱠᱟᱛᱮ ᱦᱚᱸ ᱱᱚᱰᱮ ᱠᱷᱚᱡ ᱩᱰᱩᱝ ᱮᱯᱮ᱾ ᱱᱚᱰᱮ ᱠᱚ ᱡᱚᱛᱚ ᱦᱚᱲ ᱠᱷᱟᱹᱥᱤ ᱜᱚᱡ ᱠᱟᱛᱮ ᱯᱟᱹᱴᱤ ᱥᱟᱴᱤ ᱮᱢᱟ ᱠᱚᱣᱟ᱾ ᱚᱱᱟ ᱤᱭᱟᱹᱛᱮ ᱤᱧ ᱫᱚ ᱵᱟᱠᱚ ᱥᱟᱯᱳᱨᱴ ᱤᱧ ᱠᱟᱱᱟ ᱱᱚᱰᱮᱱ ᱠᱚ ᱟᱛᱳ᱾ ᱟᱨ ᱱᱚᱰᱮᱱ ᱠᱚ ᱟᱛᱳ ᱜᱮᱠᱚ ᱪᱟᱞᱟᱣ ᱠᱟᱛᱮ ᱠᱚ ᱤᱧ ᱡᱟᱶᱟᱭ ᱠᱚ ᱫᱚᱥᱟᱨ ᱠᱚ ᱵᱟᱯᱞᱟ ᱤᱫᱤᱭᱟ᱾ ᱵᱟᱯᱞᱟ ᱞᱟᱹᱜᱤᱫ ᱠᱚ ᱪᱟᱞᱟᱣᱱᱟ, ᱚᱱᱟᱧ ᱵᱟᱰᱟᱭ ᱠᱮᱫᱟ᱾ ᱵᱟᱰᱟᱭ ᱠᱮᱫ ᱠᱷᱟᱡ ᱛᱚᱵᱮ ᱩᱱᱤ ᱠᱩᱲᱤ ᱦᱟᱹᱨᱤᱯᱩᱨ ᱨᱮᱱ ᱠᱩᱲᱤ ᱛᱟᱦᱮᱸ ᱠᱟᱱᱟᱧ ᱢᱮᱛᱟ ᱫᱮᱭᱟ, "ᱵᱟᱝ, ᱤᱧ ᱨᱮᱱ ᱜᱤᱫᱽᱨᱟᱹ ᱦᱮᱱᱟᱜ ᱠᱚᱛᱤᱧ, ᱟᱨ ᱤᱧ ᱫᱚ ᱵᱚᱞᱮ ᱩᱱᱤ ᱡᱟᱶᱟᱭ ᱦᱮᱱᱟᱭ ᱛᱤᱧ ᱜᱮᱭᱟ, ᱟᱨ ᱵᱟᱹᱧ ᱵᱟᱹᱜᱤ ᱟᱠᱟᱫᱮᱭᱟ, ᱟᱨ ᱯᱮᱭᱟ ᱜᱚᱴᱮᱡ ᱜᱤᱫᱽᱨᱟᱹ ᱦᱮᱱᱟᱜ ᱠᱚᱛᱤᱧ᱾" ᱛᱚ ᱩᱱᱠᱩ ᱠᱚ ᱵᱩᱡᱷᱟᱹᱣ ᱠᱮᱫ ᱠᱷᱟᱡ ᱫᱚ ᱩᱱᱠᱩ ᱠᱚ ᱡᱷᱩᱴ ᱨᱚᱲ ᱠᱟᱛᱮ ᱵᱟᱯᱞᱟᱜ ᱠᱟᱱ ᱛᱟᱦᱮᱱᱟ, ᱤᱧ ᱨᱮᱱ ᱟᱭᱳ ᱦᱚᱲ ᱵᱟᱭ ᱛᱟᱦᱮᱸ ᱠᱟᱱᱟ ᱥᱮ ᱤᱧ ᱨᱮᱱ ᱜᱤᱫᱽᱨᱟᱹ ᱵᱟᱹᱱᱩᱜ ᱠᱚᱣᱟ᱾ ᱯᱷᱤᱨ ᱱᱚᱣᱟ ᱠᱚ ᱠᱟᱛᱷᱟ ᱤᱧ ᱨᱮᱱ ᱱᱚᱣᱟ ᱥᱚᱢᱟᱡᱽ ᱨᱮᱱ ᱜᱮ ᱡᱮ ᱵᱟᱯᱞᱟ ᱠᱟᱛᱮ ᱠᱚ ᱟᱹᱜᱩ ᱠᱟᱫᱤᱧ, ᱱᱚᱣᱟ ᱥᱚᱢᱟᱡᱽ ᱜᱮᱠᱚ ᱪᱟᱞᱟᱜ ᱠᱟᱱᱟ ᱠᱚ ᱤᱧ ᱡᱟᱶᱟᱭ ᱠᱚ ᱵᱟᱯᱞᱟᱭ ᱞᱟᱹᱜᱤᱫ᱾ ᱩᱥᱠᱮ ᱵᱟᱫ ᱵᱮᱪᱷᱟᱰᱟ ᱪᱷᱟᱰᱤ ᱛᱮ ᱠᱮᱥ ᱪᱟᱞᱟᱜ ᱫᱚᱨᱢᱤᱭᱟᱱ ᱜᱮ ᱚᱱᱠᱟ ᱠᱚ ᱠᱟᱹᱢᱤᱭᱮᱫᱟ ᱱᱚᱰᱮᱱ ᱠᱚ ᱟᱭᱳ ᱟᱨ ᱥᱚᱢᱟᱡᱽ᱾ ᱟᱨ ᱱᱩᱭ ᱫᱚ ᱠᱩᱲᱤ ᱠᱚ ᱟᱹᱜᱩ ᱟᱠᱟᱫᱮᱭᱟ ᱠᱚ ᱵᱟᱯᱞᱟ ᱞᱟᱹᱜᱤᱫ, ᱱᱩᱭ ᱦᱚᱸ ᱠᱟᱱᱴᱷᱟᱲ ᱴᱚᱞᱟ ᱨᱮᱱ ᱠᱟᱱ ᱜᱮᱭᱟ᱾ ᱱᱩᱭ ᱠᱩᱲᱤ ᱦᱚᱸ ᱢᱚᱸᱡᱽ ᱛᱮᱧ ᱥᱚᱢᱡᱷᱟᱣ ᱠᱮᱫᱮᱭᱟ, ᱱᱚᱝᱠᱟ ᱱᱚᱝᱠᱟ ᱠᱷᱟᱱ ᱛᱮ ᱤᱧ ᱜᱚᱜᱚ ᱫᱟᱞ ᱠᱮᱫᱮᱭᱟ, ᱤᱧ ᱜᱚᱜᱚ ᱪᱮᱛᱟᱱ ᱨᱮ ᱛᱤ ᱠᱩᱴᱩᱢ ᱠᱮᱫᱟ ᱤᱧᱟᱹᱜ ᱚᱲᱟᱜ ᱨᱮᱜᱮ᱾ ᱟᱨ ᱢᱮᱛᱟᱧ ᱠᱟᱱᱟᱧ, "ᱟᱢ ᱵᱟᱹᱧ ᱫᱚᱦᱚ ᱢᱮᱭᱟ, ᱩᱱᱤ ᱜᱤᱧ ᱫᱚᱦᱚᱭᱮᱭᱟ ᱤᱧᱟᱹᱜ ᱚᱲᱟᱜ ᱨᱮ᱾" ᱡᱚᱵᱠᱤ ᱠᱳᱨᱴ ᱠᱷᱚᱱ ᱦᱚᱸ ᱡᱟᱡᱽ ᱦᱚᱸ ᱢᱮᱱ ᱠᱮᱫᱟᱭ, ᱵᱚᱞᱮ ᱩᱱᱤ ᱠᱩᱞ ᱠᱮᱫᱟᱭ ᱱᱚᱰᱮ, ᱡᱟᱶᱟᱭ ᱚᱲᱟᱜ ᱛᱮ ᱪᱟᱞᱟᱜ ᱢᱮ, ᱩᱱᱤ ᱫᱚ ᱱᱚᱰᱮ ᱵᱟᱭ ᱟᱹᱜᱩ ᱞᱮᱫᱮ, ᱤᱧ ᱟᱞᱮ ᱚᱲᱟᱜ ᱨᱮᱜᱮ ᱛᱟᱦᱮᱱᱟ, ᱟᱞᱮ ᱚᱲᱟᱜ ᱨᱮᱜᱮ ᱟᱞᱮ ᱜᱮ ᱫᱟᱞᱮᱫ ᱞᱮᱭᱟ, ᱜᱚᱜᱚ ᱪᱮᱛᱟᱱ ᱛᱤ ᱠᱩᱴᱩᱢ ᱠᱮᱫᱟ, ᱤᱧ ᱪᱮᱛᱟᱱ ᱨᱮ ᱛᱤ ᱠᱩᱴᱩᱢ ᱠᱮᱫᱟ, ᱵᱟᱝ ᱤᱧ ᱫᱚᱧ ᱪᱟᱞᱟᱜ ᱜᱮᱭᱟ ᱱᱩᱭ ᱠᱩᱲᱤ ᱴᱷᱮᱡ ᱜᱮ ᱵᱟᱯᱞᱟ ᱠᱟᱛᱮ ᱟᱹᱜᱩ ᱠᱟᱫᱮ ᱚᱸᱰᱮ᱾ ᱛᱚ ᱚᱱᱠᱟ ᱦᱩᱭᱮᱱ ᱠᱷᱟᱡ ᱫᱚ ᱟᱞᱮ ᱫᱚ ᱢᱮᱱ ᱠᱮᱫᱟ ᱴᱷᱤᱠ ᱜᱮᱭᱟ, ᱛᱚᱵᱮ ᱩᱱᱤ ᱠᱩᱲᱤ ᱞᱮ ᱥᱚᱢᱡᱷᱟᱣ ᱠᱟᱱᱟ, ᱱᱩᱭ ᱢᱟᱭ ᱵᱩᱡᱷᱟᱹᱜ ᱠᱟᱱᱟ᱾ ᱟᱫᱚ ᱟᱪᱪᱷᱟ ᱴᱷᱤᱠ ᱜᱮᱭᱟ, ᱪᱚᱞᱚ ᱦᱟᱹᱨᱤᱯᱩᱨ ᱨᱮᱱ ᱥᱚᱢᱡᱷᱟᱣ ᱠᱮᱫᱮ ᱠᱷᱟᱱ ᱩᱱᱤ ᱫᱚ ᱵᱩᱡᱷᱟᱹᱣ ᱠᱮᱫᱟᱭ᱾ ᱵᱟᱝ ᱠᱟᱱᱟ᱾ ᱛᱚᱵᱮᱧ ᱪᱟᱞᱟᱣᱱᱟ ᱠᱟᱱᱴᱷᱟᱲ ᱴᱚᱞᱟ ᱱᱩᱭ ᱠᱩᱲᱤ ᱴᱷᱮᱡ᱾ ᱟᱞᱮ ᱥᱚᱢᱟᱡᱽ ᱨᱮᱱ ᱠᱚ ᱪᱟᱞᱟᱣᱱᱟ, ᱚᱸᱰᱮ ᱞᱮ ᱪᱟᱞᱟᱣᱱᱟ, ᱢᱮᱛᱟᱣ ᱠᱟᱱ, "ᱧᱮᱞ ᱢᱮ, ᱤᱧ ᱨᱮᱱ ᱫᱚ ᱜᱤᱫᱟᱹᱨ ᱯᱤᱫᱟᱹᱨ ᱦᱮᱱᱟᱜ ᱠᱚᱣᱟ, ᱟᱨ ᱵᱟᱹᱧ ᱵᱟᱹᱜᱤᱭᱮᱭᱟ, ᱟᱨ ᱵᱟᱝ ᱵᱟᱹᱜᱤ ᱦᱚᱲ ᱫᱚᱧ ᱵᱟᱝ ᱠᱟᱱᱟ, ᱯᱮᱭᱟ ᱜᱚᱴᱮᱡ ᱜᱤᱫᱽᱨᱟᱹ ᱦᱮᱱᱟᱜ ᱠᱚ ᱛᱟᱢᱟ᱾" ᱚᱱᱟᱜᱤᱧ ᱢᱮᱛᱟᱣ ᱫᱮᱭᱟ, "ᱟᱢ ᱫᱚ ᱯᱟᱲᱦᱟᱜ ᱠᱩᱲᱤ ᱠᱟᱱᱟᱢ, ᱯᱟᱲᱦᱟᱜ ᱢᱮ, ᱰᱟᱺᱜᱩᱣᱟᱹ ᱠᱚᱲᱟᱢ ᱧᱟᱢ ᱠᱚᱣᱟ, ᱤᱧᱟᱹᱜ ᱡᱤᱱᱫᱮᱜᱤ ᱢᱟ ᱱᱩᱭ ᱴᱷᱮᱡ ᱢᱟ ᱵᱚᱱᱫᱷᱚᱱ ᱢᱮ ᱵᱟᱸᱫᱷᱟ ᱦᱩᱣᱟ ᱦᱮᱱᱟᱜ ᱛᱤᱧ᱾" ᱩᱱᱤ ᱠᱩᱲᱤ ᱵᱟᱭ ᱵᱩᱡᱷᱟᱹᱣ ᱞᱮᱫᱟ᱾ ᱚᱱᱟ ᱫᱚᱥᱟᱨ ᱫᱤᱱ ᱜᱮ ᱱᱩᱠᱤᱱ ᱠᱤᱱ ᱟᱸᱜᱤᱨ ᱮᱱᱟ᱾ ᱚᱪᱚᱜ ᱠᱮᱫᱮᱭᱟ ᱚᱸᱰᱮ ᱠᱷᱚᱡ᱾ ᱮᱠᱟᱞ᱾ ᱚᱠᱟᱨᱮ ᱰᱤᱭᱩᱴᱤ ᱟᱥᱟᱢ ᱨᱮ ᱛᱟᱦᱮᱸ ᱠᱟᱱᱟ, ᱚᱱᱛᱮ ᱤᱫᱤ ᱠᱮᱫᱮᱭᱟ, ᱦᱟᱱᱛᱮ ᱱᱟᱛᱮ 1-1.5 ᱥᱟᱞ ᱫᱚᱦᱚ ᱠᱮᱫᱮᱭᱟ, ᱯᱷᱤᱨ ᱱᱚᱸᱰᱮ ᱟᱹᱜᱩ ᱠᱮᱫᱮᱭᱟ, ᱱᱚᱸᱰᱮ ᱟᱹᱜᱩ ᱠᱟᱛᱮ ᱫᱚᱦᱚ ᱠᱮᱫᱮᱭᱟ, ᱱᱚᱠᱨᱟᱱᱤ ᱵᱟᱱᱟ ᱠᱟᱛᱮ ᱫᱚᱦᱚ ᱠᱮᱫᱮᱭᱟ, ᱯᱷᱤᱨ ᱩᱥᱠᱮ ᱵᱟᱫ ᱵᱷᱟᱨᱛᱤ ᱦᱚᱲᱢᱚ ᱜᱤᱫᱽᱨᱟᱹ ᱦᱩᱭᱱᱟ, ᱛᱚᱵ ᱱᱚᱣᱟ ᱥᱚᱢᱟᱡᱽ ᱨᱮᱱ ᱠᱚ ᱵᱟᱯᱞᱟ ᱠᱮᱫᱮᱭᱟ᱾ ᱮᱠᱟᱞ, ᱟᱨ ᱡᱟᱵ ᱤᱧ ᱦᱤᱡᱩᱜᱼᱟ, ᱤᱧ ᱫᱚ ᱴᱟᱨᱦᱟᱣ ᱵᱟᱠᱚ ᱴᱟᱨᱦᱟᱣ ᱦᱚᱪᱚᱧᱟ, ᱮᱠᱟᱞ, ᱡᱟᱦᱟᱸ ᱞᱮᱠᱟ ᱥᱩᱥᱢᱤᱛᱟ ᱫᱟᱹᱭ, ᱡᱟᱦᱟᱸ ᱞᱮᱠᱟᱢ ᱞᱟᱹᱭ ᱠᱮᱜᱼᱟ, ᱮᱠᱟᱞ ᱜᱮ ᱱᱚᱣᱟ, ᱮᱠᱟᱞ ᱜᱮ, ᱢᱟᱱᱮ ᱱᱚᱣᱟ ᱠᱚ ᱟᱸᱡᱚᱢ ᱠᱟᱛᱮ ᱢᱚᱱᱮ ᱡᱤᱣᱤ ᱠᱚ ᱦᱟᱦᱟᱲᱟ ᱜᱮ ᱵᱩᱡᱷᱟᱹᱜ ᱠᱟᱱᱟ᱾ ᱪᱮᱫᱟᱜ ᱥᱮ ᱱᱚᱝᱠᱟᱱᱟᱜ ᱮᱴᱠᱮᱴᱚᱬᱮ, ᱱᱚᱝᱠᱟᱱᱟᱜ ᱦᱟᱨᱠᱮᱛ ᱟᱢᱮᱢ ᱥᱟᱦᱟᱣᱮᱫ ᱠᱟᱱᱟ, ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ᱾ ᱤᱧ ᱱᱤᱛᱚᱜ ᱤᱧ ᱪᱟᱞᱟᱜᱼᱟ ᱨᱚᱡᱽᱱᱤ ᱢᱮᱰᱟᱢ ᱴᱷᱮᱱ᱾ ᱨᱚᱡᱽᱱᱤ ᱢᱮᱰᱟᱢ, IPC ᱡᱟᱦᱟᱸ ᱫᱷᱟᱨᱟ, ᱤᱱᱰᱤᱭᱟᱱ ᱯᱮᱱᱮᱞ ᱠᱳᱰ ᱨᱮᱭᱟᱜ ᱡᱟᱦᱟᱸ ᱫᱷᱟᱨᱟ ᱢᱮᱱᱟᱜ ᱠᱟᱫᱟ, 494 ᱡᱟᱦᱟᱸ ᱫᱷᱟᱨᱟ ᱢᱮᱱᱟᱜ ᱠᱟᱫᱟ, ᱱᱚᱣᱟ ᱦᱚᱛᱮ ᱛᱮ ᱡᱟᱦᱟᱸ ᱪᱷᱩᱴᱠᱤ ᱡᱩᱫᱤ ᱟᱹᱜᱩᱭ ᱠᱟᱱᱟ ᱠᱷᱟᱱ, ᱩᱱᱤᱭᱟᱜ 7 ᱥᱟᱞ ᱨᱮᱭᱟᱜ ᱥᱟᱡᱟ ᱟᱨ ᱵᱟᱝ ᱩᱱᱤ ᱡᱩᱨᱢᱟᱱᱟ ᱮᱢ ᱦᱩᱭᱩᱜ ᱛᱟᱠᱚ, ᱰᱟᱸᱰᱚᱢ ᱮᱢ ᱦᱩᱭᱩᱜ ᱛᱟᱭᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟᱱᱟᱜ ᱡᱩᱫᱤ ᱱᱩᱭ ᱡᱟᱦᱟᱸ ᱞᱮᱠᱟ ᱪᱷᱩᱴᱠᱤ ᱟᱹᱜᱩ ᱠᱮᱫᱮᱭᱟ, ᱪᱷᱩᱴᱠᱤ ᱟᱹᱜᱩ ᱠᱟᱛᱮ ᱱᱤᱛᱚᱜ ᱟᱡ ᱱᱩᱭ ᱯᱳᱭᱞᱳ ᱵᱟᱹᱦᱩ ᱡᱟᱦᱟᱸ ᱢᱮᱱᱟᱭ ᱠᱟᱫᱮᱭᱟ, ᱡᱟᱦᱟᱸ ᱥᱩᱱᱤᱛᱟ ᱢᱟᱨᱟᱱᱰᱤ ᱢᱮᱱᱟᱭ ᱠᱟᱫᱮᱭᱟ, ᱩᱱᱤ ᱫᱟᱞᱮ ᱠᱟᱱᱟᱭ᱾ ᱢᱮᱱ ᱜᱟᱱᱚᱜᱼᱟ ᱱᱚᱝᱠᱟᱱᱟᱜ ᱡᱟᱦᱟᱸ ᱢᱮᱱᱴᱟᱞᱤᱴᱤ ᱢᱮᱱᱟᱜ ᱠᱟᱫᱟ, ᱱᱚᱣᱟ ᱟᱵᱚ ᱥᱚᱢᱟᱡᱽ ᱨᱮ ᱪᱮᱫᱟᱜ ᱧᱮᱞ ᱧᱟᱢᱚᱜ ᱠᱟᱱᱟ? ᱪᱮᱫᱟᱜ ᱱᱚᱝᱠᱟᱱᱟᱜ ᱥᱟᱱᱟᱢ ᱨᱮᱜᱮ ᱧᱮᱞ ᱧᱟᱢᱚᱜ ᱠᱟᱱᱟ? ᱢᱮᱱ ᱜᱟᱱᱚᱜᱼᱟ ᱡᱩᱫᱤ ᱟᱭᱟᱜ ᱚᱲᱟᱜ ᱡᱩᱫᱤ ᱯᱟᱹᱠᱩᱲ ᱨᱮ ᱢᱮᱱᱟᱜ ᱠᱟᱫ ᱛᱟᱭᱟ, ᱟᱭᱟᱜ ᱡᱩᱫᱤ ᱡᱟᱢᱛᱟᱲᱟ ᱨᱮ ᱯᱳᱥᱴᱤᱝ ᱦᱩᱭᱩᱜ ᱠᱟᱱ ᱛᱟᱭᱟ, ᱛᱚ ᱮᱱᱠᱷᱟᱱ ᱧᱮᱞ ᱧᱟᱢᱚᱜ ᱠᱟᱱᱟ ᱡᱮ ᱟᱡ ᱫᱚ ᱚᱸᱰᱮ ᱠᱚᱲᱟ ᱦᱚᱯᱚᱱ ᱩᱱᱤ ᱪᱟᱞᱟᱣ ᱠᱟᱛᱮ ᱞᱟᱹᱭᱮᱫ ᱠᱟᱱᱟ ᱡᱮ ᱤᱧ ᱫᱚ ᱰᱟᱺᱜᱩᱣᱟᱹ ᱠᱟᱹᱱᱟᱹᱧ, ᱤᱧ ᱫᱚ ᱵᱟᱹᱦᱩ ᱵᱟᱹᱱᱩᱜ ᱠᱚᱛᱤᱧᱟ᱾ ᱱᱚᱝᱠᱟᱱᱟᱜ ᱦᱩᱫᱤᱥ ᱪᱮᱫᱟᱜ ᱧᱮᱞ ᱧᱟᱢᱚᱜ ᱠᱟᱱᱟ? ᱪᱮᱫ ᱱᱚᱝᱠᱟᱛᱮ ᱥᱟᱶᱛᱟ ᱨᱮᱭᱟᱜ ᱞᱟᱦᱟᱜ ᱦᱩᱭᱩᱜᱼᱟ? ᱥᱮ ᱱᱚᱝᱠᱟᱛᱮ ᱟᱵᱚ ᱠᱚᱨᱮᱱ ᱡᱟᱦᱟᱸ ᱛᱤᱱᱟᱹᱜ ᱜᱮ ᱠᱚᱲᱟ ᱜᱤᱫᱽᱨᱟᱹ ᱢᱮᱱᱟᱜ ᱠᱟᱜ ᱠᱚᱣᱟ ᱥᱮ ᱦᱩᱰᱤᱧ ᱦᱩᱰᱤᱧ ᱜᱤᱫᱽᱨᱟᱹ ᱢᱮᱱᱟᱜ ᱠᱟᱜ ᱠᱚᱣᱟ, ᱩᱱᱠᱩ ᱪᱮᱫ ᱱᱟᱯᱟᱭ ᱥᱤᱠᱪᱷᱟ ᱠᱚ ᱧᱟᱢ ᱫᱟᱲᱮᱭᱟᱜᱼᱟ ᱫᱤᱫᱤ? ᱦᱮᱸ, ᱱᱚᱣᱟ ᱡᱮ ᱵᱟᱨᱭᱟ ᱯᱮᱭᱟ ᱵᱟᱹᱦᱩ ᱫᱚᱦᱚᱭ ᱨᱮᱭᱟᱜ ᱥᱤᱥᱴᱮᱢ ᱫᱚ ᱫᱮᱠᱷᱟ ᱡᱟᱭ ᱛᱚ ᱯᱩᱨᱟᱹ ᱫᱩᱱᱤᱭᱟᱹ ᱨᱮᱜᱮ ᱛᱟᱦᱮᱸ ᱠᱟᱱᱟ ᱟᱨ ᱯᱩᱨᱟᱹ ᱫᱮᱥ ᱨᱮᱜᱮ ᱛᱟᱦᱮᱸ ᱠᱟᱱᱟ, ᱥᱟᱱᱟᱢ ᱡᱟᱹᱛ ᱨᱮᱜᱮ ᱛᱟᱦᱮᱸ ᱠᱟᱱᱟ ᱥᱮᱫᱟᱭ ᱫᱚ᱾ ᱞᱮᱠᱤᱱ ᱡᱚᱵ ᱠᱷᱚᱡ ᱥᱚᱝᱵᱤᱫᱷᱟᱱ ᱵᱮᱱᱟᱣ ᱮᱱᱟ, ᱠᱟᱹᱱᱩᱱ ᱴᱟᱭᱤᱴ ᱮᱱᱟ, ᱱᱚᱣᱟ ᱠᱟᱹᱱᱩᱱ ᱵᱮᱱᱟᱣ ᱮᱱᱟ ᱡᱮ ᱵᱚᱞᱮ ᱢᱤᱫ ᱫᱚᱢ ᱛᱮ ᱵᱟᱨᱭᱟ ᱵᱟᱹᱦᱩ ᱵᱟᱢ ᱫᱚᱦᱚ ᱫᱟᱲᱮᱭᱟᱠᱚᱣᱟ, ᱟᱨ ᱚᱱᱟᱢ ᱫᱚᱦᱚ ᱞᱮᱠᱚ ᱠᱷᱟᱡ 7 ᱥᱟᱞ ᱨᱮᱭᱟᱜ ᱡᱮᱞ ᱮᱢ ᱪᱟᱞᱟᱜᱼᱟ᱾ ᱛᱚ ᱫᱤᱠᱩ ᱫᱚ ᱱᱚᱣᱟ ᱡᱤᱱᱤᱥ ᱨᱮᱭᱟᱜ ᱤᱯᱷᱮᱠᱴ ᱯᱟᱲᱟᱣ ᱠᱚᱣᱟ ᱟᱨ ᱠᱟᱯᱷᱤ ᱦᱟᱫ ᱛᱟᱠ ᱱᱚᱣᱟ ᱠᱚᱱᱴᱨᱳᱞ ᱦᱩᱭᱱᱟ᱾ ᱦᱟᱞᱟᱸᱠᱤ ᱵᱟᱦᱨᱮ ᱵᱟᱦᱨᱮ ᱠᱚ ᱫᱚᱦᱚ ᱠᱚᱣᱟ, ᱮᱱᱦᱚᱸ ᱵᱚᱞᱮ ᱚᱲᱟᱜ ᱨᱮᱱ ᱡᱟᱦᱟᱸᱭ ᱟᱥᱚᱞ ᱵᱟᱹᱦᱩ ᱠᱟᱱᱟᱭ, ᱩᱱᱤ ᱥᱟᱶ ᱫᱚ ᱵᱟᱠᱚ ᱵᱚᱫᱛᱚᱢᱤᱡᱤᱭᱟ ᱥᱮ ᱵᱟᱠᱚ ᱵᱟᱹᱲᱤᱡ ᱠᱚ ᱵᱮᱣᱦᱟᱨᱟ᱾ ᱪᱮᱫᱟᱜ ᱠᱟᱹᱱᱩᱱ ᱨᱮᱭᱟᱜ ᱵᱚᱛᱚᱨ ᱢᱮᱱᱟᱜ ᱛᱟᱠᱚᱣᱟ, ᱦᱟᱢᱮᱥᱟ ᱜᱮ ᱱᱚᱣᱟ ᱵᱚᱛᱚᱨ ᱛᱟᱦᱮᱱ ᱛᱟᱠᱚᱣᱟ, ᱵᱚᱞᱮ ᱫᱚᱥᱟᱨ ᱵᱟᱯᱞᱟ ᱫᱚ ᱵᱟᱢ ᱵᱟᱯᱞᱟ ᱫᱟᱲᱮᱭᱟᱜᱼᱟ᱾ ᱢᱮᱱᱠᱷᱟᱱ ᱟᱵᱚ ᱥᱟᱱᱛᱟᱲ ᱥᱚᱢᱟᱡᱽ ᱨᱮᱫᱚ ᱪᱮᱫ ᱞᱮᱠᱟ ᱪᱚ ᱱᱚᱣᱟ ᱟᱸᱫᱷᱟ ᱯᱟᱹᱛᱭᱟᱹᱣ ᱵᱚᱞᱚ ᱟᱠᱟᱫ ᱵᱚᱱᱟ, ᱵᱚᱞᱮ ᱟᱵᱚ ᱫᱚ ᱠᱟᱹᱱᱩᱱ ᱠᱷᱚᱡ ᱵᱚᱱ ᱵᱟᱦᱨᱮ ᱜᱮᱭᱟ, ᱵᱟᱨᱭᱟ ᱯᱮᱭᱟ ᱵᱟᱹᱦᱩ ᱵᱚᱱ ᱫᱚᱦᱚ ᱫᱟᱲᱮᱭᱟᱠᱚ ᱜᱮᱭᱟ, ᱦᱟᱱᱠᱟ ᱱᱚᱝᱠᱟ᱾ ᱛᱚ ᱚᱱ ᱚᱱᱟ ᱣᱟᱡᱟ ᱛᱮ ᱱᱚᱣᱟ ᱥᱟᱱᱛᱟᱲ ᱥᱚᱢᱟᱡᱽ ᱨᱮ ᱟᱹᱰᱤ ᱡᱟᱹᱥᱛᱤ ᱱᱚᱝᱠᱟ ᱵᱟᱹᱦᱩ ᱪᱮᱛᱟᱱ ᱵᱟᱹᱦᱩ ᱫᱚᱦᱚ ᱨᱮᱭᱟᱜ ᱱᱚᱣᱟ ᱡᱮ ᱥᱤᱥᱴᱮᱢ ᱦᱩᱭᱩᱜ ᱠᱟᱱᱟ, ᱚᱱᱟ ᱦᱩᱭᱩᱜ ᱠᱟᱱ ᱜᱮᱭᱟ᱾ ᱟᱨ ᱡᱮᱭᱥᱮ ᱢᱤᱫᱴᱟᱝ ᱡᱤᱱᱤᱥ ᱟᱨᱦᱚᱸ ᱱᱚᱣᱟ ᱡᱟᱱᱠᱟᱨᱤ ᱞᱟᱹᱜᱤᱫ ᱤᱧ ᱞᱟᱹᱭᱤᱧ ᱢᱮᱱᱟ, ᱟᱜᱟᱨ ᱚᱲᱟᱜ ᱨᱮ ᱛᱟᱦᱮᱱ ᱛᱩᱞᱩᱡ ᱜᱮ ᱢᱤᱫᱴᱟᱝ ᱵᱟᱵᱟ ᱦᱚᱲ, ᱡᱟᱶᱟᱭ ᱟᱜᱟᱨ ᱯᱟᱭᱥᱟ ᱵᱟᱭ ᱮᱢᱚᱜ ᱠᱟᱱ ᱠᱷᱟᱡ, ᱛᱚ ᱚᱲᱟᱜ ᱨᱮ ᱛᱟᱦᱮᱱ ᱛᱩᱞᱩᱡ ᱜᱮ ᱢᱤᱫᱴᱟᱝ ᱜᱚᱜᱚ ᱦᱚᱲ ᱢᱮᱱᱴᱮᱱᱮᱱᱥ ᱞᱟᱹᱜᱤᱫ ᱮ ᱠᱮᱥ ᱫᱟᱲᱮᱭᱟᱜᱼᱟ᱾ ᱟᱨ ᱚᱲᱟᱜ ᱨᱮ ᱛᱟᱦᱮᱱ ᱛᱩᱞᱩᱡ ᱜᱮ ᱩᱱᱤ ᱢᱮᱱᱴᱮᱱᱮᱱᱥ ᱨᱮᱭᱟᱜ ᱠᱳᱨᱴ ᱠᱷᱚᱱ ᱤᱭᱟᱹᱭ ᱧᱟᱢᱟᱭ, ᱢᱮᱱᱴᱮᱱᱮᱱᱥ ᱮ ᱧᱟᱢ ᱫᱟᱲᱮᱭᱟᱜᱼᱟ, ᱚᱱᱠᱟ ᱱᱤᱭᱚᱢ ᱠᱟᱱᱟ, ᱠᱳᱨᱴ ᱨᱮᱭᱟᱜ ᱱᱤᱭᱚᱢ ᱠᱟᱱᱟ, ᱥᱚᱝᱵᱤᱫᱷᱟᱱ ᱨᱮᱭᱟᱜ ᱱᱤᱭᱚᱢ ᱠᱟᱱᱟ᱾ ᱛᱚ ᱚᱱᱟ ᱟᱫᱷᱟᱨ ᱛᱮ ᱱᱩᱭᱮ ᱪᱟᱞᱟᱣ ᱫᱟᱲᱮᱭᱟᱜᱼᱟ᱾ ᱟᱨ ᱫᱚᱥᱟᱨ ᱠᱟᱛᱷᱟ, ᱡᱟᱦᱟᱸᱭ ᱢᱤᱫᱴᱟᱝ ᱜᱚᱜᱚ ᱦᱚᱲ ᱱᱩᱱᱟᱹᱜ ᱮ ᱥᱟᱱᱛᱷᱟᱜ ᱠᱟᱱᱟ, ᱱᱩᱱᱟᱹᱜ ᱮ ᱠᱚᱪᱞᱚᱱ ᱚᱪᱚᱜ ᱠᱟᱱᱟ, ᱱᱤᱛ ᱠᱷᱚᱡ ᱫᱚ ᱵᱟᱝ, ᱮᱦᱚᱵ ᱠᱷᱚᱡ ᱜᱮ ᱚᱱᱮ ᱢᱮᱱᱮᱫ ᱠᱟᱱᱟ, ᱡᱟᱵ ᱠᱷᱚᱡ ᱯᱟᱹᱦᱤᱞ ᱜᱤᱫᱽᱨᱟᱹᱭ ᱦᱩᱭ ᱠᱟᱱᱟ, ᱛᱟᱵ ᱠᱷᱚᱡ ᱜᱮ ᱚᱲᱟᱜ ᱨᱮᱱ ᱦᱚᱲᱟᱜ ᱩᱱᱤ ᱞᱟᱹᱜᱤᱫ ᱩᱱᱟᱹᱜ ᱵᱟᱹᱲᱤᱡ ᱵᱮᱣᱦᱟᱨ ᱛᱟᱦᱮᱸ ᱠᱟᱱᱟ᱾ ᱤᱥᱠᱮ ᱵᱟᱫ ᱱᱩᱭ ᱠᱩᱲᱤ ᱜᱤᱫᱽᱨᱟᱹ ᱱᱩᱱᱟᱹᱜ ᱠᱮᱴᱮᱡ ᱢᱮᱱᱟᱭᱟ, ᱮᱱᱦᱚᱸ ᱡᱤᱣᱮᱫ ᱜᱮ ᱢᱮᱱᱟᱭᱟ, ᱵᱟᱧᱪᱟᱣ ᱜᱮ ᱢᱮᱱᱟᱭᱟ, ᱩᱱᱟᱹᱜ ᱠᱚᱪᱞᱚᱱ ᱥᱟᱦᱟᱣ ᱠᱟᱛᱮ ᱦᱚᱸ᱾ ᱤᱥᱠᱮ ᱵᱟᱫ ᱩᱱᱤ ᱨᱮᱜᱮ ᱟᱨᱦᱚᱸ ᱫᱳᱥ ᱰᱟᱞᱟᱣ, ᱵᱚᱞᱮ ᱟᱢ ᱫᱚ ᱱᱚᱣᱟ ᱵᱟᱢ ᱪᱤᱠᱟ ᱞᱮᱫᱟ, ᱟᱢ ᱱᱚᱣᱟ ᱵᱟᱢ ᱪᱤᱠᱟ ᱞᱮᱫᱟ, ᱱᱚᱣᱟ ᱫᱚ ᱢᱤᱫᱴᱟᱝ ᱵᱷᱤᱠᱴᱤᱢ ᱵᱞᱮᱢᱤᱝ ᱠᱚ ᱢᱮᱛᱟᱜᱼᱟ, ᱵᱷᱤᱠᱴᱤᱢ ᱥᱮᱢᱤᱝ, ᱵᱚᱞᱮ ᱡᱟᱦᱟᱸᱭ ᱠᱟᱱᱟᱭ ᱯᱤᱲᱤᱛ ᱩᱱᱤᱭᱟᱜ ᱜᱮ ᱜᱟᱹᱞᱛᱤ ᱩᱰᱩᱝ ᱛᱟᱭ ᱢᱮ᱾ ᱟᱵ ᱱᱚᱣᱟ ᱧᱮᱞ ᱦᱩᱭᱩᱜᱼᱟ ᱵᱚᱞᱮ ᱵᱤᱦᱟᱨ ᱨᱮ ᱢᱟᱹᱡᱷᱤ ᱯᱟᱨᱜᱟᱱᱟ ᱵᱮᱵᱚᱥᱛᱷᱟ ᱛᱤᱱᱟᱹᱜ ᱢᱮᱱᱟᱜᱼᱟ, ᱚᱸᱰᱮ ᱪᱮᱫ ᱞᱮᱠᱟ ᱴᱟᱭᱤᱴ ᱢᱮᱱᱟᱜᱼᱟ ᱥᱮ ᱵᱟᱹᱱᱩᱜᱼᱟ᱾ ᱟᱵ ᱚᱸᱰᱮ ᱫᱚ ᱪᱩᱸᱠᱤ ᱫᱤᱠᱩ ᱵᱮᱞᱴ ᱠᱟᱱᱟ, ᱵᱤᱦᱟᱨ ᱨᱮᱫᱚ ᱟᱹᱫᱤᱵᱟᱹᱥᱤ ᱥᱟᱱᱛᱟᱞᱟᱜ ᱥᱚᱝᱠᱷᱭᱟ ᱵᱚᱦᱚᱛ ᱠᱚᱢ ᱜᱮᱭᱟ᱾ ᱛᱚ ᱚᱸᱰᱮ ᱟᱛᱳ ᱦᱚᱲ ᱟᱜᱟᱞ ᱵᱟᱜᱟᱞ ᱟᱛᱳ ᱛᱤᱱᱟᱹᱜ ᱟᱹᱫᱤᱵᱟᱹᱥᱤ ᱥᱟᱱᱛᱟᱞ ᱟᱛᱳ ᱢᱮᱱᱟᱜᱼᱟ, ᱚᱱᱟ ᱦᱚᱸ ᱟᱵᱚ ᱵᱟᱵᱚᱱ ᱵᱟᱲᱟᱭᱟ᱾ ᱦᱩᱭ ᱫᱟᱲᱮᱭᱟᱜᱼᱟ ᱚᱸᱰᱮ ᱚᱱᱠᱟ ᱥᱤᱥᱴᱮᱢ ᱵᱟᱹᱱᱩᱜ᱾ ᱛᱚ ᱵᱚᱦᱚᱛ ᱢᱩᱥᱠᱤᱞ ᱜᱮᱭᱟ ᱱᱩᱭ ᱞᱟᱹᱜᱤᱫ, ᱚᱠᱟ ᱠᱚᱨᱮᱭ ᱫᱟᱬᱟᱱᱟ, ᱚᱠᱟ ᱠᱚᱨᱮᱭ ᱫᱟᱹᱲ ᱵᱟᱲᱟᱭᱟ ᱯᱮᱭᱟ ᱜᱤᱫᱽᱨᱟᱹ ᱞᱮ ᱠᱟᱛᱮ᱾ ᱟᱨ ᱠᱟᱛᱷᱟ ᱫᱚ ᱠᱟᱱᱟ ᱫᱟᱹᱲ ᱞᱟᱹᱜᱤᱫ, ᱫᱟᱬᱟᱱ ᱞᱟᱹᱜᱤᱫ ᱱᱩᱭ ᱴᱷᱮᱱ ᱚᱱᱟ ᱠᱷᱚᱨᱪᱟ ᱢᱮᱱᱟᱜᱼᱟ ᱥᱮ ᱵᱟᱹᱱᱩᱜᱼᱟ, ᱚᱱᱟ ᱦᱚᱸ ᱥᱚᱪᱟᱣ ᱞᱮᱠ ᱠᱟᱱ ᱛᱟᱵᱚᱱᱟ᱾ ᱟᱥᱟᱱ ᱫᱚ ᱵᱟᱹᱱᱩᱜᱼᱟ, ᱵᱚᱞᱮ ᱩᱱᱟᱹᱜ ᱚᱱᱟ ᱠᱟᱛᱷᱟ ᱫᱚ ᱵᱟᱝ ᱨᱚᱲ ᱞᱮᱠ ᱠᱟᱱᱟ ᱡᱮ ᱵᱚᱞᱮ ᱱᱩᱭ ᱜᱤᱫᱽᱨᱟᱹ ᱫᱚ ᱱᱚᱣᱟᱭ ᱜᱟᱹᱞᱛᱤ ᱠᱮᱫᱟ, ᱦᱟᱱᱟ ᱵᱟᱭ ᱪᱤᱠᱟ ᱞᱮᱫᱟ, ᱱᱚᱣᱟ ᱵᱟᱭ ᱪᱤᱠᱟ ᱞᱮᱫᱟ᱾ ᱱᱩᱭ ᱠᱷᱩᱫ ᱟᱯᱱᱮ ᱯᱤᱲᱟ ᱨᱮ ᱢᱮᱱᱟᱭᱟ᱾ ᱦᱮᱸ, ᱟᱵᱚ ᱪᱮᱫ ᱞᱮᱠᱟ ᱠᱟᱛᱮ ᱟᱵᱚ ᱥᱟᱣᱟᱞ ᱫᱚ ᱩᱴᱷᱟᱹᱣ ᱞᱮᱠ ᱠᱟᱱᱟ ᱵᱚᱞᱮ ᱩᱱᱤ ᱵᱟᱵᱟ ᱦᱚᱲ ᱡᱚ ᱥᱚᱨᱠᱟᱨᱤ ᱡᱚᱵ ᱨᱮ ᱦᱩᱭ ᱠᱟᱛᱮ, ᱯᱟᱲᱦᱟᱣ ᱞᱮᱠᱷᱟ ᱦᱩᱭ ᱠᱟᱛᱮ ᱩᱱᱤ ᱚᱱᱠᱟᱭ ᱠᱟᱹᱢᱤ ᱫᱟᱲᱮᱭᱟᱜ ᱠᱟᱱᱟ᱾ ᱟᱜᱟᱨ ᱤᱧ ᱢᱮᱱᱫᱟ ᱴᱷᱤᱠ ᱜᱮᱭᱟ, ᱟᱢ ᱫᱩᱥᱨᱟ ᱥᱟᱫᱤ ᱠᱟᱨᱱᱮ ᱠᱟ ᱦᱟᱠ ᱥᱟᱵᱠᱚ ᱦᱟᱭ, ᱟᱢ ᱦᱚᱸ ᱯᱟᱹᱦᱤᱞ ᱵᱟᱹᱦᱩ ᱵᱟᱢ ᱠᱩᱥᱤᱭᱟᱭ ᱠᱟᱱ ᱠᱷᱟᱱ ᱚᱱᱟ ᱴᱷᱤᱠ ᱜᱮᱭᱟ᱾ ᱟᱫᱚ ᱠᱟᱛᱷᱟ ᱫᱚ ᱠᱟᱱᱟ ᱟᱢ ᱫᱚ ᱯᱟᱹᱦᱤᱞ ᱵᱟᱹᱦᱩ ᱥᱟᱶ ᱫᱚ ᱛᱟᱞᱟᱠ ᱮᱢ ᱦᱟᱛᱟᱣᱟ ᱥᱮ ᱵᱟᱢ ᱦᱟᱛᱟᱣᱟ? ᱩᱱᱤ ᱡᱮ ᱮᱞᱤᱢᱟᱱᱤ ᱮᱢᱚᱜ ᱞᱮᱠ ᱠᱟᱱᱟ, ᱩᱱᱤ ᱡᱮ ᱯᱮ ᱜᱚᱴᱮᱡ ᱜᱤᱫᱽᱨᱟᱹ ᱞᱮ ᱠᱟᱛᱮ ᱢᱮᱱᱟᱭᱟ, ᱟᱢ ᱫᱚ ᱜᱤᱫᱽᱨᱟᱹᱣᱟᱜ ᱡᱤᱢᱢᱮᱫᱟᱨᱤ ᱦᱚᱸ ᱵᱟᱢ ᱩᱴᱷᱟᱹᱣᱟ, ᱟᱨ ᱠᱳᱭ ᱪᱤᱡᱽ, ᱟᱨ ᱩᱱᱤ ᱚᱱᱮ ᱠᱚ ᱢᱮᱱ ᱞᱮᱠᱟ ᱮᱢ ᱦᱚᱸ ᱵᱟᱢ ᱮᱢ ᱩᱰᱩᱝ ᱠᱟᱭᱟ᱾ ᱛᱚ ᱱᱚᱣᱟ ᱫᱚ ᱯᱩᱨᱟᱹᱯᱩᱨᱤ ᱛᱟᱱᱟᱥᱟᱦᱤ ᱠᱟᱱᱟ᱾ ᱛᱚ ᱛᱟᱱᱟᱥᱟᱦᱤ ᱠᱮ ᱵᱟᱨᱮ ᱢᱮ ᱵᱟᱛ ᱠᱟᱨᱱᱮ ᱠᱮ ᱵᱟᱡᱟᱭ ᱠᱩᱲᱤ ᱜᱤᱫᱽᱨᱟᱹᱣᱟᱜ ᱜᱮ ᱜᱟᱹᱞᱛᱤ ᱵᱚᱱ ᱧᱮᱞᱟ, ᱡᱮ ᱵᱚᱞᱮ ᱱᱩᱭ ᱫᱚ ᱦᱟᱸᱰᱮ ᱪᱮᱫᱟᱜ ᱵᱟᱭ ᱪᱟᱞᱟᱣ ᱞᱮᱱᱟ, ᱛᱚ 12 ᱢᱟᱹᱡᱷᱤ ᱴᱷᱮᱡ ᱪᱮᱫᱟᱜ ᱵᱟᱭ ᱪᱟᱞᱟᱣ ᱞᱮᱱᱟ, ᱛᱚ 17 ᱢᱟᱹᱡᱷᱤ ᱴᱷᱮᱡ ᱪᱮᱫᱟᱜ ᱵᱟᱭ ᱪᱟᱞᱟᱣ ᱞᱮᱱᱟ᱾ ᱟᱨ ᱟᱥᱟᱱ ᱫᱚ ᱵᱟᱝ ᱠᱟᱱᱟ ᱱᱚᱣᱟ ᱫᱚ᱾ ᱦᱮᱸ, ᱟᱵᱚ ᱫᱚ ᱡᱟᱦᱟᱸᱭ ᱠᱟᱱᱟᱭ ᱫᱳᱥᱤ, ᱩᱱᱤ ᱵᱟᱨᱮᱛᱮ ᱜᱟᱞᱢᱟᱨᱟᱣ ᱞᱟᱹᱜᱤᱫ᱾ ᱚᱱᱠᱟ ᱵᱚᱞᱮ ᱪᱤᱠᱟᱛᱮ ᱥᱚᱢᱟᱡᱽ ᱨᱮ ᱠᱚᱲᱟ ᱜᱤᱫᱽᱨᱟᱹ ᱱᱚᱝᱠᱟ ᱦᱤᱢᱢᱚᱛ ᱠᱚ ᱧᱟᱢ ᱮᱫᱟ ᱟᱨ ᱪᱮᱫᱟᱜ ᱱᱚᱝᱠᱟ ᱠᱚ ᱪᱤᱠᱟᱭᱮᱫᱟ, ᱱᱚᱣᱟ ᱞᱟᱹᱜᱤᱫ ᱟᱵᱚ ᱵᱤᱨᱳᱫᱷ ᱢᱤᱫᱴᱟᱝ ᱫᱟᱨᱡᱽ ᱞᱮᱠ ᱠᱟᱱᱟ ᱥᱮ ᱥᱚᱢᱟᱡᱽ ᱨᱮ ᱢᱤᱫᱴᱟᱝ ᱡᱟᱜᱽᱨᱩᱠᱛᱟ ᱯᱷᱮᱞᱟᱣ ᱞᱮᱠ ᱠᱟᱱᱟ, ᱵᱚᱞᱮ ᱠᱚᱲᱟ ᱜᱤᱫᱽᱨᱟᱹ ᱱᱚᱝᱠᱟ ᱟᱞᱚ ᱠᱚ ᱪᱤᱠᱟᱭ ᱡᱮᱢᱚᱱ᱾ ᱟᱨ ᱱᱤᱭᱟᱹ ᱜᱮ ᱱᱚᱣᱟ ᱢᱟᱢᱞᱮ ᱨᱮᱫᱚ ᱱᱤᱭᱟᱹᱧ ᱢᱮᱱᱟ, ᱡᱮᱥᱮ ᱟᱜᱟᱨ ᱢᱮᱱᱴᱮᱱᱮᱱᱥ ᱩᱱᱤ ᱵᱟᱭ ᱮᱢᱚᱜ ᱠᱟᱱ, ᱛᱚ ᱣᱟᱹᱠᱤᱞ ᱴᱷᱮᱡ ᱡᱩᱫᱟᱹ ᱜᱷᱟᱨ ᱛᱮ ᱟᱨ ᱢᱤᱫ ᱫᱚᱢ ᱧᱟᱯᱟᱢ ᱞᱮᱠ ᱠᱟᱱ ᱛᱟᱭᱟ ᱱᱩᱭ ᱫᱚ᱾ ᱟᱨ ᱚᱱᱟ ᱟᱨ ᱢᱤᱫᱴᱟᱝ ᱠᱮᱥ ᱮ ᱯᱷᱟᱭᱤᱞᱟ ᱡᱮ ᱵᱚᱞᱮ ᱢᱮᱱᱴᱮᱱᱮᱱᱥ ᱵᱟᱭ ᱮᱢᱚᱜ ᱠᱟᱱᱟᱭ᱾ ᱛᱚ ᱵᱚᱦᱚᱛ ᱡᱚᱞᱫ ᱦᱩᱭᱩᱜᱼᱟ ᱩᱱᱤ ᱠᱚᱲᱟ ᱜᱤᱫᱽᱨᱟᱹ ᱡᱮᱞ ᱨᱮᱠᱚ ᱟᱫᱮᱨᱮᱭᱟ᱾ ᱡᱤᱛᱱᱟ ᱵᱟᱨ ᱯᱚᱭᱥᱟ ᱵᱟᱭ ᱮᱢᱟ, ᱩᱱᱟᱹᱜ ᱫᱚᱢ ᱡᱮᱞ ᱮ ᱪᱟᱞᱟᱜᱼᱟ᱾ ᱛᱚ ᱱᱚᱜᱼᱚᱭ ᱱᱚᱣᱟ ᱪᱤᱡᱽ ᱤᱧ ᱥᱩᱱᱤᱛᱟ ᱵᱤᱴᱤ ᱴᱷᱮᱱ ᱤᱧ ᱢᱮᱛᱟᱭᱟ, ᱢᱤᱫ ᱫᱚᱢ ᱴᱨᱟᱭ ᱞᱮᱜᱟᱭ ᱢᱮ, ᱛᱚ ᱦᱩᱭ ᱫᱟᱲᱮᱭᱟᱜᱼᱟ ᱢᱮᱱᱴᱮᱱᱮᱱᱥ ᱮ ᱧᱟᱢᱟ᱾ ᱟᱨ ᱡᱮᱞᱮᱠᱟ ᱢᱟᱨᱯᱤᱴ ᱦᱩᱭᱩᱜ ᱠᱟᱱᱟ, ᱚᱱᱟ ᱞᱟᱹᱜᱤᱫ ᱦᱚᱸ ᱟᱨᱦᱚᱸ ᱡᱩᱫᱟᱹ ᱫᱷᱟᱨ ᱛᱮ ᱩᱱᱤ ᱠᱮᱥᱟᱭ ᱢᱮ᱾ ᱪᱮᱫᱟᱜ ᱮᱱᱛᱮ ᱵᱚᱦᱚᱛ ᱟᱛᱳ ᱨᱮᱱ ᱦᱚᱲ ᱢᱟ ᱩᱱᱤ ᱢᱟᱭ ᱚᱱᱮ ᱠᱚ ᱢᱮᱱ ᱞᱮᱠᱟ ᱧᱩ ᱜᱷᱩᱞᱴᱟᱹᱣ ᱪᱟᱵᱟ ᱦᱚᱪᱚ ᱟᱠᱟᱫ ᱠᱚᱣᱟ᱾ ᱛᱚ ᱵᱚᱦᱚᱛ ᱢᱩᱥᱠᱤᱞ ᱜᱮᱭᱟ ᱱᱚᱣᱟ ᱢᱟᱢᱞᱮ ᱨᱮ ᱵᱚᱞᱮ ᱟᱛᱳ ᱥᱮᱫ ᱠᱷᱚᱡ ᱠᱩᱪ ᱥᱚᱢᱟᱫᱷᱟᱱ ᱧᱟᱢᱚᱜᱼᱟ᱾ ᱟᱨ ᱮᱠᱮᱱ ᱱᱩᱭᱟᱜ ᱢᱮᱴᱟᱨ ᱫᱚ ᱵᱟᱝ ᱠᱟᱱᱟ, ᱜᱚᱴᱟ ᱫᱷᱟᱹᱨᱛᱤ ᱨᱮᱜᱮ ᱵᱚᱱ ᱧᱮᱞ ᱠᱟᱫᱟ, ᱵᱟᱹᱦᱩ ᱠᱩᱲᱤ ᱞᱟᱹᱜᱤᱫ ᱫᱚ ᱠᱟᱵᱷᱤ ᱵᱷᱤ ᱚᱱᱠᱟ ᱱᱮᱭᱟᱭ ᱵᱮᱵᱚᱥᱛᱷᱟ ᱵᱟᱝ ᱦᱩᱭ ᱠᱟᱱᱟ᱾ ᱥᱮ ᱦᱟᱢᱮᱥᱟ ᱜᱮ ᱠᱩᱲᱤ ᱫᱚ ᱚᱲᱟᱜ ᱠᱷᱚᱡ ᱩᱰᱩᱝ ᱠᱟᱛᱮ ᱪᱟᱞᱟᱜᱼᱟ, ᱟᱛᱳ ᱨᱮᱱ ᱦᱚᱲᱟᱜ ᱚᱱᱟ ᱠᱳᱭ ᱚᱱᱠᱟ ᱯᱚᱡᱤᱴᱤᱵᱷ ᱵᱷᱩᱢᱤᱠᱟ ᱵᱟᱝ ᱦᱩᱭᱩᱜᱼᱟ ᱡᱮ ᱵᱚᱞᱮ ᱵᱟᱝ ᱵᱟᱹᱦᱩ ᱫᱚᱦᱚᱭ ᱜᱮ ᱦᱩᱭᱩᱜ ᱛᱟᱢᱟ᱾ ᱟᱛᱳ ᱨᱮᱱ ᱦᱚᱲ ᱠᱚ ᱢᱮᱱ ᱨᱮᱦᱚᱸ ᱮᱱᱦᱚᱸ ᱠᱚᱲᱟ ᱜᱤᱫᱽᱨᱟᱹ ᱱᱩᱱᱟᱹᱜ ᱯᱟᱣᱟᱨ ᱨᱮᱭ ᱛᱟᱦᱮᱱᱟᱭ ᱥᱮ ᱩᱱᱤ ᱚᱱᱠᱟ ᱵᱟᱠᱚ ᱥᱚᱡᱡᱚᱭ ᱫᱟᱲᱮᱭᱟᱭᱟ, ᱵᱟᱠᱚ ᱰᱟᱸᱰᱚᱢ ᱫᱟᱲᱮᱭᱟᱭᱟ᱾ ᱥᱮ ᱱᱚᱝᱠᱟ ᱦᱚᱸ ᱵᱟᱝ, ᱛᱤᱥ ᱦᱚᱸ ᱵᱟᱵᱚᱱ ᱧᱮᱞ ᱵᱟᱲᱟ ᱠᱟᱫᱟ ᱵᱚᱞᱮ ᱡᱟᱦᱟᱸᱭ ᱠᱚᱲᱟ ᱟᱡ ᱵᱟᱹᱦᱩ ᱥᱟᱶ ᱢᱟᱨᱯᱤᱴ ᱠᱮᱫᱟᱭ ᱛᱚ ᱩᱱᱤ ᱥᱚᱢᱟᱡᱽ ᱠᱷᱚᱡ ᱠᱚ ᱵᱟᱦᱨᱮ ᱠᱮᱫᱮᱭᱟ ᱥᱮ ᱡᱟᱦᱟᱱᱟᱜ ᱠᱚ ᱥᱟᱹᱡᱟᱹᱭ ᱠᱮᱫᱮᱭᱟ ᱥᱮ ᱡᱟᱦᱟᱱᱟᱜ ᱠᱚ ᱰᱟᱸᱰᱚᱢ ᱠᱟᱫᱮᱭᱟ, ᱚᱱᱠᱟᱱ ᱠᱳᱭ ᱵᱮᱵᱚᱥᱛᱷᱟ, ᱚᱱᱠᱟᱱ ᱠᱳᱭ ᱩᱫᱟᱦᱚᱨᱚᱱ ᱱᱤᱛ ᱦᱟᱹᱵᱤᱡ ᱵᱟᱝ ᱧᱮᱞ ᱦᱩᱭ ᱠᱟᱱᱟ᱾ ᱵᱟᱠᱤ ᱢᱟᱢᱞᱮ ᱨᱮᱫᱚ ᱴᱷᱤᱠ ᱴᱟᱭᱤᱴ ᱵᱚᱱ ᱛᱟᱦᱮᱱᱟ, ᱠᱩᱲᱤ ᱜᱤᱫᱽᱨᱟᱹ ᱢᱟᱢᱞᱮ ᱨᱮᱫᱚ ᱴᱷᱤᱠ, ᱠᱩᱲᱤ ᱜᱤᱫᱽᱨᱟᱹᱣᱟᱜ ᱡᱟᱦᱟᱱᱟᱜ ᱜᱟᱹᱞᱛᱤ ᱵᱚᱱ ᱧᱮᱞ ᱞᱮᱠᱷᱟᱡ ᱛᱚ ᱩᱱᱠᱩ ᱫᱚᱵᱚᱱ ᱰᱟᱸᱰᱚᱢ ᱠᱚᱣᱟ, 1 ᱞᱟᱠᱷ 2 ᱞᱟᱠᱷ ᱱᱮᱛᱟᱨ ᱢᱟ ᱵᱩᱜᱤᱛᱮ ᱰᱟᱸᱰᱚᱢ ᱪᱟᱞᱟᱜ ᱠᱟᱱᱟ᱾ ᱢᱮᱱᱠᱷᱟᱱ ᱵᱟᱹᱦᱩ ᱠᱩᱲᱤ ᱥᱟᱶ ᱱᱚᱝᱠᱟ ᱡᱚ ᱚᱛᱛᱟᱪᱟᱨ ᱦᱩᱭᱩᱜ ᱠᱟᱱᱟ, ᱱᱟᱦᱟᱪᱟᱨ ᱦᱩᱭᱩᱜ ᱠᱟᱱᱟ, ᱛᱚ ᱚᱱᱠᱟ ᱱᱤᱛ ᱦᱟᱹᱵᱤᱡ ᱚᱱᱠᱟ ᱩᱫᱟᱦᱚᱨᱚᱱ ᱵᱟᱝ ᱧᱮᱞ ᱠᱟᱱᱟ ᱵᱚᱞᱮ ᱵᱟᱹᱦᱩ ᱠᱩᱲᱤ ᱠᱟᱠᱷᱟᱱᱟᱜ ᱛᱮ, ᱩᱱᱤ ᱥᱟᱶ ᱱᱟᱦᱟᱪᱟᱨ ᱠᱟᱠᱷᱟᱱᱟᱜ ᱛᱮ ᱵᱟᱵᱟ ᱦᱚᱲ ᱥᱮ ᱡᱟᱶᱟᱭ ᱛᱮ ᱚᱱᱠᱟ ᱠᱚ ᱰᱟᱸᱰᱚᱢ ᱠᱟᱫᱮᱭᱟ ᱥᱮ ᱠᱚ ᱥᱟᱹᱡᱟᱹᱭ ᱠᱟᱫᱮ ᱞᱮᱠᱟ, ᱚᱱᱠᱟ ᱠᱳᱭ ᱥᱚᱞᱭᱩᱥᱚᱱ ᱜᱮ, ᱚᱱᱠᱟ ᱠᱳᱭ ᱩᱫᱟᱦᱚᱨᱚᱱ ᱜᱮ ᱯᱩᱨᱟᱹ ᱡᱷᱟᱲᱠᱷᱚᱸᱰ ᱨᱮ ᱯᱟᱥᱮᱡ ᱤᱧ ᱵᱟᱹᱧ ᱧᱮᱞ ᱵᱟᱲᱟ ᱠᱟᱫᱟ ᱚᱱᱠᱟ ᱡᱟᱦᱟᱸᱭ ᱦᱩᱭ ᱵᱟᱲᱟ ᱟᱠᱟᱱ ᱠᱷᱟᱡ᱾ ᱦᱟᱢᱮᱥᱟ ᱜᱮ ᱠᱩᱲᱤ ᱫᱚ ᱯᱨᱚᱛᱟᱲᱤᱛ ᱮ ᱛᱟᱦᱮᱱᱟ ᱟᱨ ᱩᱱᱤ ᱫᱚ ᱣᱟᱯᱟᱥ ᱪᱟᱞᱟᱜ ᱦᱩᱭᱩᱜ ᱠᱟᱱ ᱛᱟᱭᱟ ᱢᱟᱭᱠᱮ᱾ ᱮᱠᱟᱞ, ᱡᱟᱦᱟᱸ ᱞᱮᱠᱟ ᱢᱮᱰᱟᱢ ᱮ ᱞᱟᱹᱭ ᱠᱮᱜᱼᱟ ᱡᱮ ᱱᱚᱝᱠᱟᱱᱟᱜ ᱮᱴᱠᱮᱴᱚᱬᱮ ᱡᱟᱦᱟᱸ ᱞᱮᱠᱟ ᱦᱩᱭ ᱞᱮᱱᱠᱷᱟᱱ ᱫᱚ ᱱᱚᱣᱟ ᱨᱮ ᱮᱠᱟᱞ ᱯᱟᱹᱣᱲᱤ ᱞᱟᱦᱟᱭ ᱞᱟᱹᱠᱛᱤ ᱠᱟᱱᱟ᱾ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱮᱴᱠᱮᱴᱚᱬᱮ ᱥᱚᱢᱟᱡᱽ ᱨᱮ ᱧᱮᱞ ᱧᱟᱢᱚᱜ ᱠᱟᱱᱟ, ᱡᱟᱦᱟᱸ ᱛᱤᱱᱟᱹᱜ ᱜᱮ ᱮᱴᱠᱮᱴᱚᱬᱮ ᱥᱟᱢᱟᱝ ᱨᱮ ᱥᱚᱫᱚᱨᱚᱜ ᱠᱟᱱᱟ, ᱥᱟᱱᱟᱢ ᱮᱴᱠᱮᱴᱚᱬᱮ ᱨᱮᱜᱮ ᱛᱤᱨᱞᱟᱹ ᱦᱚᱯᱚᱱ ᱜᱮᱠᱚ ᱞᱟᱦᱟ ᱠᱚᱣᱟ ᱠᱚ᱾ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱮᱴᱠᱮᱴᱚᱬᱮ ᱛᱤᱨᱞᱟᱹ ᱵᱷᱩᱞ ᱠᱟᱜᱼᱟᱭ ᱥᱮ ᱵᱟᱭ ᱵᱷᱩᱞ ᱠᱟᱜᱼᱟ, ᱢᱮᱱᱠᱷᱟᱱ ᱛᱤᱨᱞᱟᱹ ᱦᱚᱯᱚᱱ ᱠᱚ ᱞᱟᱦᱟᱭᱟ᱾ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ ᱵᱟᱨ ᱵᱟᱨ᱾ ᱡᱟᱦᱟᱸ ᱵᱚᱱ ᱱᱤᱛᱚᱜ ᱵᱚᱱ ᱧᱮᱞ ᱠᱮᱜᱼᱟ ᱥᱩᱱᱤᱛᱟ ᱢᱟᱨᱟᱱᱰᱤ ᱫᱤᱫᱤ ᱡᱟᱦᱟᱸ ᱞᱮᱠᱟ ᱡᱚᱲᱟᱣ ᱠᱟᱱ ᱛᱟᱦᱮᱱᱟ ᱟᱵᱚ ᱠᱚ ᱥᱟᱶᱛᱮ ᱵᱤᱦᱟᱨ ᱠᱷᱚᱱᱟᱜ, ᱥᱟᱶᱛᱮ ᱤᱧ ᱥᱟᱶᱛᱮ ᱯᱷᱚᱠᱤᱨ ᱪᱚᱱᱫᱨᱚ ᱢᱟᱹᱡᱷᱤ ᱜᱚᱢᱠᱮ ᱡᱚᱲᱟᱣ ᱠᱟᱱ ᱛᱟᱦᱮᱱᱟ ᱡᱟᱢᱥᱮᱫᱽᱯᱩᱨ ᱠᱷᱚᱱᱟᱜ, ᱟᱨ ᱫᱮᱣᱜᱷᱚᱨ ᱠᱷᱚᱱᱟᱜ ᱡᱚᱲᱟᱣ ᱠᱟᱱ ᱛᱟᱦᱮᱱᱟ ᱨᱟᱡᱽᱱᱤ ᱢᱮᱰᱟᱢ᱾ ᱟᱯᱮ ᱯᱮᱱᱮ ᱦᱚᱲ ᱜᱮ ᱱᱚᱣᱟ ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱥᱟᱹᱜᱩᱱ ᱫᱟᱨᱟᱢ ᱟᱨ ᱡᱚᱦᱟᱨ ᱜᱮ᱾ ᱟᱨ ᱱᱤᱛᱚᱜ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱱᱚᱝᱠᱟᱱᱟᱜ ᱪᱤᱛᱟᱹᱨ ᱵᱟᱨ ᱵᱟᱨ ᱧᱮᱞ ᱧᱟᱢᱚᱜ ᱠᱟᱱᱟ, ᱥᱚᱢᱟᱡᱽ ᱨᱮ ᱱᱚᱝᱠᱟᱱᱟᱜ ᱮᱴᱠᱮᱴᱚᱬᱮ ᱱᱤᱛᱚᱜ ᱧᱮᱞ ᱧᱟᱢᱚᱜ ᱠᱟᱱᱟ, ᱱᱚᱝᱠᱟᱱᱟᱜ ᱮᱴᱠᱮᱴᱚᱬᱮ ᱪᱤᱛᱟᱹᱨ ᱡᱟᱦᱟᱸ ᱧᱮᱞ ᱧᱟᱢᱚᱜ ᱠᱟᱱᱟ, ᱱᱚᱣᱟ ᱮᱠᱟᱞ ᱥᱚᱞᱦᱮ ᱞᱟᱹᱠᱛᱤ ᱠᱟᱱᱟ᱾ ᱛᱤᱦᱤᱧ ᱥᱩᱱᱤᱛᱟ ᱢᱟᱨᱟᱱᱰᱤ ᱡᱟᱦᱟᱸ ᱞᱮᱠᱟ ᱮᱯᱮᱨᱦᱮᱸᱰᱮᱡ ᱨᱮ ᱮᱴᱠᱮᱴᱚᱬᱮ ᱨᱮ ᱢᱮᱱᱟᱜ ᱠᱟᱫᱟ, ᱢᱮᱱᱫᱚ ᱥᱟᱹᱜᱩᱱ ᱵᱟᱯᱞᱟ ᱦᱩᱭᱱᱟ, ᱥᱟᱹᱜᱩᱱ ᱵᱟᱯᱞᱟ ᱥᱟᱶᱛᱮ ᱢᱮᱱᱠᱷᱟᱱ ᱟᱹᱠᱤᱱᱟᱜ ᱛᱟᱞᱟᱨᱮ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟ ᱵᱟᱝ ᱪᱷᱟᱹᱲᱟᱹ, ᱱᱤᱛ ᱦᱟᱹᱵᱤᱡ ᱛᱮ ᱱᱟᱯᱟᱭ ᱜᱮ ᱢᱮᱱᱟᱜ ᱟᱠᱟᱫᱟ᱾ ᱢᱮᱱᱠᱷᱟᱱ ᱟᱹᱛᱩ ᱢᱚᱬᱮ ᱦᱚᱲ ᱡᱟᱦᱟᱸ ᱞᱮᱠᱟ ᱠᱟᱛᱷᱟ ᱞᱮᱠᱟ ᱥᱩᱱᱤᱛᱟ ᱢᱟᱨᱟᱱᱰᱤ ᱡᱟᱦᱟᱸ ᱞᱮᱠᱟᱭ ᱞᱟᱹᱭ ᱠᱮᱫᱟ ᱡᱮ ᱟᱹᱛᱩ ᱢᱚᱬᱮ ᱦᱚᱲ ᱴᱷᱮᱱ ᱟᱭᱟᱜ ᱠᱟᱛᱷᱟᱭ ᱫᱚᱦᱚ ᱞᱮᱜᱼᱟ, ᱚᱱᱟ ᱠᱟᱛᱷᱟ ᱨᱮᱭᱟᱜ ᱱᱟᱯᱟᱭ ᱥᱮᱫ ᱛᱮ ᱵᱤᱪᱟᱹᱨ ᱵᱟᱝ ᱦᱩᱭ ᱠᱟᱱᱟ, ᱢᱮᱱᱠᱷᱟᱱ ᱤᱱᱟᱹ ᱛᱟᱭᱚᱢ ᱩᱱᱤ ᱠᱳᱨᱴ ᱛᱮ ᱪᱟᱞᱟᱣ ᱠᱟᱱ ᱛᱟᱦᱮᱱᱟᱭ, ᱢᱮᱱᱠᱷᱟᱱ ᱱᱤᱛ ᱦᱟᱹᱵᱤᱡ ᱛᱮ ᱟᱡ ᱵᱤᱪᱟᱹᱨ ᱵᱟᱭ ᱧᱟᱢ ᱠᱟᱜᱼᱟ᱾ ᱢᱮᱱᱠᱷᱟᱱ ᱱᱚᱣᱟ ᱪᱮᱛᱟᱱ ᱨᱮ ᱱᱚᱣᱟ ᱠᱩᱠᱞᱤ ᱨᱟᱠᱟᱵᱚᱜ ᱠᱟᱱᱟ, ᱪᱮᱫ ᱥᱟᱶᱛᱟ ᱨᱮ ᱱᱤᱛ ᱦᱚᱸ ᱱᱚᱝᱠᱟᱱᱟᱜ ᱮᱴᱠᱮᱴᱚᱬᱮ ᱢᱮᱱᱟᱜ ᱠᱟᱫᱟ ᱡᱟᱦᱟᱸ ᱥᱚᱞᱦᱮ ᱞᱟᱹᱠᱛᱤ ᱠᱟᱱᱟ? ᱟᱨ ᱥᱩᱱᱤᱛᱟ ᱞᱮᱠᱟᱱ ᱟᱨᱦᱚᱸ ᱛᱤᱱᱟᱹᱜ ᱥᱩᱱᱤᱛᱟ ᱢᱮᱱᱟᱜ ᱠᱟᱜ ᱠᱚᱣᱟ ᱡᱟᱦᱟᱸ ᱱᱤᱛ ᱦᱟᱞᱮ ᱰᱟᱞᱮᱜ ᱠᱟᱱᱟ ᱠᱚ ᱟᱠᱚᱣᱟᱜ ᱜᱷᱟᱨᱚᱸᱡᱽ ᱤᱫᱤ ᱠᱟᱛᱮ? ᱱᱚᱣᱟ ᱪᱮᱛᱟᱱ ᱨᱮ ᱮᱠᱟᱞ ᱥᱟᱱᱟᱢ ᱦᱚᱲ ᱵᱤᱪᱟᱹᱨ ᱞᱟᱹᱠᱛᱤ ᱠᱟᱱᱟ ᱟᱨ ᱟᱯᱮᱭᱟᱜ ᱡᱟᱦᱟᱸ ᱠᱟᱛᱷᱟ ᱢᱮᱱᱟᱜ ᱠᱟᱫᱟ ᱚᱱᱟ ᱞᱟᱹᱭ ᱞᱟᱹᱠᱛᱤ ᱠᱟᱱᱟ᱾ ᱫᱚᱨᱵᱟᱨ ᱱᱚᱰᱮ ᱜᱮᱧ ᱛᱷᱩᱠᱩᱢᱮᱫ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾